ᱵᱮᱱᱟᱣ ᱠᱟᱱᱟ ᱥᱮ ᱱᱚᱣᱟ ᱫᱚ ᱟᱡ ᱛᱮ ᱵᱮᱱᱟᱣ ᱠᱟᱱᱟ? ᱟᱢᱟᱜ ᱢᱚᱱᱮ ᱪᱮᱫ ᱮ ᱞᱟᱹᱭᱮᱜᱼᱟ? ᱢᱟᱱᱮ ᱟᱢᱟᱜ ᱩᱭᱦᱟᱹᱨ ᱛᱮ ᱪᱮᱫ ᱮ ᱞᱟᱹᱭᱮᱜᱼᱟ? ᱡᱮ ᱱᱚᱣᱟ ᱨᱚᱛᱷ ᱫᱚ ᱵᱚᱸᱜᱟ ᱵᱩᱨᱩ ᱠᱚ ᱵᱮᱱᱟᱣ ᱠᱟᱜᱼᱟ? ᱯᱳᱭᱞᱳ ᱤᱧ ᱢᱟ ᱚᱱᱛᱮ ᱯᱩᱨᱟᱹᱧ ᱪᱟᱞᱟᱜ ᱠᱟᱱᱟ᱾ ᱟᱢ ᱱᱚᱣᱟ ᱡᱟᱦᱟᱸ ᱫᱟᱣᱟ, ᱡᱟᱦᱟᱸᱭ ᱠᱚᱠᱚ ᱫᱟᱹᱵᱤᱭᱮᱫᱟ, ᱦᱮᱸ ᱥᱮ? ᱚᱱᱟᱨᱮ ᱟᱢ ᱪᱮᱫ ᱮᱢ ᱞᱟᱹᱭᱟ? ᱟᱢᱟᱜ ᱪᱮᱫ ᱢᱚᱱᱮ, ᱚᱱᱟ ᱥᱟᱹᱨᱤᱜᱮ ᱵᱚᱸᱜᱟ ᱵᱩᱨᱩ ᱠᱚ ᱵᱮᱱᱟᱣ ᱟᱠᱟᱫ ᱱᱚᱣᱟ? ᱵᱟᱝ, ᱟᱹᱞᱤᱧ ᱫᱚ ᱡᱩᱠᱛᱤ ᱨᱮᱱᱟᱜ ᱠᱟᱛᱷᱟ ᱞᱤᱧ ᱞᱟᱹᱭᱮᱫᱟ, ᱴᱷᱤᱠ ᱜᱮᱭᱟ, ᱯᱨᱚᱢᱟᱱ ᱛᱚ ᱵᱟᱹᱞᱤᱧ ᱫᱚᱦᱚᱭᱟ ᱟᱹᱞᱤᱧ ᱦᱚᱸ, ᱴᱷᱤᱠ ᱜᱮᱭᱟ, ᱦᱮᱸ ᱥᱮ ᱵᱟᱝ? ᱛᱚ ᱢᱟᱱᱮ ᱟᱹᱞᱤᱧ ᱡᱟᱦᱟᱸ ᱞᱤᱧ ᱞᱟᱹᱭ ᱦᱚᱪᱚᱭᱮᱫᱟ, ᱟᱹᱞᱤᱧ ᱢᱟᱱᱮ ᱠᱞᱤᱭᱟᱨ ᱠᱟᱜ ᱜᱮᱞᱤᱧ, ᱮᱱᱠᱷᱟᱱ ᱱᱚᱣᱟ ᱵᱮᱱ ᱵᱩᱡᱽ ᱫᱟᱲᱮᱭᱟᱜᱼᱟ᱾ ᱡᱮ ᱱᱚᱣᱟ ᱫᱷᱟᱹᱨᱛᱤ ᱡᱚᱠᱷᱚᱱ ᱵᱮᱱᱟᱣ ᱞᱮᱱᱟ, ᱩᱱ ᱥᱚᱢᱚᱭ ᱫᱚ ᱪᱤᱞᱤ ᱢᱟᱹᱱᱢᱤ ᱦᱚᱸ ᱵᱟᱵᱚᱱ ᱛᱟᱦᱮᱸ ᱠᱟᱱᱟ, ᱦᱮᱸ ᱥᱮ? ᱦᱮᱸ ᱥᱮ ᱵᱟᱝ? ᱛᱚ ᱥᱟᱭᱮᱱᱥ ᱦᱚᱸ ᱩᱱᱤ ᱜᱚᱵᱮᱥᱚᱱᱟ ᱠᱟᱛᱮ ᱧᱮᱞ ᱠᱟᱫᱟᱭ ᱡᱮ ᱱᱚᱝᱠᱟ ᱠᱟᱛᱮ ᱵᱮᱱᱟᱣ ᱠᱟᱱᱟ, ᱦᱮᱸ ᱥᱮ ᱵᱟᱝ? ᱛᱚ ᱢᱟᱹᱱᱢᱤ ᱫᱚ ᱩᱱ ᱥᱚᱢᱚᱭ ᱫᱚ ᱚᱠᱚᱭ ᱦᱚᱸ ᱵᱟᱵᱚᱱ ᱛᱟᱦᱮᱸ ᱠᱟᱱᱟ, ᱠᱤᱱᱛᱩ ᱟᱵᱚ ᱫᱚᱵᱚᱱ ᱵᱟᱲᱟᱭ ᱫᱟᱲᱮᱭᱟᱜ ᱠᱟᱱᱟ ᱡᱚᱱᱛᱨᱚ ᱡᱤᱱᱤᱥ ᱛᱮ, ᱦᱮᱸ ᱥᱮ? ᱡᱚᱱᱛᱨᱚ ᱡᱤᱱᱤᱥ ᱛᱮ᱾ ᱟᱪᱪᱷᱟ, ᱤᱧ ᱞᱟᱹᱭ, ᱱᱚᱰᱮ ᱱᱟᱥᱮ ᱤᱱᱴᱟᱨᱟᱯᱴ ᱮᱫ ᱢᱮᱭᱟ, ᱦᱮᱸ ᱥᱮ? ᱱᱩᱠᱩ ᱫᱷᱟᱨᱢᱤᱠ ᱦᱚᱲ ᱵᱚᱸᱜᱟ ᱵᱩᱨᱩ ᱫᱷᱟᱹᱨᱛᱤᱭ ᱵᱮᱱᱟᱣ ᱠᱟᱫᱟ, ᱱᱚᱣᱟ ᱫᱚᱠᱚ ᱵᱟᱲᱟᱭ ᱛᱤᱭᱳᱜ ᱠᱟᱫᱟ᱾ ᱡᱚᱵᱠᱤ ᱥᱟᱭᱮᱱᱴᱤᱥᱴ ᱠᱚ, ᱡᱩᱫᱤ ᱥᱟᱭᱮᱱᱴᱤᱥᱴ ᱟᱜ ᱠᱟᱛᱷᱟᱢ ᱞᱟᱹᱭ ᱦᱚᱪᱚᱭᱟ ᱥᱮ ᱩᱱᱠᱩᱣᱟᱜ ᱦᱩᱫᱤᱥ ᱨᱮᱱᱟᱜ ᱠᱟᱛᱷᱟᱢ ᱞᱟᱹᱭᱟ, तो भाई हमें मालूम नहीं था, अभी भी हमें बहुत कुछ मालूम नहीं। ᱱᱚᱣᱟ ᱵᱮᱥ ᱞᱟᱹᱭᱟ ᱥᱮ ᱱᱚᱣᱟ ᱵᱮᱥ ᱞᱟᱹᱭᱟ ᱡᱮ ᱤᱧ ᱡᱚᱛᱚᱣᱟᱜ ᱤᱧ ᱵᱟᱲᱟᱭᱟ, ᱱᱚᱣᱟ ᱫᱷᱟᱹᱨᱛᱤ ᱫᱚ ᱵᱚᱸᱜᱟᱭ ᱵᱮᱱᱟᱣ ᱟᱠᱟᱫᱟ? ᱢᱤᱫ, ᱵᱚᱸᱜᱟᱭ ᱵᱮᱱᱟᱣ ᱟᱠᱟᱫ ᱱᱚᱣᱟ ᱫᱷᱟᱹᱨᱛᱤ, ᱱᱚᱣᱟ ᱠᱚ ᱵᱟᱲᱟᱭ ᱠᱮᱫᱟ, ᱢᱮᱱᱠᱷᱟᱱ ᱱᱚᱣᱟ ᱫᱷᱟᱹᱨᱛᱤ ᱨᱮᱜᱮ ᱰᱟᱭᱱᱮᱥᱚᱨ ᱠᱚ ᱛᱟᱦᱮᱸ ᱞᱮᱱᱟ, ᱚᱠᱟᱴᱟᱜ ᱫᱷᱚᱨᱚᱢ ᱨᱮᱜᱮ ᱵᱟᱹᱱᱩᱜᱼᱟ, ᱢᱮᱱᱠᱷᱟᱱ ᱜᱮ ᱵᱟᱹᱱᱩᱜᱼᱟ᱾ ᱱᱚᱣᱟ ᱨᱮ ᱰᱟᱭᱱᱮᱥᱚᱨ ᱠᱚ ᱛᱟᱦᱮᱸ ᱞᱮᱱᱟ ᱠᱚ ᱢᱤᱫ ᱚᱠᱛᱚ ᱢᱟᱹᱱᱢᱤ ᱠᱷᱚᱱ ᱢᱟᱲᱟᱝ, ᱦᱮᱸ ᱥᱮ? ᱦᱮᱞᱳ, ᱠᱳᱱᱳ ᱵᱟᱹᱵᱩ, ᱱᱚᱣᱟ ᱫᱚ ᱠᱤᱱᱛᱩ ᱚᱠᱟᱴᱟᱜ ᱫᱷᱚᱨᱚᱢ ᱨᱮᱦᱚᱸ ᱵᱟᱹᱱᱩᱜᱼᱟ᱾ ᱱᱚᱣᱟ ᱫᱚ ᱚᱠᱟᱴᱟᱜ ᱫᱷᱚᱨᱚᱢ ᱨᱮᱦᱚᱸ ᱵᱟᱹᱱᱩᱜᱼᱟ᱾ ᱛᱟᱦᱚᱞᱮ ᱪᱮᱫ ᱩᱱᱠᱩ ᱫᱚ ᱢᱟᱱᱮ ᱵᱟᱠᱚ ᱵᱟᱲᱟᱭ ᱠᱟᱱ ᱛᱟᱦᱮᱱᱟ ᱥᱮ ᱰᱷᱚᱯ ᱠᱚ ᱢᱟᱨᱟᱣᱮᱫ ᱛᱟᱦᱮᱱᱟ? ᱟᱹᱞᱤᱧ ᱱᱚᱰᱮ ᱟᱵᱮᱱ ᱴᱷᱮᱱ ᱠᱚᱥᱪᱮᱱ ᱛᱟᱦᱮᱱ ᱠᱟᱱ ᱛᱟᱹᱞᱤᱧᱟ ᱡᱮ ᱰᱟᱭᱱᱮᱥᱚᱨ ᱠᱚ ᱛᱟᱦᱮᱸ ᱠᱟᱱᱟ, ᱚᱱᱟ ᱦᱚᱸᱛᱚ ᱚᱠᱚᱭ ᱦᱚᱸ ᱵᱟᱵᱚᱱ ᱧᱮᱞ ᱠᱟᱜ ᱠᱚᱣᱟ, ᱦᱮᱸ ᱥᱮ ᱵᱟᱝ? ᱡᱚᱱᱛᱨᱚ ᱦᱤᱥᱟᱹᱵ ᱛᱮᱠᱚ ᱵᱩᱡᱽ ᱫᱟᱲᱮᱭᱟᱜ ᱠᱟᱱᱟ ᱡᱮ ᱰᱟᱭᱱᱮᱥᱚᱨ ᱠᱚ ᱛᱟᱦᱮᱸ ᱠᱟᱱᱟ, ᱯᱨᱤᱛᱷᱤᱵᱤ ᱦᱚᱸ ᱡᱟᱦᱟᱸ ᱵᱮᱱᱟᱣ ᱠᱟᱱᱟ, ᱚᱱᱟ ᱫᱚ ᱟᱡᱛᱮ ᱵᱮᱱᱟᱣ ᱠᱟᱱᱟ, ᱦᱮᱸ ᱥᱮ? ᱛᱚ ᱚᱱᱟ ᱢᱤᱫᱴᱮᱱ ᱤᱧ ᱯᱩᱭᱞᱩ ᱪᱮᱫ ᱤᱧ ᱞᱟᱹᱭ ᱠᱮᱫᱟ? ᱤᱧ ᱯᱩᱭᱞᱩ ᱤᱧᱟᱹᱜ ᱡᱟᱦᱟᱸ ᱠᱟᱛᱷᱟ, ᱤᱧ ᱡᱟᱦᱟᱸ ᱟᱫᱷᱟᱨ ᱛᱤᱧ ᱞᱟᱹᱭᱮᱫᱼᱟ, ᱦᱮᱸ ᱥᱮ? ᱦᱮᱸ᱾ ᱱᱤᱛᱚᱜ ᱟᱨᱚ ᱚᱱᱟᱧ ᱫᱚᱦᱲᱟᱣᱟᱢ ᱠᱟᱱᱟ, ᱛᱟᱦᱚᱞᱮ ᱟᱢ ᱵᱩᱡᱷᱟᱹᱣ ᱨᱮᱢ ᱥᱩᱵᱤᱫᱷᱟᱜᱼᱟ, ᱠᱳᱱᱳ ᱵᱟᱹᱵᱩ᱾ ᱦᱮᱸ, ᱦᱮᱸ᱾ ᱠᱟᱛᱷᱟ ᱫᱚ ᱱᱚᱣᱟ ᱠᱟᱱᱟ ᱡᱮ ᱥᱟᱭᱮᱱᱴᱤᱥᱴ ᱡᱟᱦᱟᱸ ᱠᱚ ᱫᱟᱣᱟᱭ, ᱥᱟᱭᱮᱱᱴᱤᱥᱴ ᱫᱚ ᱵᱟᱠᱚ ᱫᱟᱣᱟᱭᱟ, ᱡᱟᱦᱟᱸ ᱥᱟᱹᱨᱤ ᱥᱚᱫᱚᱨᱚᱜᱼᱟ, ᱛᱚᱛᱛᱷᱚ ᱯᱨᱚᱢᱟᱱ, ᱤᱱᱯᱷᱚᱨᱢᱮᱥᱚᱱ, ᱦᱮᱸ ᱥᱮ, ᱮᱵᱷᱤᱰᱮᱱᱥ, ᱮᱠᱡᱟᱢᱤᱱᱮᱥᱚᱱ, ᱨᱤᱥᱟᱨᱪ, ᱦᱮᱸ ᱥᱮ, ᱤᱱᱟᱹ ᱛᱟᱭᱚᱢ ᱯᱨᱩᱯᱷ᱾ ᱱᱚᱣᱟ ᱵᱮᱜᱚᱨ ᱩᱱᱠᱩ ᱫᱚ ᱵᱟᱠᱚ ᱨᱚᱲᱟ᱾ ᱛᱮᱦᱮᱧ ᱫᱷᱟᱹᱨᱤᱡ ᱛᱮ ᱱᱚᱣᱟ ᱛᱤᱥ ᱦᱚᱸ ᱵᱟᱠᱚ ᱨᱚᱲ ᱟᱠᱟᱫᱼᱟ ᱡᱮ ᱱᱚᱣᱟ ᱫᱟᱜ ᱫᱚ ᱟᱞᱮ ᱞᱮ ᱵᱮᱱᱟᱣ ᱟᱠᱟᱫᱼᱟ, ᱱᱚᱣᱟ ᱫᱷᱟᱹᱨᱛᱤ ᱫᱚ ᱟᱞᱮ ᱞᱮ ᱵᱮᱱᱟᱣ ᱟᱠᱟᱫᱼᱟ᱾ ᱵᱟᱝ, ᱟᱹᱞᱤᱧ ᱞᱟᱹᱭ ᱫᱟᱞᱤᱧ ᱡᱮ ᱟᱨ ᱵᱮᱱᱟᱣ ᱪᱮᱫᱟᱜ? ᱚᱱᱟ ᱮᱠᱥᱯᱞᱮᱱ ᱟᱠᱟᱫ ᱠᱚ, ᱚᱱᱟ ᱨᱮᱱᱟᱜ ᱯᱩᱨᱟᱹ ᱯᱨᱚᱢᱟᱱ ᱥᱚᱫᱚᱨ ᱟᱠᱟᱫ ᱠᱚ ᱡᱮ ᱦᱮᱸ ᱠᱟᱱᱟ ᱥᱮ ᱵᱟᱝ ᱠᱟᱱᱟ, ᱥᱟᱹᱨᱤ ᱠᱟᱛᱷᱟ ᱠᱟᱱᱟ ᱥᱮ ᱵᱟᱝ, ᱡᱟᱜᱮ ᱧᱮᱞᱚᱜᱚᱜ ᱠᱟᱱᱟ ᱱᱚᱣᱟ ᱨᱮ ᱛᱤᱱᱟᱹᱜ ᱥᱟᱹᱨᱤ ᱢᱮᱱᱟᱜ ᱟᱠᱟᱫ, ᱪᱮᱫ ᱞᱮᱠᱟᱛᱮ ᱦᱩᱭᱱᱟ, ᱪᱮᱫ ᱞᱮᱠᱟᱛᱮ ᱦᱩᱭᱱᱟ, ᱱᱚᱣᱟ ᱛᱟᱭᱚᱢ ᱨᱮ ᱪᱮᱫ ᱠᱟᱨᱚᱱ ᱢᱮᱱᱟᱜ ᱟᱠᱟᱫ, ᱱᱚᱣᱟ᱾ ᱴᱷᱤᱠ ᱜᱮᱭᱟ, ᱴᱷᱤᱠ ᱜᱮᱭᱟ᱾ ᱛᱚ ᱟᱵᱮᱱᱟᱜ ᱠᱟᱛᱷᱟ ᱨᱮᱱᱟᱜ ᱨᱮᱜᱮ ᱞᱤᱧ ᱧᱮᱞ ᱞᱤᱧ ᱛᱮᱞᱟ ᱞᱤᱧ ᱮᱢᱚᱜ ᱠᱟᱱᱟ, ᱴᱷᱤᱠ ᱜᱮᱭᱟ᱾ ᱛᱚ ᱟᱵᱮᱱ ᱵᱮᱱ ᱞᱟᱹᱭ ᱞᱮᱫᱟ ᱢᱤᱫ ᱪᱷᱚᱴ ᱡᱮ ᱟᱵᱚᱨᱮᱱ ᱛᱤᱞᱠᱟᱹ ᱢᱩᱨᱢᱩ ᱡᱟᱦᱟᱸᱭ ᱛᱟᱦᱮᱸ ᱠᱟᱱᱟ ᱵᱤᱨ ᱵᱟᱱᱴᱟ, ᱩᱱᱤ ᱢᱮᱲᱦᱮᱫ ᱨᱮᱱ ᱢᱮᱨᱚᱢᱮ ᱢᱟᱜ ᱛᱚᱯᱟ ᱞᱮᱫᱮᱭᱟ ᱛᱤᱨᱭᱳ ᱛᱮ, ᱦᱮᱸ ᱥᱮ ᱵᱟᱝ? ᱦᱮᱸ᱾ ᱛᱤᱨᱭᱳ ᱛᱮ᱾ ᱦᱮᱸ᱾ ᱦᱮᱸ᱾ ᱛᱚ ᱚᱱᱟ ᱫᱤᱛᱤᱭᱚ ᱵᱟᱨ ᱵᱚᱱ ᱠᱚᱨᱟᱣᱟ, ᱱᱮᱠᱥᱴ ᱵᱟᱨ᱾ ᱦᱮᱸ᱾ ᱥᱟᱢᱟᱝ ᱨᱮ, ᱡᱚᱛᱚ ᱦᱚᱲ ᱥᱟᱢᱟᱝ ᱨᱮᱵᱚᱱ ᱠᱚᱨᱟᱣᱟ, ᱛᱚᱵᱮ ᱟᱵᱚ ᱵᱚᱱ ᱯᱟᱹᱛᱭᱟᱹᱜᱼᱟ, ᱦᱮᱸ ᱥᱮ? ᱦᱳᱭ, ᱱᱚᱜᱼᱚᱭ ᱱᱚᱰᱮ ᱦᱤᱡᱩᱜ ᱢᱮ᱾ ᱦᱮᱸ᱾ ᱚᱱᱟ ᱫᱟᱵᱟ ᱢᱚᱛᱚ ᱛᱟᱦᱞᱮ ᱫᱚ ᱵᱟᱝ᱾ ᱱᱚᱣᱟ ᱦᱤᱥᱟᱹᱵ ᱛᱮ ᱟᱵᱚ ᱡᱩᱫᱤ ᱵᱚᱱ ᱧᱮᱞᱟ ᱡᱮ ᱫᱷᱟᱹᱨᱛᱤ ᱵᱮᱱᱟᱣ ᱠᱟᱱᱟ, ᱚᱱᱟ ᱫᱚ ᱟᱵᱚ ᱡᱚᱱᱛᱨᱚ ᱛᱮᱵᱚᱱ ᱧᱮᱞ ᱮᱫᱟ, ᱠᱤᱱᱛᱩ ᱥᱟᱢᱟᱝ ᱨᱮᱫᱚ ᱵᱟᱝᱵᱚᱱ ᱧᱮᱞ ᱮᱫᱟ᱾ ᱤᱧ ᱟᱸᱡᱚᱢ, ᱛᱚ ᱱᱚᱣᱟ ᱠᱷᱮᱛᱨᱮ ᱟᱵᱮᱱ ᱪᱮᱫ ᱵᱮᱱ ᱞᱟᱹᱭᱟ? ᱤᱧ ᱞᱟᱹᱭᱟᱢ ᱠᱟᱱᱟ, ᱤᱧ ᱞᱟᱹᱭᱟᱢ ᱠᱟᱱᱟ, ᱟᱨᱚ ᱢᱚᱡᱽ ᱛᱤᱧ ᱠᱞᱤᱭᱟᱨᱟᱢ ᱠᱟᱱᱟ, ᱦᱮᱸ, ᱱᱟᱥᱮᱭᱟᱜ ᱤᱧ ᱠᱞᱤᱭᱟᱨ, ᱟᱨᱚ ᱢᱚᱡᱽ ᱛᱤᱧ ᱠᱞᱤᱭᱟᱨᱟᱢ ᱠᱟᱱᱟ᱾ ᱟᱪᱪᱷᱟ, ᱢᱤᱫᱴᱮᱱ ᱫᱷᱤᱨᱤ ᱥᱟᱵ ᱠᱟᱛᱮ ᱢᱤᱫᱴᱮᱱ ᱫᱷᱟᱨᱢᱤᱠ ᱦᱚᱲᱮ ᱞᱟᱹᱭ ᱫᱟᱲᱮᱭᱟᱜᱼᱟ ᱡᱮ ᱱᱚᱣᱟ ᱫᱷᱤᱨᱤ ᱛᱤᱱᱟᱹᱜ ᱢᱟᱨᱮᱭᱟ? ᱵᱟᱝ᱾ ᱵᱟᱭ ᱞᱟᱹᱭ ᱫᱟᱲᱮᱭᱟᱜᱼᱟ᱾ ᱢᱮᱱᱠᱷᱟᱱ ᱢᱤᱫᱴᱮᱱ ᱥᱟᱭᱮᱱᱴᱤᱥᱴ ᱮ ᱞᱟᱹᱭ ᱟᱢᱟ, ᱪᱮᱫᱟᱜ ᱥᱮ ᱰᱮᱴᱤᱝ ᱠᱟᱨᱵᱚᱱ ᱢᱮᱱᱛᱮ ᱢᱤᱫᱴᱮᱱ ᱠᱟᱛᱷᱟ ᱢᱮᱱᱟᱜ ᱟᱠᱟᱫᱟ, ᱰᱮᱴᱤᱝ ᱠᱟᱨᱵᱚᱱ ᱴᱮᱥᱴᱤᱝ᱾ ᱚᱱᱟ ᱰᱮᱴᱤᱝ ᱠᱟᱨᱵᱚᱱ ᱴᱮᱥᱴᱤᱝ ᱛᱮ ᱚᱱᱟ ᱨᱮᱱᱟᱜ ᱛᱤᱱᱟᱹᱜ ᱢᱟᱨᱮᱭᱟ ᱱᱚᱣᱟ ᱵᱟᱲᱟᱭ ᱜᱟᱱᱚᱜᱼᱟ᱾ ᱟᱪᱪᱷᱟ, ᱚᱱᱟ ᱦᱚᱸ ᱵᱟᱹᱜᱤᱭᱟᱢ᱾ ᱟᱪᱪᱷᱟ, ᱟᱯᱮ ᱛᱤᱱᱟᱹᱜ ᱵᱚᱭᱦᱟᱜ ᱟᱯᱮ? ᱟᱞᱮ ᱯᱮ ᱵᱚᱭᱦᱟ᱾ ᱯᱮ ᱵᱚᱭᱦᱟᱜ ᱟᱯᱮ᱾ ᱟᱪᱪᱷᱟ, ᱟᱢᱟᱜ ᱡᱩᱫᱤ ᱱᱤᱛᱚᱜ ᱵᱞᱟᱰ ᱫᱚᱨᱠᱟᱨᱟ, ᱟᱢᱟᱜ ᱡᱩᱫᱤ ᱱᱤᱛᱚᱜ ᱵᱞᱟᱰ ᱫᱚᱨᱠᱟᱨᱟ, ᱤᱢᱤᱰᱤᱭᱮᱴᱞᱤ ᱢᱤᱫᱴᱮᱱ ᱵᱞᱟᱰ ᱫᱚᱨᱠᱟᱨ ᱠᱟᱱᱟ, ᱦᱮᱸ ᱥᱮ? ᱮᱱᱠᱷᱟᱱ ᱟᱢ ᱞᱟᱹᱭᱟᱹᱧ ᱢᱮ, ᱟᱢᱨᱮᱱ ᱵᱚᱭᱦᱟ ᱵᱞᱟᱰ ᱮ ᱮᱢᱚᱜᱼᱟ? ᱪᱮᱫ ᱟᱢᱨᱮᱱ ᱵᱚᱭᱦᱟ ᱵᱞᱟᱰ ᱮ ᱮᱢ ᱫᱟᱲᱮᱭᱟᱜᱼᱟ ᱣᱤᱫᱟᱣᱩᱴ ᱜᱨᱩᱯ ᱡᱩᱫᱤ ᱢᱤᱞᱟᱹᱜᱼᱟ? ᱤᱧ ᱚᱱᱟ, ᱦᱮᱸ᱾ ᱜᱨᱩᱯ ᱮᱢ ᱢᱤᱞᱟᱹᱣᱟ ᱢᱟᱱᱮ ᱛᱚ ᱯᱷᱤᱨ ᱟᱢ ᱥᱟᱭᱮᱱᱴᱤᱥᱴ ᱮᱢ ᱪᱟᱞᱟᱜ ᱠᱟᱱᱟ᱾ ᱟᱞᱚᱢ ᱪᱟᱞᱟᱣ ᱦᱟᱛᱟᱲᱚᱜᱼᱟ, ᱵᱨᱮᱠ ᱮᱫ ᱢᱤᱭᱟᱹᱧ, ᱚᱱᱟ ᱵᱩᱡᱷᱟᱹᱣ ᱨᱮᱱᱟᱜ ᱤᱧ ᱨᱤᱠᱟᱹᱭᱮᱫ ᱢᱮᱭᱟ᱾ ᱟᱪᱪᱷᱟ, ᱡᱩᱫᱤ ᱢᱮᱱᱫᱟ, ᱦᱮᱸ, ᱟᱢᱨᱮᱱ ᱵᱚᱭᱦᱟ ᱠᱟᱱᱟᱭ, ᱟᱢᱨᱮᱱ ᱵᱚᱭᱦᱟ ᱜᱮ ᱢᱤᱫᱴᱮᱱ ᱫᱷᱟᱨᱢᱤᱠ ᱦᱚᱲ, ᱮᱡ ᱮ ᱵᱩᱡᱷᱟᱹᱣ, ᱤᱧ ᱜᱮ ᱢᱤᱫᱴᱮᱱ, ᱦᱮᱸ ᱥᱮ, ᱤᱧ ᱫᱷᱟᱨᱢᱤᱠ ᱦᱚᱲ ᱠᱟᱹᱱᱟᱹᱧ᱾ ᱟᱨᱤᱧ ᱢᱮᱛᱟᱫ ᱢᱮᱭᱟ, ᱟᱢᱮᱢ ᱢᱮᱱ ᱠᱮᱫᱟ, "ᱨᱚᱵᱤᱱᱫᱟ, ᱤᱧ ᱵᱞᱟᱰ ᱟᱹᱰᱤ ᱮᱠᱥᱤᱰᱮᱱᱴ ᱦᱩᱭ ᱟᱠᱟᱱᱟ, ᱦᱮᱸ ᱥᱮ, ᱵᱞᱟᱰ ᱟᱹᱰᱤ, ᱢᱟᱱᱮ, ᱩᱰᱩᱠ ᱟᱠᱟᱱᱟ, ᱟᱹᱛᱩ ᱟᱠᱟᱱᱟ, ᱵᱞᱟᱰ ᱞᱟᱹᱠᱛᱤ ᱠᱟᱱᱟ᱾" ᱪᱮᱫ ᱤᱧ ᱢᱮᱛᱟᱢᱟ ᱡᱮ ᱟᱢᱨᱮᱱ ᱵᱚᱭᱦᱟ ᱢᱮᱱᱟᱭ ᱠᱟᱫᱮᱭᱟ? ᱟᱢ ᱢᱮᱱᱟᱢ, "ᱦᱮᱸ, ᱟᱫᱚ ᱯᱮ ᱵᱚᱭᱦᱟ ᱟᱞᱮ᱾" ᱪᱮᱫ ᱤᱧ ᱢᱮᱛᱟᱢᱟ, "ᱵᱟᱨ ᱵᱚᱭᱦᱟ ᱢᱮᱛᱟ ᱠᱤᱱ ᱢᱮ, ᱵᱞᱟᱰ ᱠᱤᱱ ᱮᱢᱟ᱾" ᱪᱮᱫ ᱮᱢ ᱫᱟᱲᱮᱭᱟᱜᱼᱟ? ᱤᱧ ᱫᱷᱟᱨᱢᱤᱠ ᱦᱚᱲ ᱠᱟᱹᱱᱟᱹᱧ, ᱢᱚᱱᱮ ᱠᱚᱨᱚ᱾ ᱛᱟᱦᱞᱮ ᱤᱧᱟᱹᱜ ᱠᱟᱛᱷᱟᱢ ᱟᱸᱡᱚᱢᱟ ᱟᱢ? ᱡᱮ ᱦᱮᱸ, ᱛᱟᱦᱞᱮ ᱫᱮᱞᱟ ᱤᱧ ᱵᱞᱟᱰ ᱮᱢᱟᱹᱧ ᱢᱮ, ᱟᱨ ᱟᱢ ᱠᱤᱱ ᱮᱢ ᱫᱟᱲᱮᱭᱟᱢᱟ ᱥᱮ ᱵᱟᱝ? ᱚᱱᱟ ᱞᱟᱹᱭ ᱢᱮ᱾ ᱮᱢ ᱫᱟᱲᱮᱭᱟᱜ ᱠᱟᱱᱟ, ᱦᱮᱸ ᱟᱨ ᱵᱟᱝ? ᱵᱤᱱᱟᱹ ᱴᱮᱥᱴ ᱛᱮᱫᱚ ᱵᱟᱝ ᱜᱟᱱᱚᱜᱼᱟ᱾ ᱴᱮᱥᱴ ᱫᱚ ᱟᱞᱚᱢ ᱪᱟᱞᱟᱜᱼᱟ, ᱦᱟᱯᱮ ᱵᱟᱭ, ᱴᱮᱥᱴ ᱫᱚ ᱟᱞᱚᱢ ᱪᱟᱞᱟᱜᱼᱟ᱾ ᱦᱮᱸ᱾ ᱵᱟᱠᱤᱱ ᱮᱢ ᱫᱟᱲᱮᱭᱟᱜᱼᱟ᱾ ᱵᱟ᱾ ᱟᱨ ᱵᱟᱝᱠᱷᱟᱱ ᱮᱢ ᱦᱚᱸᱠᱤᱱ ᱫᱟᱲᱮᱭᱟᱜᱼᱟ᱾ ᱱᱚᱜᱼᱚᱭ ᱡᱮ ᱮᱢ ᱦᱚᱸᱠᱤᱱ ᱫᱟᱲᱮᱭᱟᱜᱼᱟ, ᱟᱵᱟᱨ ᱵᱟᱝ ᱦᱚᱸᱠᱤᱱ ᱫᱟᱲᱮᱭᱟᱜᱼᱟ, ᱱᱚᱣᱟ ᱛᱟᱞᱟ ᱨᱮᱱᱟᱜ ᱡᱟᱦᱟᱸ ᱠᱟᱛᱷᱟ ᱠᱟᱱᱟ, ᱪᱮᱫᱟᱜ ᱵᱟᱹᱠᱤᱱ ᱮᱢ ᱫᱟᱲᱮᱭᱟᱜᱼᱟ ᱟᱨ ᱮᱢ ᱠᱷᱟᱱ ᱪᱮᱫᱟᱜ ᱠᱤᱱ ᱮᱢ ᱫᱟᱲᱮᱭᱟᱜᱼᱟ? ᱢᱤᱫᱴᱮᱱ ᱜᱮ ᱠᱚᱥᱪᱮᱱ ᱨᱮᱱᱟᱜ ᱢᱤᱫᱴᱮᱱ ᱜᱮ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱵᱞᱟᱰ ᱜᱨᱩᱯ᱾ ᱱᱚᱣᱟ ᱵᱞᱟᱰ ᱜᱨᱩᱯ, ᱟᱵᱮᱱ ᱱᱤᱛᱚᱜ ᱢᱮᱱᱟ ᱵᱞᱟᱰ ᱛᱚ ᱥᱟᱭᱮᱱᱴᱤᱥᱴ ᱵᱟᱠᱚ ᱵᱮᱱᱟᱣ ᱠᱟᱜᱼᱟ, ᱵᱷᱟᱹᱭ ᱥᱟᱭᱮᱱᱴᱤᱥᱴ ᱵᱮᱱᱟᱣᱟᱭ ᱪᱮᱫᱟᱜ? ᱵᱮᱱᱟᱣᱟᱭ ᱪᱮᱫᱟᱜ? ᱚᱱᱟ ᱵᱞᱟᱰ ᱜᱨᱩᱯ ᱟᱢᱟᱜ ᱦᱚᱲᱢᱚ ᱨᱮ ᱚᱱᱟ ᱢᱟᱭᱟᱢ ᱛᱮ ᱟᱢ ᱵᱟᱧᱪᱟᱣ ᱫᱟᱲᱮᱭᱟᱜ ᱟᱢ ᱥᱮ ᱵᱟᱝ, ᱱᱚᱣᱟ ᱠᱚ ᱨᱤᱥᱟᱨᱪ ᱟᱠᱟᱫ᱾ ᱱᱚᱣᱟ ᱠᱟᱱᱟ ᱩᱱᱠᱩᱣᱟᱜ ᱠᱟᱹᱢᱤ᱾ ᱮᱵᱟᱨ ᱟᱢ ᱱᱤᱛᱚᱜ ᱞᱟᱹᱭᱟᱹᱧ ᱢᱮ, ᱮᱱᱠᱷᱟᱱ ᱟᱢᱟᱜ ᱵᱞᱟᱰ ᱜᱨᱩᱯ, ᱚᱸᱰᱮ ᱵᱞᱟᱰ ᱠᱤᱱ ᱮᱢᱟ, ᱵᱞᱟᱰ ᱴᱮᱥᱴᱚᱜᱼᱟ, ᱦᱮᱸ ᱥᱮ, ᱟᱢᱟᱜ ᱵᱞᱟᱰ ᱥᱟᱶᱛᱮ ᱢᱮᱥᱟ ᱟᱠᱚ, ᱧᱮᱞ ᱟᱠᱚ ᱡᱮ ᱟᱢᱟᱜ ᱵᱞᱟᱰ ᱜᱨᱩᱯ ᱟᱨ ᱩᱱᱠᱤᱱᱟᱜ ᱵᱞᱟᱰ ᱜᱨᱩᱯ ᱥᱮᱢᱟ ᱥᱮ ᱵᱟᱝ᱾ ᱡᱩᱫᱤ ᱵᱟᱝ ᱥᱮᱢᱚᱜᱼᱟ, ᱪᱮᱫ ᱪᱤᱠᱟᱹᱜᱼᱟ ᱞᱟᱹᱭ ᱢᱮᱥᱮ? ᱟᱢ ᱜᱩᱡᱩᱜ ᱟᱢ᱾ ᱵᱞᱟᱰ ᱠᱚ ᱮᱢᱟᱢ ᱨᱮᱦᱚᱸ ᱜᱩᱡᱩᱜ ᱟᱢ᱾ ᱟᱢᱨᱮᱱ ᱵᱚᱭᱦᱟ ᱡᱩᱫᱤ ᱵᱞᱟᱰ ᱠᱤᱱ ᱮᱢᱟᱢᱟ, ᱡᱮᱦᱮᱛᱩ ᱟᱢ ᱫᱚ ᱟᱢᱨᱮᱱ ᱵᱚᱭᱦᱟ ᱠᱟᱱᱟᱭ, ᱦᱮᱸ ᱥᱮ, ᱩᱱᱤ ᱜᱮᱛᱚᱭ ᱮᱢᱟᱢᱟᱭ᱾ ᱛᱚ ᱡᱚᱵᱚᱨ ᱡᱩᱫᱤ ᱮᱢ ᱞᱟᱹᱜᱤᱫᱚᱜᱼᱟᱭ ᱟᱨ ᱵᱞᱟᱰ ᱜᱨᱩᱯ ᱵᱟᱝ ᱥᱮᱢᱟ, ᱛᱚ ᱮᱱᱠᱷᱟᱱ ᱟᱢ ᱜᱩᱡᱩᱜ ᱟᱢ᱾ ᱛᱚ ᱚᱱᱟ ᱥᱚᱢᱵᱷᱚᱵ ᱵᱟᱝ ᱠᱟᱱᱟ᱾ ᱥᱟᱬᱮᱥ ᱨᱮᱱᱟᱜ ᱡᱟᱦᱟᱸ ᱨᱤᱥᱟᱨᱪ ᱠᱟᱱᱟ, ᱱᱚᱣᱟ ᱜᱮ ᱱᱚᱣᱟ ᱨᱮᱱᱟᱜ ᱯᱷᱟᱭᱫᱟ ᱠᱟᱱᱟ, ᱡᱮ ᱚᱱᱟ ᱦᱮᱸ ᱜᱟᱱᱚᱜᱼᱟ, ᱵᱟᱝ ᱜᱟᱱᱚᱜᱼᱟ, ᱱᱚᱣᱟ ᱞᱟᱜᱟᱜᱼᱟ, ᱵᱟᱭ ᱞᱟᱜᱟᱜᱼᱟ, ᱱᱚᱣᱟ ᱨᱮᱱᱟᱜ ᱡᱟᱦᱟᱸ ᱛᱮᱛᱮᱫ ᱠᱟᱱᱟ, ᱛᱟᱭᱱᱚᱢ ᱨᱮᱱᱟᱜ ᱡᱟᱦᱟᱸ ᱠᱟᱛᱷᱟ ᱠᱟᱱᱟ, ᱱᱚᱣᱟ ᱵᱩᱡᱽ ᱞᱟᱹᱜᱤᱫ ᱜᱮ ᱥᱟᱬᱮᱥ ᱨᱮᱱᱟᱜ ᱫᱤᱥ ᱦᱩᱫᱤᱥ, ᱥᱟᱬᱮᱥ ᱨᱮᱱᱟᱜ ᱡᱟᱦᱟᱸ ᱨᱤᱥᱟᱨᱪ, ᱥᱟᱬᱮᱥ ᱨᱮᱱᱟᱜ ᱡᱟᱦᱟᱸ ᱰᱤᱥᱠᱚᱵᱷᱟᱨᱤ, ᱱᱚᱣᱟ ᱠᱟᱱᱟ᱾ ᱮᱵᱟᱨ ᱟᱢ ᱵᱞᱟᱰ ᱜᱨᱩᱯ ᱪᱤᱠᱟᱹ ᱢᱤᱫ ᱥᱮᱢ ᱵᱟᱹᱱᱩᱜ ᱛᱟᱵᱚᱱᱟ, ᱚᱠᱚᱭᱴᱟᱜ ᱚᱠᱚᱭ ᱥᱟᱶᱛᱮ ᱚᱠᱚᱭᱴᱟᱜ ᱮᱢ ᱫᱟᱲᱮᱭᱟᱭᱟᱭ, ᱱᱚᱣᱟ ᱫᱚ ᱚᱠᱚᱭ ᱫᱷᱟᱨᱢᱤᱠ ᱞᱟᱹᱭ ᱫᱟᱲᱮᱭᱟᱜᱼᱟ ᱥᱮ ᱥᱟᱭᱮᱱᱴᱤᱥᱴ ᱞᱟᱹᱭ ᱫᱟᱲᱮ ᱠᱮᱭᱟ? ᱞᱟᱹᱠᱛᱤ ᱢᱟ ᱢᱮᱱᱟᱜᱼᱟ᱾ ᱮᱱᱠᱷᱟᱱ ᱱᱤᱛᱚᱜ ᱟᱢ ᱵᱩᱡᱷᱟᱹᱣ ᱢᱮ, ᱚᱱᱟ ᱵᱞᱟᱰ ᱡᱩᱫᱤ ᱱᱤᱛᱚᱜ ᱵᱟᱢ ᱧᱟᱢ ᱮᱫᱟ, ᱟᱢᱮᱢ ᱜᱩᱡᱩᱜ ᱠᱟᱱᱟ᱾ ᱟᱨ ᱩᱱᱠᱤᱱ ᱵᱚᱭᱦᱟ ᱡᱩᱫᱤ ᱟᱢ ᱵᱞᱟᱰ ᱠᱤᱱ ᱮᱢᱟᱢ ᱠᱟᱱᱟ, ᱮᱱᱛᱮ ᱨᱮᱦᱚᱸᱢ ᱜᱩᱡᱩᱜ ᱠᱟᱱᱟ ᱡᱩᱫᱤ ᱵᱞᱟᱰ ᱥᱮᱢ ᱵᱟᱝ ᱛᱟᱦᱮᱱᱟ᱾ ᱱᱚᱜᱼᱚᱭ ᱱᱚᱣᱟ ᱡᱟᱦᱟᱸ ᱠᱟᱛᱷᱟ ᱠᱟᱱᱟ, ᱠᱟᱱᱟ ᱥᱮ ᱵᱟᱝ ᱠᱟᱱᱟ, ᱥᱟᱹᱨᱤ ᱠᱟᱛᱷᱟ ᱫᱚ ᱪᱮᱫ ᱠᱟᱱᱟ, ᱥᱟᱹᱨᱤᱭᱟᱜ ᱫᱚ ᱪᱮᱫ ᱠᱟᱱᱟ, ᱱᱚᱣᱟ ᱵᱟᱲᱟᱭ ᱞᱟᱹᱜᱤᱫ ᱜᱮ ᱥᱟᱭᱮᱱᱥ ᱨᱮᱱᱟᱜ ᱫᱤᱥ ᱦᱩᱫᱤᱥ ᱞᱟᱹᱠᱛᱤᱭᱟ, ᱥᱮ ᱥᱟᱭᱮᱱᱥ ᱨᱮᱱᱟᱜ ᱨᱤᱥᱟᱨᱪ ᱱᱚᱣᱟ ᱠᱚ ᱞᱟᱹᱠᱛᱤᱜ ᱠᱟᱱᱟ ᱢᱟᱹᱱᱢᱤᱭᱟᱜ ᱡᱤᱭᱚᱱ ᱨᱮ, ᱡᱟᱦᱟᱸ ᱫᱚ ᱢᱟᱱᱚᱵ ᱠᱚᱞᱭᱟᱱ, ᱢᱟᱱᱮ ᱟᱢᱟᱜ ᱠᱚᱞᱭᱟᱱ ᱞᱟᱹᱜᱤᱫ, ᱟᱢᱟᱜ ᱵᱮᱥ ᱞᱟᱹᱜᱤᱫ, ᱟᱢ ᱵᱟᱧᱪᱟᱣ ᱛᱟᱦᱮᱸ ᱞᱟᱹᱜᱤᱫ᱾ ᱱᱚᱣᱟ ᱠᱟᱱᱟ ᱠᱟᱛᱷᱟ᱾ ᱟᱨ ᱢᱤᱫᱴᱮᱱ ᱠᱟᱛᱷᱟ ᱜᱚᱢᱠᱮ, ᱠᱞᱤᱭᱟᱨ ᱮᱱᱟ? ᱠᱞᱤᱭᱟᱨ ᱮᱱᱟ? ᱤᱧᱟᱹᱜ ᱡᱟᱦᱟᱸ ᱛᱟᱦᱮᱸ ᱞᱮᱱᱟ ᱚᱱᱟ ᱠᱞᱤᱭᱟᱨ ᱮᱱᱟ? ᱠᱞᱤᱭᱟᱨ, ᱦᱮᱸ, ᱵᱩᱡᱽ ᱫᱟᱲᱮ ᱠᱟᱣᱫᱟᱞᱤᱧ᱾ ᱦᱳᱭ, ᱟᱨ ᱮᱵᱟᱨ ᱱᱤᱛᱚᱜ ᱡᱩᱫᱤ ᱚᱱᱟ ᱜᱮ ᱡᱩᱫᱤ ᱫᱷᱟᱨᱢᱤᱠ ᱦᱚᱲᱮ ᱞᱟᱹᱭᱟ, ᱟᱪᱪᱷᱟ, ᱟᱢᱨᱮᱱ ᱵᱚᱭᱦᱟ ᱢᱮᱱᱟᱜ ᱠᱤᱱᱟ? ᱦᱮᱸ᱾ ᱟᱨ ᱛᱤᱱᱟᱹᱜ ᱵᱚᱭᱦᱟ ᱟᱯᱮ? ᱯᱮ ᱵᱚᱭᱦᱟ ᱟᱞᱮ᱾ ᱚ, ᱛᱟᱦᱚᱞᱮ ᱛᱚ ᱟᱢᱨᱮᱱ ᱵᱟᱨᱭᱟ ᱵᱚᱭᱦᱟ ᱢᱮᱱᱟᱜ ᱠᱤᱱᱟ, ᱩᱱᱠᱤᱱ ᱢᱮᱛᱟ ᱠᱤᱱ ᱢᱮ, ᱮᱢᱟᱢᱟᱠᱤᱱ᱾ ᱮᱵᱟᱨ ᱟᱢ ᱦᱚᱸ ᱢᱮᱛᱟᱜ ᱠᱤᱱᱟ ᱩᱱᱤᱭᱟᱜ ᱠᱟᱛᱷᱟ ᱟᱸᱡᱚᱢ ᱛᱮ, ᱫᱷᱟᱨᱢᱤᱠᱟᱜ ᱠᱟᱛᱷᱟ ᱟᱸᱡᱚᱢ ᱛᱮ᱾ ᱴᱷᱤᱠ ᱟᱪᱷᱮ, ᱟᱵᱮᱱ ᱵᱟᱨ ᱵᱚᱭᱦᱟ ᱢᱮᱱᱟᱜ ᱵᱮᱱᱟ, ᱟᱵᱮᱱ ᱵᱟᱝᱠᱷᱟᱱ ᱚᱠᱚᱭ ᱮᱢᱟᱢᱟ? ᱟᱭᱳ ᱵᱟᱵᱟ, ᱟᱯᱮ ᱢᱤᱫ ᱞᱟᱡ ᱨᱮᱱ ᱵᱚᱭᱦᱟ ᱠᱟᱱᱟ ᱯᱮ, ᱟᱵᱮᱱ ᱵᱟᱵᱮᱱ ᱮᱢᱟᱭᱟ, ᱦᱮᱸ? ᱠᱳᱱᱳ ᱵᱟᱹᱵᱩ ᱱᱚᱝᱠᱟ ᱱᱤᱛᱚᱜ ᱢᱟᱭᱟᱢ ᱟᱹᱛᱩ ᱪᱟᱵᱟ ᱟᱠᱟᱱ ᱛᱟᱭᱟ ᱮᱠᱥᱤᱰᱮᱱᱴ ᱨᱮ, ᱟᱵᱮᱱ ᱵᱟᱵᱮᱱ ᱮᱢᱟᱭ ᱠᱷᱟᱱ ᱚᱠᱚᱭ ᱮᱢᱟᱭᱟ? ᱮᱵᱟᱨ ᱩᱱᱠᱤᱱ ᱠᱤᱱ ᱮᱢ ᱠᱮᱫᱮᱭᱟ, ᱜᱚᱡ ᱠᱮᱫ ᱢᱮᱭᱟᱭ᱾ ᱫᱷᱟᱨᱢᱤᱠ ᱦᱚᱲᱟᱜ ᱠᱟᱛᱷᱟ ᱟᱸᱡᱚᱢ ᱛᱮᱢ ᱜᱚᱡ ᱮᱱᱟ ᱟᱢ ᱢᱟ᱾ ᱢᱮᱱᱠᱷᱟᱱ ᱢᱤᱫᱴᱮᱱ ᱥᱟᱭᱮᱱᱴᱤᱥᱴ, ᱢᱤᱫᱴᱮᱱ ᱰᱚᱠᱴᱚᱨ, ᱱᱤᱛᱚᱜ ᱡᱟᱦᱟᱸ ᱢᱚᱰᱟᱨᱱ ᱢᱮᱰᱤᱠᱮᱞ ᱥᱟᱭᱮᱱᱥ ᱢᱮᱱᱟᱜᱼᱟ, ᱩᱱᱤᱭᱟᱜ ᱠᱟᱛᱷᱟ ᱛᱮ ᱡᱩᱫᱤᱢ ᱪᱟᱞᱟᱜᱼᱟ, ᱟᱢ ᱚᱱᱟ ᱜᱚᱡ ᱠᱷᱚᱱ ᱮ ᱵᱟᱧᱪᱟᱣ ᱢᱮᱭᱟ᱾ ᱟᱨ ᱵᱟᱝᱠᱷᱟᱱ ᱚᱱᱟᱜᱮ ᱡᱮ ᱵᱞᱟᱰ ᱜᱨᱩᱯ ᱥᱮᱢ ᱜᱮᱛᱟ ᱯᱮᱭᱟ, ᱟᱯᱮ ᱵᱚᱭᱦᱟ ᱠᱚᱣᱟᱜ, ᱩᱱᱠᱤᱱ ᱵᱚᱭᱦᱟ ᱜᱮ ᱟᱢ ᱠᱤᱱ ᱵᱟᱧᱪᱟᱣ ᱫᱟᱲᱮᱭᱟᱢᱟ, ᱜᱚᱡ ᱦᱚᱸᱠᱤᱱ ᱫᱟᱲᱮᱭᱟᱢᱟ, ᱵᱟᱧᱪᱟᱣ ᱦᱚᱸᱠᱤᱱ ᱫᱟᱲᱮᱭᱟᱢᱟ᱾ ᱡᱮ ᱥᱟᱭᱮᱱᱴᱤᱥᱴ ᱟᱜ ᱠᱟᱛᱷᱟ, ᱢᱟᱱᱮ ᱰᱚᱠᱴᱚᱨᱟᱜ ᱠᱟᱛᱷᱟ᱾ ᱟᱹᱞᱤᱧ ᱫᱚ ᱱᱚᱣᱟ ᱜᱮᱛᱚ ᱯᱚᱭᱮᱱᱴ ᱞᱤᱧ ᱢᱮᱱᱫᱟ, ᱦᱮᱸ᱾ ᱞᱟᱹᱭ ᱚᱠᱟ ᱠᱚᱨᱮ ᱫᱚ ᱢᱟᱱᱮ ᱡᱷᱚᱛᱚ ᱨᱮᱜᱮ ᱯᱚᱡᱤᱴᱤᱵᱷ ᱡᱤᱱᱤᱥ ᱫᱚ ᱢᱮᱱᱟᱜᱼᱟ, ᱡᱟᱦᱟᱸ ᱨᱮ ᱵᱟᱝ ᱡᱟᱦᱟᱸ ᱨᱮᱫᱚ ᱢᱮᱱᱟᱜ ᱜᱮᱭᱟ, ᱚᱱᱟ ᱯᱟᱸᱡᱟ ᱦᱩᱭᱩᱜ ᱛᱟᱵᱚᱱᱟ, ᱯᱟᱸᱡᱟ ᱩᱰᱩᱠ ᱦᱩᱭᱩᱜ ᱛᱟᱵᱚᱱᱟ, ᱦᱮᱸ ᱥᱮ? ᱚᱱᱟ ᱯᱟᱸᱡᱟ ᱠᱟᱛᱮ, ᱵᱩᱡᱽ ᱠᱟᱛᱮ ᱚᱱᱠᱟ ᱞᱮᱠᱟ ᱠᱚᱨᱟᱣ ᱦᱩᱭᱩᱜ ᱛᱟᱵᱚᱱᱟ, ᱮᱸᱰᱮᱠᱷᱟᱱ ᱜᱮ ᱮᱵᱟᱨ ᱤᱧᱟᱹᱜ ᱠᱟᱛᱷᱟ ᱫᱚ ᱚᱱᱟ ᱡᱟᱭᱜᱟ ᱨᱮ ᱡᱮ ᱡᱟᱦᱟᱸᱭ ᱦᱚᱲ ᱱᱚᱣᱟ ᱠᱟᱛᱷᱟᱭ ᱞᱟᱹᱞᱟᱹᱭ ᱠᱟᱱᱟ ᱡᱮ ᱱᱚᱣᱟ ᱫᱷᱟᱹᱨᱛᱤ ᱵᱚᱸᱜᱟᱭ ᱥᱤᱨᱡᱟᱹᱣ ᱟᱠᱟᱫ, ᱩᱱᱤᱭᱟᱜ ᱜᱮ ᱱᱚᱣᱟ ᱫᱚ ᱟᱺᱜᱤᱵᱷᱟᱨ ᱠᱟᱱ ᱛᱟᱭᱟ, ᱵᱚᱰᱟᱱᱟ ᱯᱨᱩᱯᱷ ᱮᱢ ᱨᱮᱱᱟᱜ ᱫᱟᱹᱭᱠᱟᱹ ᱠᱟᱱ ᱛᱟᱭᱟ ᱡᱮ ᱩᱱᱤ ᱱᱚᱣᱟᱭ ᱯᱨᱚᱢᱟᱱ ᱢᱟ ᱡᱮ ᱱᱚᱣᱟ ᱫᱷᱟᱹᱨᱛᱤ ᱫᱚ ᱵᱚᱸᱜᱟ ᱵᱩᱨᱩ ᱠᱚ ᱥᱤᱨᱡᱟᱹᱣ ᱟᱠᱟᱫᱼᱟ᱾ ᱴᱷᱤᱠ ᱜᱮᱭᱟ, ᱟᱹᱞᱤᱧ ᱢᱤᱫᱴᱮᱱ ᱠᱟᱛᱷᱟ ᱞᱤᱧ ᱢᱮᱛᱟᱵᱮᱱ ᱠᱟᱱ ᱛᱟᱦᱮᱸᱫ, ᱟᱵᱮᱱ ᱮᱠᱡᱟᱢᱯᱮᱞ ᱦᱤᱥᱟᱹᱵ ᱛᱮᱞᱤᱧ ᱢᱮᱛᱟᱵᱮᱱ ᱠᱟᱱᱟ, ᱟᱹᱲᱤᱥ ᱫᱚ ᱟᱞᱚᱵᱮᱱ ᱵᱩᱡᱟ, ᱴᱷᱤᱠ ᱜᱮᱭᱟ? ᱵᱟᱝ, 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 ᱮᱠᱟᱞ᱾ ᱦᱮᱸ, ᱢᱟᱱᱮ ᱟᱢ ᱤᱧ ᱫᱚ ᱵᱟᱹᱲᱤᱡ ᱦᱚᱸ ᱢᱤᱛᱟᱹᱧ ᱢᱮ, ᱠᱳᱱᱳ ᱵᱟᱹᱵᱩ, ᱟᱢ ᱫᱚ ᱤᱧ ᱵᱟᱹᱲᱤᱡ ᱦᱚᱸ ᱢᱤᱛᱟᱹᱧ ᱢᱮ, ᱮᱱᱛᱮ ᱨᱮᱦᱚᱸ ᱵᱟᱹᱲᱤᱡ ᱵᱟᱹᱧ ᱵᱩᱡᱷᱟᱹᱣᱟ, ᱪᱮᱫᱟᱜ ᱥᱮ ᱤᱧ ᱫᱚ ᱚᱱᱟ ᱠᱚᱭ ᱞᱮᱱᱟ ᱫᱚ ᱵᱟᱹᱱᱩᱜ ᱛᱤᱧᱟᱹ᱾ ᱢᱟᱱᱮ ᱱᱤᱛᱚᱜ ᱟᱵᱚ ᱫᱚ ᱠᱚᱱᱯᱷᱤᱭᱩᱡᱽ ᱨᱮ ᱢᱮᱱᱟᱜ ᱵᱚᱱᱟ, ᱢᱟᱱᱮ ᱚᱠᱟᱴᱟᱜ ᱥᱟᱹᱨᱤ ᱚᱠᱟᱴᱟᱜ ᱜᱟᱞᱟᱛ, ᱱᱚᱣᱟ ᱵᱩᱡᱽ ᱨᱮᱱᱟᱜ ᱚᱱᱠᱟ ᱢᱟᱱᱮ ᱵᱩᱫᱽᱫᱷᱤ ᱠᱟᱛᱮ ᱵᱩᱡᱽ ᱟᱫᱚ ᱚᱱᱟ ᱫᱚ ᱚᱠᱚᱭᱟᱜ ᱫᱟᱹᱭᱠᱟᱹ ᱠᱟᱱᱟ? ᱚᱱᱟ ᱫᱚ ᱤᱧᱟᱹᱜ ᱫᱟᱹᱭᱠᱟᱹ ᱠᱟᱱᱟ᱾ ᱟᱹᱞᱤᱧ ᱪᱮᱫ ᱞᱤᱧ ᱞᱟᱹᱭ ᱠᱮᱫᱟ ᱜᱚᱝᱠᱮ? ᱦᱮᱸ᱾ ᱦᱮᱸ, ᱦᱮᱸ᱾ ᱟᱹᱞᱤᱧ ᱞᱤᱧ ᱞᱟᱹᱭ ᱦᱚᱪᱚᱭᱮᱫᱟ ᱱᱤᱭᱟᱹ ᱡᱮ ᱵᱟᱵᱟ, ᱤᱧ ᱡᱩᱫᱤ, ᱵᱟᱵᱟ, ᱚᱱᱟ ᱫᱟᱹᱭᱠᱟᱹ ᱫᱚ ᱚᱠᱚᱭᱟᱜ ᱠᱟᱱᱟ? ᱚᱱᱟ ᱫᱚ ᱟᱯᱱᱟᱨᱟᱜ ᱠᱟᱱᱟ᱾ ᱤᱧ ᱡᱩᱫᱤ ᱚᱱᱟ ᱵᱟᱹᱧ ᱵᱟᱲᱟᱭᱟ, ᱛᱚ ᱚᱱᱟ ᱫᱚ ᱟᱢᱟᱜ ᱫᱟᱹᱭᱠᱟᱹ ᱠᱟᱱᱟ ᱥᱮ ᱤᱧᱟᱹᱜ ᱫᱟᱹᱭᱠᱟᱹ ᱠᱟᱱᱟ? ᱢᱟ ᱞᱟᱹᱭ ᱢᱮ᱾ ᱦᱮᱸ, ᱴᱷᱤᱠ ᱜᱮᱭᱟ, ᱤᱧᱟᱹᱜ ᱫᱟᱹᱭᱠᱟᱹ ᱠᱟᱱᱟ᱾ ᱟᱹᱞᱤᱧ ᱞᱟᱹᱭ ᱞᱮᱜᱮ᱾ ᱦᱮᱸ᱾ ᱥᱟᱵ ᱠᱟᱜ ᱵᱮᱱ, ᱟᱵᱮᱱ ᱨᱮᱱ ᱫᱟᱫᱩ ᱨᱮᱱ ᱫᱟᱫᱩ ᱨᱮᱱ ᱫᱟᱫᱩ ᱨᱮᱱ ᱫᱟᱫᱩ ᱨᱮᱱ ᱫᱟᱫᱩ ᱨᱮᱱ ᱫᱟᱫᱩ, ᱴᱷᱤᱠ ᱜᱮᱭᱟ? ᱛᱚ ᱩᱱᱠᱤᱱ ᱫᱚ ᱵᱟᱨ ᱵᱚᱭᱦᱟ ᱠᱤᱱ ᱛᱟᱦᱮᱸ ᱠᱟᱱᱟ, ᱦᱮᱸ ᱥᱮ? ᱵᱟᱨ ᱵᱚᱭᱦᱟ ᱠᱤᱱ ᱛᱟᱦᱮᱸ ᱠᱟᱱᱟ᱾ ᱛᱟᱦᱞᱮ ᱢᱤᱫᱴᱮᱱ ᱵᱚᱭᱦᱟ ᱫᱚ ᱵᱚᱸᱜᱟ ᱛᱟᱞᱟᱭᱮᱱᱟᱭ, ᱦᱮᱸ ᱥᱮ? ᱵᱚᱸᱜᱟ ᱛᱟᱞᱟᱭᱮᱱᱟᱭ ᱢᱤᱫᱴᱮᱱ ᱫᱚ, ᱟᱨ ᱢᱤᱫᱴᱮᱱ ᱫᱚ ᱛᱟᱦᱮᱸᱭᱮᱱᱟ, ᱩᱱᱤ ᱠᱷᱚᱱᱟᱜ ᱜᱮ ᱵᱚᱝᱥᱚ ᱵᱮᱱᱟᱣ ᱮᱱᱟ᱾ ᱦᱮᱸ, ᱵᱚᱸᱜᱟ ᱛᱟᱞᱟ ᱫᱚ ᱵᱟᱝ, ᱞᱟᱹᱭ ᱢᱮ, ᱥᱤᱫᱷᱟᱹ ᱞᱟᱹᱭ ᱢᱮ, ᱜᱚᱡ ᱮᱱᱟᱭ᱾ ᱦᱮᱸ, ᱴᱷᱤᱠ ᱜᱮᱭᱟ, ᱚᱱᱠᱟᱭᱮᱱᱟ᱾ ᱦᱳᱭ᱾ ᱛᱟᱦᱞᱮ ᱠᱟᱛᱷᱟ ᱦᱩᱭᱩᱜ ᱠᱟᱱᱟ, ᱚᱱᱟ ᱡᱷᱚᱛᱚ ᱦᱚᱲ ᱠᱚ ᱞᱟᱹᱭ ᱟᱹᱜᱩ ᱠᱟᱫᱟ ᱡᱮ ᱱᱩᱭ ᱨᱮᱱ ᱟᱡ ᱫᱟᱫᱩ ᱢᱤᱫᱴᱮᱱ ᱛᱟᱦᱮᱸ ᱠᱟᱱᱟ, ᱟᱡ ᱫᱚᱢ ᱫᱩ ᱨᱮᱱ, ᱟᱢ ᱫᱩ ᱨᱮᱱ, ᱟᱢ ᱫᱩ ᱨᱮᱱ, ᱵᱟᱨ ᱦᱚᱲ ᱵᱚᱭᱦᱟ ᱠᱤᱱ ᱛᱟᱦᱮᱸ ᱠᱟᱱᱟ, ᱦᱮᱸ ᱥᱮ ᱵᱟᱝ? ᱢᱤᱫᱴᱮᱱ ᱫᱚ ᱜᱚᱡ ᱮᱱᱟᱭ᱾ ᱴᱷᱤᱠ ᱜᱮᱭᱟ, ᱡᱷᱚᱛᱚ ᱠᱚ ᱞᱟᱹᱭ ᱟᱹᱜᱩ ᱠᱟᱫᱟ, ᱠᱟᱛᱷᱟ ᱟᱸᱡᱚᱢ ᱞᱮᱵᱮᱱ ᱛᱚ, ᱞᱟᱹᱭᱟ᱾ ᱡᱷᱚᱛᱚ ᱠᱚ ᱞᱟᱹᱭ ᱟᱹᱜᱩ ᱠᱟᱫᱟ, ᱛᱚ ᱟᱵᱮᱱ ᱦᱚᱸᱵᱮᱱ ᱵᱟᱲᱟᱭ ᱫᱟᱲᱮᱭᱟᱫᱟ ᱡᱮ ᱫᱟᱫᱩ ᱛᱟᱹᱠᱤᱱ ᱵᱟᱨᱭᱟ ᱠᱤᱱ ᱛᱟᱦᱮᱸ ᱠᱟᱱᱟ᱾ ᱟᱵᱮᱱᱟᱜ ᱢᱮᱫ ᱛᱮᱦᱚᱸ ᱟᱢ ᱵᱮᱱ ᱧᱮᱞ ᱟᱠᱟᱫ ᱠᱤᱱᱟ, ᱦᱮᱸ ᱥᱮ? ᱛᱚ ᱛᱚᱠᱷᱚᱱ ᱫᱚ ᱟᱵᱮᱱ ᱪᱮᱫ ᱵᱮᱱ ᱪᱤᱠᱟᱹᱭᱟ? ᱢᱟᱱᱮ ᱦᱚᱲᱟᱜ ᱠᱟᱛᱷᱟ ᱫᱚᱵᱮᱱ ᱯᱟᱹᱛᱭᱟᱹᱣᱟ ᱥᱮ ᱵᱟᱝ ᱵᱮᱱ ᱯᱟᱹᱛᱭᱟᱹᱣᱟ? ᱩᱱ ᱥᱚᱢᱚᱭ ᱫᱚ ᱥᱮ ᱵᱟᱝ ᱜᱮ ᱛᱟᱦᱮᱸ ᱠᱟᱱᱟᱭ, ᱚᱱᱟ ᱵᱮᱱ ᱞᱟᱹᱭᱟ ᱟᱵᱮᱱ᱾ ᱵᱟᱝ, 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 ᱵᱟᱝ᱾ ᱤᱧᱟᱹᱜ ᱡᱩᱫᱤ ᱚᱱᱟᱨᱮ ᱥᱚᱱᱫᱮᱦᱚ ᱛᱟᱦᱮᱱ ᱛᱤᱧᱟᱹ, ᱡᱟᱦᱟᱸ ᱡᱤᱱᱤᱥ ᱜᱮ ᱥᱚᱱᱫᱮᱦᱚ ᱛᱟᱦᱮᱱ ᱛᱤᱧᱟᱹ, ᱤᱧ ᱚᱱᱟᱧ ᱴᱮᱥᱴᱟ᱾ ᱤᱧ ᱴᱮᱥᱴ ᱤᱧ ᱪᱟᱞᱟᱜᱼᱟ ᱥᱤᱫᱷᱟᱹ᱾ ᱮᱵᱟᱨ ᱤᱧ ᱫᱟᱫᱩ ᱩᱱᱤ ᱛᱟᱦᱮᱸ ᱞᱮᱱᱟ ᱥᱮ ᱵᱟᱭ ᱛᱟᱦᱮᱸ ᱞᱮᱱᱟ, ᱦᱮᱸ ᱥᱮ, ᱤᱧ DNA ᱤᱧ ᱴᱮᱥᱴᱟ᱾ ᱱᱤᱛ ᱦᱚᱸ ᱟᱹᱰᱤ ᱜᱟᱱ ᱠᱮᱥ ᱨᱮ, ᱟᱹᱰᱤ ᱜᱟᱱ ᱱᱚᱝᱠᱟᱱᱟᱜ, ᱟᱹᱰᱤ ᱜᱟᱱ ᱠᱳᱨᱴ ᱨᱮ ᱱᱚᱝᱠᱟᱱᱟᱜ ᱟᱹᱰᱤ ᱜᱟᱱ ᱠᱮᱥ ᱢᱮᱱᱟᱜ ᱟᱠᱟᱫᱼᱟ, ᱦᱮᱸ ᱥᱮ, ᱧᱮᱞ ᱟᱠᱟᱫ ᱟᱵᱚ᱾ ᱡᱟᱦᱟᱸ ᱛᱤᱱ ᱨᱮᱜᱮ ᱦᱚᱭᱛᱳ ᱟᱢ ᱡᱟᱦᱟᱸᱭ ᱥᱟᱶᱛᱮ ᱨᱤᱞᱮᱥᱚᱱ ᱨᱮ ᱢᱮᱱᱟᱢᱟ, ᱦᱮᱸ ᱥᱮ, ᱥᱮᱠᱥᱩᱣᱟᱞ ᱨᱤᱞᱮᱥᱚᱱ ᱨᱮ ᱢᱮᱱᱟᱢᱟ, ᱟᱨ ᱟᱢ ᱩᱱᱤ ᱦᱮᱸ, ᱢᱟᱱᱮ ᱥᱟᱶᱛᱮ, ᱟᱹᱞᱤᱧ ᱞᱤᱧ ᱞᱟᱹᱭᱟ, ᱢᱟᱱᱮ ᱛᱤᱱᱟᱹᱜ ᱴᱟ ᱚᱱᱟ, ᱛᱤᱱᱟᱹᱜ ᱯᱤᱲᱦᱤ ᱫᱷᱟᱹᱵᱤᱡ ᱚᱱᱟᱭ ᱧᱟᱢ ᱫᱟᱲᱮᱭᱟᱜᱼᱟ? ᱛᱤᱱᱟᱹᱜ ᱯᱤᱲᱦᱤ ᱫᱷᱟᱹᱵᱤᱡ? ᱢᱩᱪᱟᱹᱫ ᱯᱤᱲᱦᱤ ᱫᱷᱟᱹᱵᱤᱡ ᱮᱢ ᱧᱟᱢ ᱫᱟᱲᱮᱭᱟᱜᱼᱟ᱾ ᱯᱩᱨᱟᱹ ᱢᱟᱱᱮ ᱯᱤᱞᱪᱩ ᱦᱟᱲᱟᱢ, ᱯᱤᱞᱪᱩ ᱯᱩᱨᱟᱹ ᱢᱩᱪᱟᱹᱫ ᱫᱷᱟᱹᱨᱤᱡ᱾ ᱦᱮᱸ? ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱱᱟ, ᱛᱚᱵᱮ ᱛᱚ ᱩᱱᱠᱤᱱᱟᱜ ᱛᱟᱦᱮᱱᱟ᱾ ᱩᱱᱠᱤᱱᱟᱜ DNA, ᱚᱱᱟ ᱨᱮᱱᱟᱜ ᱡᱤᱱᱤᱥ ᱠᱟᱹᱴᱤᱡ ᱟᱵᱚ, ᱢᱟᱱᱮ ᱨᱚᱲ ᱨᱚᱲ ᱛᱮ ᱠᱟᱹᱴᱤᱡ ᱡᱟᱦᱟᱸ ᱠᱷᱚᱱᱟᱜ ᱜᱮ ᱢᱟᱹᱱᱢᱤ ᱡᱟᱱᱟᱢ ᱟᱠᱟᱱᱟ᱾ ᱡᱟ ᱯᱳᱭᱞᱳ ᱢᱟᱹᱱᱢᱤ ᱠᱷᱚᱱᱟᱜ ᱚᱱᱟ ᱟᱹᱞᱤᱧᱟᱜ ᱢᱮᱱ ᱦᱮᱸ, ᱚᱸᱰᱮ ᱫᱷᱟᱹᱨᱤᱡ ᱮᱢ ᱪᱟᱞᱟᱜᱼᱟ᱾ ᱦᱳᱢᱳ ᱥᱮᱯᱤᱭᱮᱱᱥ ᱫᱟᱲᱮᱭᱟᱜ ᱫᱚ, ᱚᱱᱟ ᱠᱷᱚᱱ ᱞᱟᱦᱟᱨᱮ ᱡᱟᱦᱟᱸ ᱱᱤᱭᱟᱱᱰᱟᱨᱛᱷᱟᱞ ᱡᱟᱦᱟᱸᱭ ᱠᱚ ᱛᱟᱦᱮᱸ ᱞᱮᱱᱟ ᱵᱟᱝ, ᱦᱮᱸ ᱥᱮ? ᱦᱮᱸ, ᱱᱚᱰᱮ ᱢᱟᱱᱣᱟ ᱨᱮᱱᱟᱜ ᱡᱟᱦᱟᱸ ᱡᱤᱱ, ᱡᱟᱦᱟᱸ DNA ᱛᱟᱦᱮᱸ ᱞᱮᱱᱟ, ᱚᱸᱰᱮ ᱫᱷᱟᱹᱨᱤᱡ ᱮᱢ ᱥᱮᱴᱮᱨᱚᱜᱼᱟ, ᱢᱩᱪᱟᱹᱫ ᱫᱷᱟᱹᱨᱤᱡ᱾ ᱢᱩᱪᱟᱹᱫ ᱫᱷᱟᱹᱨᱤᱡ ᱮᱢ ᱥᱮᱴᱮᱨᱚᱜᱼᱟ᱾ ᱚᱠᱚᱭ ᱫᱚᱦᱨᱟᱭ ᱵᱟᱹᱱᱩᱜ ᱠᱚᱣᱟ᱾ ᱤᱧᱟᱹᱜ ᱡᱩᱫᱤ ᱰᱟᱣᱩᱴ ᱛᱟᱦᱮᱱᱟ, ᱤᱧ ᱦᱟᱲᱟᱢᱵᱟ ᱠᱟᱱᱟᱭ ᱥᱮ ᱵᱟᱝ ᱠᱟᱱᱟᱭ, ᱥᱤᱫᱷᱟᱹ DNA ᱤᱧ ᱴᱮᱥᱴᱟ, DNA ᱤᱧ ᱴᱮᱥᱴᱟ ᱥᱤᱫᱷᱟᱹ᱾ ᱤᱧᱟᱹᱜ ᱡᱩᱫᱤ ᱤᱧ ᱵᱟᱵᱟ ᱨᱮᱦᱚᱸ ᱵᱷᱚᱨᱥᱟ ᱵᱟᱹᱱᱩᱜ ᱛᱤᱧᱟᱹ ᱥᱮ, ᱯᱟᱹᱛᱭᱟᱹᱣ ᱵᱟᱹᱱᱩᱜ ᱛᱤᱧᱟᱹ ᱵᱟᱝ, ᱠᱚᱥᱪᱮᱱ ᱢᱟᱨᱠ ᱢᱮᱱᱟᱜᱼᱟ, ᱥᱚᱱᱫᱮᱦᱚ ᱢᱮᱱᱟᱜᱼᱟ ᱵᱟᱝ, ᱤᱧ ᱵᱟᱵᱟ ᱦᱚᱸ DNA ᱤᱧ ᱴᱮᱥᱴᱟ᱾ ᱟᱨ ᱢᱤᱫᱴᱮᱱ ᱡᱟᱦᱟᱸ ᱠᱟᱱᱟ, ᱟᱹᱰᱤ ᱜᱟᱱ ᱠᱮᱥ, ᱱᱟᱥᱮ, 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 ᱛᱮᱦᱮᱧ ᱟᱹᱰᱤ ᱜᱟᱱ ᱠᱮᱥ ᱢᱮᱱᱟᱜ ᱠᱚᱣᱟ, ᱚᱱᱮ ᱡᱟᱦᱟᱸ ᱞᱟᱹᱭ ᱵᱟᱢ ᱞᱟᱹᱭ ᱦᱚᱪᱚ ᱫᱟᱲᱮᱭᱟᱫᱤᱧ, ᱢᱟᱱᱮ ᱵᱟᱢ ᱯᱩᱨᱟᱹᱣ ᱦᱚᱪᱚ ᱟᱹᱫᱤᱧᱟ᱾ ᱚᱸᱰᱮ ᱫᱚ ᱦᱩᱭᱩᱜ ᱠᱟᱱᱟ, ᱛᱮᱦᱮᱧ ᱦᱚᱸ ᱡᱩᱫᱤ ᱡᱟᱦᱟᱸᱭ, ᱛᱮᱦᱮᱧ ᱟᱢᱮᱢ ᱵᱟᱯᱞᱟ ᱟᱠᱟᱱᱟ, ᱦᱮᱸ ᱥᱮ, ᱵᱟᱹᱧ ᱵᱟᱲᱟᱭᱟ, ᱜᱤᱫᱽᱨᱟᱹ ᱯᱤᱫᱽᱨᱟᱹ ᱦᱟᱸᱜ ᱵᱟᱠᱚ, ᱵᱟᱹᱱᱩᱜ ᱠᱚᱣᱟ ᱪᱮ, ᱤᱱ ᱠᱮᱥ ᱡᱩᱫᱤ ᱟᱢ ᱵᱟᱹᱦᱩ ᱜᱟᱯᱟᱭ ᱢᱮᱱᱟ, ᱢᱟᱱᱮ ᱟᱢ ᱡᱩᱫᱤᱢ ᱢᱮᱱᱟ ᱡᱮ ᱤᱧ ᱨᱮᱱ ᱜᱤᱫᱽᱨᱟᱹ ᱵᱟᱝ ᱠᱟᱱᱟᱭ, ᱦᱮᱸ ᱥᱮ, ᱛᱚ ᱟᱢ ᱵᱟᱹᱦᱩ ᱪᱮᱫ ᱮ ᱪᱤᱠᱟᱹᱭᱟ? ᱯᱨᱚᱢᱟᱱ ᱦᱩᱭᱩᱜᱼᱟ ᱛᱚ, ᱟᱢ ᱦᱚᱸ ᱯᱨᱚᱢᱟᱱ ᱦᱩᱭᱩᱜ ᱛᱟᱢᱟ᱾ ᱟᱢ ᱡᱩᱫᱤᱢ ᱞᱟᱹᱭᱟ ᱤᱧ ᱨᱮᱱ ᱜᱤᱫᱽᱨᱟᱹ ᱵᱟᱝ ᱠᱟᱱᱟᱭ, ᱛᱟᱦᱚᱞᱮ ᱚᱱᱟ ᱯᱷᱮᱨ ᱯᱨᱚᱥᱮᱥ ᱨᱮ ᱪᱟᱞᱟᱜᱼᱟ᱾ ᱪᱮᱫ ᱴᱮᱥᱴᱤᱝ? ᱪᱮᱫ ᱴᱮᱥᱴᱤᱝ? DNA test. ᱴᱷᱤᱠ ᱜᱮᱭᱟ, ᱟᱹᱞᱤᱧ ᱟᱨ ᱯᱷᱤᱨ ᱟᱢ ᱯᱨᱚᱢᱟᱱ ᱦᱩᱭᱩᱜᱼᱟ, ᱟᱨ ᱟᱢ ᱯᱷᱤᱨ ᱡᱟᱦᱟᱸᱢ ᱫᱟᱹᱵᱤ, ᱵᱟᱝ, ᱱᱟᱥᱮ, ᱯᱷᱤᱨ ᱟᱢ ᱡᱟᱦᱟᱸᱢ ᱫᱟᱹᱵᱤᱭᱮᱫᱟ ᱡᱮ ᱤᱧ ᱨᱮᱱ ᱜᱤᱫᱽᱨᱟᱹ ᱵᱟᱝ ᱠᱟᱱᱟᱭ ᱱᱩᱭ, ᱟᱢ ᱵᱟᱹᱦᱩ ᱡᱩᱫᱤᱢ ᱢᱮᱛᱟᱭᱟ ᱡᱮ ᱤᱧ ᱨᱮᱱ ᱜᱤᱫᱽᱨᱟᱹ ᱵᱟᱝ ᱠᱟᱱᱟᱭ, ᱟᱢ ᱚᱱᱟ ᱯᱨᱚᱢᱟᱱ ᱞᱟᱜᱟᱣ ᱟᱢᱟ, ᱪᱮᱫᱟᱜ ᱥᱮ ᱟᱢᱮᱢ ᱫᱟᱹᱵᱤᱭᱮᱫᱟ ᱤᱧ ᱨᱮᱱ ᱜᱤᱫᱽᱨᱟᱹ ᱵᱟᱝ ᱠᱟᱱᱟᱭ᱾ ᱟᱢᱟᱜ, ᱟᱢ ᱵᱟᱹᱦᱩᱣᱟᱜ ᱫᱟᱭᱤᱛᱛᱚ ᱫᱚ ᱵᱟᱝ ᱠᱟᱱᱟ ᱡᱮ ᱟᱢ ᱨᱮᱱ ᱜᱤᱫᱽᱨᱟᱹ ᱵᱟᱝ ᱠᱟᱱᱟᱭ, ᱱᱚᱣᱟᱭ ᱯᱨᱚᱢᱟᱱᱟ, ᱫᱟᱹᱵᱤ ᱫᱟᱢ ᱟᱢ᱾ ᱛᱟᱦᱞᱮ ᱟᱢ ᱚᱱᱟ ᱫᱟᱹᱵᱤ, ᱚᱱᱟ ᱯᱨᱩᱯᱷ ᱮᱢ ᱦᱩᱭᱩᱜ ᱛᱟᱢᱟ, ᱵᱚᱨᱰᱮᱱ ᱚᱯᱷ ᱯᱨᱩᱯᱷ ᱟᱢ ᱮᱢᱚᱜ ᱦᱩᱭᱩᱜ ᱛᱟᱢᱟ ᱡᱮ ᱤᱧ ᱨᱮᱱ ᱜᱤᱫᱽᱨᱟᱹ ᱵᱟᱝ ᱠᱟᱱᱟᱭ᱾ ᱩᱱᱨᱮ ᱪᱮᱫ ᱮᱢ ᱪᱤᱠᱟᱹᱭᱟ? ᱩᱱᱨᱮ ᱱᱚᱣᱟᱢ ᱪᱤᱠᱟᱹᱭᱟ, ᱟᱢᱟᱜ ᱡᱟᱦᱟᱸ DNA ᱟᱨ ᱜᱤᱫᱽᱨᱟᱹ ᱡᱟᱦᱟᱸ DNA, ᱱᱚᱣᱟ ᱠᱚ ᱢᱮᱪᱤᱝ, 100% ᱢᱮᱪ᱾ ᱴᱷᱤᱠ ᱜᱮᱭᱟ, ᱟᱢ ᱢᱤᱫᱴᱮᱱ ᱠᱟᱛᱷᱟ ᱞᱤᱧ ᱞᱟᱹᱭ᱾ ᱟᱨ ᱡᱩᱫᱤ ᱵᱟᱝ ᱢᱮᱪ ᱞᱮᱱᱟ, 100% ᱜᱮ ᱵᱟᱝ ᱢᱮᱪ ᱞᱮᱱᱟ, ᱦᱮᱸ ᱥᱮ, ᱮᱱᱛᱮ ᱟᱢᱮᱢ ᱵᱟᱧᱪᱟᱣ ᱮᱱᱟ᱾ ᱟᱢᱟᱜ ᱠᱟᱛᱷᱟ ᱥᱟᱹᱨᱤᱭᱮᱱᱟ ᱡᱮ ᱵᱟᱝ, ᱟᱢ ᱡᱟᱦᱟᱸᱢ ᱫᱟᱹᱵᱤᱭᱮᱫᱟ ᱚᱱᱟ ᱠᱟᱛᱷᱟ ᱥᱟᱹᱨᱤ ᱜᱮᱭᱟ᱾ ᱟᱨ ᱱᱚᱝᱠᱟ ᱦᱚᱸᱛᱚ ᱦᱩᱭ ᱫᱟᱲᱮᱭᱟᱜᱼᱟ, ᱯᱟᱥᱮᱡ ᱥᱟᱹᱨᱤ ᱜᱮ ᱟᱢᱨᱮᱱ ᱜᱤᱫᱽᱨᱟᱹ ᱵᱟᱝ ᱠᱟᱱᱟᱭ, ᱟᱨ ᱟᱢ ᱵᱟᱹᱦᱩ ᱡᱚᱵᱚᱨ ᱟᱠᱟᱱᱟᱭ ᱡᱮ ᱵᱟᱝ, ᱱᱩᱭ ᱜᱤᱫᱽᱨᱟᱹ ᱫᱚ ᱟᱞᱟᱝ ᱨᱮᱱ ᱠᱟᱱᱟᱭ᱾ ᱦᱩᱭ ᱫᱟᱲᱮᱭᱟᱜᱼᱟ ᱛᱚ, ᱦᱩᱭ ᱫᱟᱲᱮᱭᱟᱜᱼᱟ ᱛᱚ᱾ ᱴᱷᱤᱠ ᱜᱮᱭᱟ, ᱴᱷᱤᱠ ᱜᱮᱭᱟ, ᱟᱢ ᱢᱤᱫᱴᱮᱱ ᱠᱟᱛᱷᱟ ᱞᱤᱧ ᱞᱟᱹᱭ ᱞᱮᱜᱮ᱾ DNA test. ᱦᱳᱭ, ᱢᱟ ᱞᱟᱹᱭ᱾ ᱴᱷᱤᱠ᱾ ᱛᱚ ᱟᱹᱞᱤᱧ ᱞᱤᱧ ᱞᱟᱹᱭ ᱮᱫᱟ ᱡᱮ ᱱᱤᱭᱟᱹ ᱜᱮ, ᱢᱟᱱᱮ ᱟᱵᱮᱱ ᱨᱮᱱ ᱫᱚ ᱮᱨᱟ ᱢᱮᱱᱟᱭᱟ ᱥᱮ ᱵᱟᱝ? ᱦᱮᱸ᱾ ᱦᱮᱸ, ᱮᱨᱟ ᱢᱮᱱᱟᱭᱟ ᱥᱮ? ᱛᱚ ᱢᱟᱱᱮ ᱟᱵᱮᱱ ᱡᱚᱠᱷᱚᱱ ᱫᱟᱠᱟᱭ ᱤᱥᱤᱱ ᱛᱟᱵᱮᱱᱟ, ᱫᱟᱠᱟ ᱤᱥᱤᱱ ᱥᱚᱢᱚᱭ ᱟᱵᱮᱱ ᱛᱟᱦᱮᱱᱟ? ᱤᱧ ᱠᱷᱩᱫ ᱫᱟᱠᱟ ᱤᱥᱤᱱ ᱨᱤᱧ ᱜᱚᱲᱚᱜᱼᱟ᱾ ᱦᱮᱸ, ᱮᱠᱟᱞᱤᱧ ᱛᱟᱦᱮᱱ ᱜᱮᱭᱟ, ᱪᱮᱫᱟᱜ ᱤᱧ ᱜᱚᱲᱚᱣᱟᱭ ᱜᱮᱭᱟ᱾ ᱡᱚᱢ ᱧᱩ, ᱢᱟᱱᱮ ᱚᱠᱟ ᱚᱠᱟ ᱫᱤᱱ ᱱᱚᱝᱠᱟ ᱦᱩᱭ ᱠᱟᱱᱟ ᱡᱮ ᱟᱡ ᱜᱮ ᱫᱟᱠᱟ ᱤᱥᱤᱱ ᱠᱟᱫᱟᱭ, ᱞᱩᱣᱟᱜ ᱢᱮᱭᱟ, ᱡᱚᱢ ᱠᱮᱫᱟ ᱵᱮᱱ? ᱦᱮᱸ, ᱪᱮᱫᱟᱜ ᱵᱟᱝᱟ? ᱤᱧ ᱟᱹᱰᱤ ᱥᱚᱢᱚᱭ ᱤᱥᱤᱱ ᱨᱮ ᱤᱧ ᱚᱲᱟᱜ ᱨᱤᱧ, ᱢᱟᱱᱮ ᱢᱮᱠᱥᱤᱢᱟᱢ ᱴᱟᱭᱤᱢ ᱨᱮᱜᱮ, ᱵᱟᱵᱟ, ᱤᱧᱟᱹᱜ ᱫᱚ, ᱵᱟᱥ ᱠᱚᱛᱮ? ᱦᱮᱸ? ᱵᱟᱥ ᱠᱚᱛᱮ ᱵᱮᱱ ᱪᱟᱞᱟᱣ ᱵᱟᱲᱟ? ᱵᱟᱥ ᱛᱮ, ᱴᱨᱮᱱ ᱛᱮ? ᱦᱮᱸ, ᱪᱮᱫᱟᱜ ᱵᱟᱝ? ᱦᱮᱸ᱾ ᱟᱫᱚ ᱛᱟᱦᱚᱞᱮ ᱪᱮᱫ ᱥᱟᱦᱚᱥ ᱛᱮᱵᱮᱱ ᱫᱮᱡ ᱮᱱᱟ ᱵᱟᱥ ᱨᱮ, ᱯᱟᱪᱮᱫ ᱜᱮ ᱧᱩᱨᱩ ᱩᱞᱴᱟᱹ ᱠᱚᱜ? ᱵᱟᱝᱟ, ᱚᱠᱟ ᱥᱟᱦᱚᱥ ᱛᱮᱦᱚᱸ ᱵᱟᱝᱟ, ᱚᱠᱟ ᱯᱟᱹᱛᱭᱟᱹᱣ ᱛᱮᱦᱚᱸ ᱵᱟᱝ, ᱚᱠᱟ ᱯᱟᱹᱛᱭᱟᱹᱣ ᱛᱮᱦᱚᱸ ᱵᱟᱝᱟ, ᱵᱟᱝᱟ᱾ ᱥᱮᱬᱟ ᱛᱮ, ᱚᱱᱟ ᱫᱚ ᱥᱮᱬᱟ ᱛᱮ ᱥᱮ ᱯᱟᱹᱛᱭᱟᱹᱣ ᱛᱮ? ᱵᱟᱝᱟ, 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 ᱚᱱᱠᱟ ᱫᱚ ᱵᱟᱝ ᱠᱟᱱᱟ ᱡᱮ ᱤᱧ ᱚᱱᱟ ᱵᱟᱥ ᱨᱤᱧ ᱫᱮᱡ ᱮᱱᱟ ᱟᱨ ᱫᱚᱢᱮ ᱯᱟᱹᱛᱭᱟᱹᱣ ᱢᱮᱱᱟᱜ ᱛᱤᱧᱟ, ᱱᱚᱣᱟ ᱴᱷᱤᱠ ᱴᱷᱟᱠ ᱤᱧ ᱦᱟᱸᱰᱮ ᱨᱤᱧ ᱥᱮᱴᱮᱨᱚᱜᱼᱟ᱾ ᱫᱩᱨᱜᱟᱯᱩᱨ ᱤᱧ ᱫᱮᱡ ᱮᱱᱟ, ᱟᱥᱟᱱᱥᱳᱞ ᱤᱧ ᱪᱟᱞᱟᱜ ᱠᱟᱱᱟ, ᱵᱟᱥ ᱨᱤᱧ ᱫᱮᱡ ᱟᱠᱟᱱᱟ᱾ ᱦᱮᱸ, ᱦᱩᱭ ᱫᱟᱲᱮᱭᱟᱜᱼᱟ ᱚᱸᱰᱮ ᱨᱮᱜᱮ ᱮᱠᱥᱤᱰᱮᱱᱴ ᱮᱱᱟ᱾ ᱤᱧ ᱫᱚ ᱯᱟᱹᱛᱭᱟᱹᱣ ᱫᱚ ᱤᱧ ᱡᱩᱫᱤ ᱩᱱᱤ, ᱟᱨᱮ ᱵᱷᱟᱭ, ᱡᱟᱦᱟᱸ ᱛᱤ ᱨᱮᱜᱮ ᱩᱱᱤ ᱡᱟᱦᱟᱸᱭ ᱰᱨᱟᱭᱵᱷᱟᱨ ᱠᱟᱱᱟ, ᱩᱱᱤ ᱡᱟᱦᱟᱸ ᱛᱤ ᱨᱮᱜᱮ ᱦᱟᱨᱴ ᱮᱴᱮᱠ ᱦᱮᱡ ᱫᱟᱲᱮᱭᱟᱭᱟ᱾ ᱟᱫᱚ ᱯᱟᱹᱛᱭᱟᱹᱣ ᱵᱚᱞᱛᱮ ᱫᱚ ᱱᱚᱣᱟ, ᱚᱱᱟ ᱠᱚᱜᱮ ᱠᱚ ᱢᱮᱱᱟ, ᱴᱷᱤᱠ ᱜᱮᱭᱟ, ᱛᱚ ᱚᱱᱟ ᱠᱚᱜᱮᱞᱤᱧ ᱵᱟᱲᱟᱭ ᱟᱹᱜᱩ ᱠᱟᱫᱟ, ᱠᱤᱱᱛᱩ ᱛᱟᱨ ᱢᱚᱫᱽᱫᱷᱮ ᱡᱩᱫᱤ ᱟᱨᱚ NH 2, ᱟᱞᱮᱭᱟᱜ ᱡᱟᱦᱟᱸ ᱡᱟᱛᱤᱭᱚ ᱥᱚᱲᱚᱠ ᱠᱟᱱᱟ, ᱚᱱᱟ ᱫᱚ NH 2᱾ ᱱᱚᱣᱟ NH 2 ᱨᱮ ᱡᱟᱦᱟᱸ ᱛᱤᱨᱮ ᱤᱧ ᱵᱟᱥ ᱨᱤᱧ ᱫᱮᱡᱚᱜᱼᱟ, ᱟᱨ ᱠᱷᱟᱥ ᱠᱟᱛᱮ ᱤᱧ ᱫᱚ ᱥᱚᱨᱠᱟᱨᱤ ᱵᱟᱥ ᱨᱤᱧ ᱫᱮᱡᱚᱜ ᱜᱮᱭᱟ, SBSTC᱾ ᱛᱚ ᱱᱚᱣᱟ SBSTC ᱡᱟᱦᱟᱸ ᱛᱤᱨᱤᱧ ᱫᱮᱡᱚᱜ ᱜᱮᱭᱟ, ᱥᱟᱹᱨᱤ ᱠᱟᱛᱷᱟᱧ ᱞᱟᱹᱭᱟᱢ ᱠᱟᱱᱟ, ᱤᱧ ᱫᱚ ᱱᱚᱣᱟ ᱩᱭᱦᱟᱹᱨ ᱫᱚ ᱵᱟᱹᱧ ᱫᱮᱡᱚᱜᱼᱟ ᱡᱮ ᱤᱧᱟᱹᱜ ᱮᱠᱥᱤᱰᱮᱱᱴ ᱵᱟᱝ ᱦᱩᱭ ᱫᱟᱲᱮᱭᱟᱜᱼᱟ᱾ ᱤᱧᱟᱹᱜ ᱜᱟᱹᱦᱤᱨ ᱯᱟᱹᱛᱭᱟᱹᱣ ᱢᱮᱱᱟᱜᱼᱟ, ᱵᱟᱹᱱᱩᱜ ᱛᱤᱧᱟᱹ ᱯᱟᱹᱛᱭᱟᱹᱣ᱾ ᱮᱠᱟᱞ ᱵᱟᱹᱱᱩᱜ ᱛᱤᱧᱟᱹ᱾ ᱟᱨ ᱢᱤᱫᱴᱮᱱ ᱡᱟᱦᱟᱸ ᱠᱟᱛᱷᱟ ᱠᱟᱱᱟ, ᱟᱵᱮᱱ ᱡᱮ ᱮᱵᱟᱨ ᱟᱢᱮᱢ ᱢᱮᱱᱟ, ᱛᱟᱦᱞᱮ ᱟᱢ ᱵᱟᱹᱦᱩ, ᱦᱮᱸ, ᱚᱱᱟᱜᱤᱧ ᱢᱮᱱᱟ ᱡᱮ ᱛᱟᱦᱞᱮ ᱠᱳᱱᱳ ᱠᱳᱱᱳ ᱢᱮᱱᱟ, ᱛᱟᱦᱞᱮ, ᱦᱮᱸ, ᱨᱚᱵᱤᱱ ᱫᱟ, ᱛᱟᱦᱞᱮ ᱟᱢ ᱵᱟᱹᱦᱩ ᱡᱚᱠᱷᱚᱱ ᱫᱟᱠᱟ ᱩᱛᱩᱭ ᱫᱟ, ᱛᱟᱦᱞᱮ ᱟᱢ ᱪᱤᱠᱟᱢ ᱯᱟᱹᱛᱭᱟᱹᱣᱟᱜ ᱠᱟᱱᱟ ᱡᱮ ᱟᱢ ᱵᱟᱹᱦᱩ ᱵᱮᱥ ᱫᱟᱠᱟ ᱜᱮ ᱡᱚᱢ ᱦᱚᱪᱚᱭᱟ, ᱯᱟᱥᱮᱡ ᱵᱤᱥ ᱮ ᱢᱮᱥᱟ ᱟᱠᱟᱫ? ᱦᱩᱭ ᱫᱟᱲᱮᱭᱟᱜᱼᱟ᱾ ᱦᱮᱸ, ᱦᱮᱸ᱾ ᱤᱧ ᱥᱟᱹᱨᱤ ᱥᱟᱹᱨᱤᱧ ᱞᱟᱹᱭᱟ, ᱤᱧ ᱵᱟᱹᱦᱩ ᱵᱟᱹᱧ ᱯᱟᱹᱛᱭᱟᱹᱣᱟᱭ ᱜᱮᱭᱟ, ᱮᱠᱟᱞ ᱵᱟᱝ᱾ ᱟᱫᱚ ᱚᱱᱟ ᱜᱮᱞᱤᱧ ᱞᱟᱹᱭᱫᱟ, ᱚᱱᱟ ᱠᱷᱟᱹᱛᱤᱨ ᱤᱧ ᱵᱟᱹᱦᱩ ᱡᱩᱫᱤᱧ ᱢᱚᱱᱮᱭᱟ ᱵᱟᱝ, ᱤᱧ ᱵᱟᱹᱦᱩ ᱵᱤᱥ ᱫᱚ ᱪᱮᱫᱟᱜ? ᱤᱧ ᱵᱟᱹᱦᱩ ᱟᱹᱰᱤ ᱠᱤᱪᱷᱩ ᱛᱮ ᱜᱚᱡ ᱫᱟᱲᱮᱭᱟᱹᱧᱟ᱾ ᱵᱟᱝ, ᱟᱹᱞᱤᱧ ᱫᱟᱠᱟ ᱢᱚᱛᱚ ᱛᱮᱫᱚ ᱵᱟᱝᱟ᱾ ᱩᱱᱤ ᱡᱩᱫᱤ ᱢᱚᱱᱮᱭᱟ ᱤᱧᱮ ᱜᱚᱡᱮᱧᱟ ᱵᱟᱝ, ᱛᱚ ᱩᱱᱤ ᱴᱷᱮᱱ 1 ᱥᱮᱠᱮᱱᱰ ᱦᱚᱸ ᱵᱟᱝ ᱞᱟᱜᱟᱜᱼᱟ᱾ ᱟᱵᱮᱱ ᱚᱱᱟ ᱫᱟᱠᱟ ᱜᱚᱵᱚᱨᱥᱚᱱᱟ ᱠᱟᱛᱮ ᱵᱮᱱ ᱡᱚᱢᱟ ᱥᱮ ᱚᱱᱟ ᱯᱟᱹᱛᱭᱟᱹᱣ ᱠᱟᱛᱮ ᱜᱮᱵᱮᱱ ᱡᱚᱢᱟ? ᱵᱟᱝᱟ, ᱵᱟᱝᱟ, ᱤᱧ ᱫᱚ ᱯᱟᱹᱛᱭᱟᱹᱣ ᱠᱟᱛᱮ ᱫᱟᱠᱟ ᱫᱚ ᱵᱟᱹᱧ ᱡᱚᱢᱟ᱾ ᱤᱧ ᱫᱟᱠᱟ ᱠᱟᱱᱟ, ᱵᱟᱥ ᱱᱚᱣᱟ ᱩᱭᱦᱟᱹᱨ ᱛᱮ ᱨᱮᱸᱜᱮᱡ ᱠᱟᱱᱟ, ᱫᱟᱠᱟ ᱡᱚᱢ ᱦᱩᱭᱩᱜᱼᱟ᱾ ᱚᱱᱟ ᱫᱚ ᱯᱟᱹᱛᱭᱟᱹᱣ ᱤᱧ, ᱚᱱᱟᱧ ᱵᱟᱥ ᱞᱟᱜᱟᱭᱟ, ᱡᱤ ᱞᱟᱜᱟᱭᱟ, ᱱᱚᱣᱟ ᱨᱮᱫᱚ ᱪᱮᱫ ᱢᱮᱱᱟᱜ ᱟᱠᱟᱫ, ᱤᱧ ᱵᱟᱹᱦᱩ ᱯᱟᱪᱮ ᱱᱚᱣᱟ ᱨᱮ ᱵᱤᱥ ᱮ ᱢᱮᱥᱟ ᱟᱠᱟᱫ᱾ ᱦᱮᱸ, ᱤᱧ ᱡᱩᱫᱤ ᱜᱚᱡ ᱨᱮᱱᱟᱜ ᱛᱟᱦᱮᱱ ᱛᱤᱧᱟ ᱥᱮ, ᱤᱧ ᱡᱩᱫᱤ ᱜᱚᱡᱮ ᱨᱮᱱᱟᱜ ᱜᱮ ᱛᱟᱦᱮᱱᱟ, ᱦᱮᱸ ᱥᱮ, ᱤᱧ ᱜᱚᱡ ᱨᱮᱱᱟᱜ ᱜᱮ ᱡᱩᱫᱤ ᱛᱟᱦᱮᱱᱟ, ᱛᱟᱦᱞᱮ ᱤᱧ ᱡᱟᱦᱟᱸ ᱛᱤᱱᱟᱹᱜ ᱜᱮ ᱚᱱᱟᱨᱮ ᱤᱧ ᱯᱟᱹᱛᱭᱟᱹᱣᱟ ᱟᱨ ᱵᱟᱹᱧ ᱯᱟᱹᱛᱭᱟᱹᱣᱟ, ᱜᱚᱡᱮ ᱦᱚᱲ ᱫᱚ ᱜᱚᱡᱮ ᱜᱮᱭᱟ᱾ ᱥᱤᱫᱷᱟᱹ ᱠᱟᱱᱟ᱾ ᱱᱤᱛ ᱦᱚᱸ ᱡᱮ ᱤᱧ ᱡᱮ ᱢᱤᱱᱟᱹᱧᱟ, ᱦᱮᱸ ᱥᱮ, ᱱᱤᱛ ᱦᱚᱸ ᱡᱮ ᱢᱤᱱᱟᱹᱧᱟ, ᱡᱮ ᱱᱤᱛᱚᱜ ᱡᱮ ᱜᱟᱞᱢᱟᱨᱟᱣ ᱜᱟᱞᱢᱟᱨᱟᱣ ᱛᱮ ᱵᱟᱹᱧ ᱜᱚᱡᱚᱜᱼᱟ, ᱱᱚᱣᱟ ᱫᱚ ᱪᱮᱫ ᱜᱮᱨᱮᱱᱴᱤ ᱢᱮᱱᱟᱜ ᱟᱠᱟᱫᱟ? ᱤᱧᱟᱹᱜ ᱯᱟᱹᱛᱭᱟᱹᱣ ᱢᱮᱱᱟᱜᱼᱟ ᱡᱮ ᱤᱧ 100 ᱵᱚᱪᱷᱚᱨᱤᱧ ᱵᱟᱧᱪᱟᱜᱼᱟ, ᱤᱧ ᱜᱚᱡ ᱜᱮ ᱵᱟᱹᱧ ᱜᱚᱡᱚᱜᱼᱟ᱾ ᱤᱧᱟᱹᱜ ᱯᱟᱹᱛᱭᱟᱹᱣ ᱥᱮ ᱤᱧ ᱞᱟᱹᱭᱟ, ᱤᱧ ᱱᱟᱥᱮ ᱱᱟᱥᱮ ᱥᱩᱠᱩ ᱵᱟᱹᱵᱩ, ᱱᱩᱠᱩ ᱠᱩᱱᱩ ᱵᱟᱹᱵᱩ, ᱤᱧᱟᱹᱜ ᱯᱟᱹᱛᱭᱟᱹᱣ ᱫᱚ ᱥᱮ, ᱤᱧᱟᱹᱜ ᱯᱟᱹᱛᱭᱟᱹᱣ ᱫᱚ ᱥᱟᱹᱨᱤᱭᱟᱜ ᱫᱚ ᱛᱤᱥ ᱦᱚᱸ ᱵᱟᱭ ᱥᱟᱹᱨᱤ ᱦᱚᱪᱚ ᱫᱟᱲᱮᱭᱟᱜᱼᱟ, ᱵᱟᱝ ᱫᱚ ᱮᱲᱮ ᱫᱟᱲᱮᱭᱟᱜᱼᱟ᱾ ᱤᱧᱟᱹᱜ ᱯᱟᱹᱛᱭᱟᱹᱣ ᱛᱮᱫᱚ ᱛᱤᱥ ᱦᱚᱸ ᱥᱟᱹᱨᱤᱭᱟᱜ ᱫᱚ ᱵᱟᱝ ᱮᱲᱮ ᱜᱚᱫᱚᱜᱼᱟ, ᱮᱲᱮᱭᱟᱜ ᱫᱚ ᱵᱟᱝ ᱥᱟᱹᱨᱤ ᱜᱚᱫᱚᱜᱼᱟ᱾ ᱠᱳᱭ ᱞᱮᱱᱟ ᱫᱮᱱᱟ ᱵᱟᱹᱱᱩᱜᱼᱟ᱾ ᱤᱧᱟᱹᱜ ᱡᱩᱫᱤ ᱡᱟᱦᱟᱸ ᱛᱤᱱᱟᱹᱜ ᱜᱮ ᱤᱧᱟᱹᱜ ᱯᱟᱹᱛᱭᱟᱹᱣ, ᱚᱱᱟ ᱫᱚ ᱫᱷᱟᱹᱨᱛᱤ ᱵᱟᱝ ᱠᱟᱱᱟ, ᱤᱧᱟᱹᱜ ᱯᱟᱹᱛᱭᱟᱹᱣ ᱠᱟᱱᱟ ᱢᱚᱱᱮ ᱠᱚᱨᱚ, ᱦᱩᱭ ᱫᱟᱲᱮᱭᱟᱜᱼᱟ᱾ ᱪᱮᱫ ᱦᱚᱸ ᱯᱷᱟᱨᱟᱠ ᱵᱟᱝ ᱯᱟᱲᱟᱜᱼᱟ ᱱᱚᱣᱟ ᱫᱷᱟᱹᱨᱛᱤ ᱨᱮᱱᱟᱜ᱾ ᱤᱧ ᱫᱩᱧ ᱢᱮᱱᱟ, ᱤᱧ ᱵᱟᱹᱦᱩ ᱵᱤᱥ ᱮ ᱮᱢ ᱫᱟᱲᱮᱭᱟᱹᱧᱟ ᱥᱮ ᱵᱟᱭ ᱮᱢ ᱫᱟᱲᱮᱭᱟᱹᱧᱟ, ᱱᱚᱣᱟ ᱨᱮ ᱪᱮᱫ ᱦᱚᱸ ᱯᱷᱟᱨᱟᱠ ᱵᱟᱹᱱᱩᱜᱼᱟ, ᱪᱮᱫ ᱦᱚᱸ ᱯᱷᱟᱨᱟᱠ ᱵᱟᱝ ᱯᱟᱲᱟᱜᱼᱟ᱾ ᱤᱧ ᱵᱟᱹᱦᱩ ᱟᱨ ᱤᱧᱟᱹᱜ ᱚᱱᱟ ᱡᱚᱢ ᱫᱟᱠᱟ ᱨᱮ ᱪᱮᱫ ᱦᱚᱸ ᱯᱷᱟᱨᱟᱠ ᱵᱟᱝ ᱯᱟᱲᱟᱜᱼᱟ᱾ ᱤᱧ ᱵᱟᱥ ᱨᱮᱧ ᱫᱮᱡ ᱮᱱᱟ, ᱴᱨᱮᱱ ᱨᱮᱧ ᱫᱮᱡ ᱮᱱᱟ, ᱪᱮᱫ ᱦᱚᱸ ᱯᱷᱟᱨᱟᱠ ᱵᱟᱝ ᱯᱟᱲᱟᱜᱼᱟ ᱡᱮ ᱤᱧᱟᱹᱜ ᱯᱟᱹᱛᱭᱟᱹᱣ ᱢᱮᱱᱟᱜ ᱛᱤᱧᱟᱹ ᱱᱚᱣᱟ ᱵᱟᱥ ᱵᱟᱝ ᱮᱠᱥᱤᱰᱮᱱᱴᱚᱜᱼᱟ ᱥᱮ ᱱᱚᱣᱟ ᱴᱨᱮᱱ ᱵᱟᱭ ᱮᱠᱥᱤᱰᱮᱱᱴᱟ, ᱪᱮᱫ ᱦᱚᱸ ᱯᱷᱟᱨᱟᱠ ᱵᱟᱝ ᱯᱟᱲᱟᱜᱼᱟ᱾ ᱴᱷᱤᱠ ᱜᱮᱭᱟ᱾ ᱤᱧᱟᱹᱜ ᱯᱟᱹᱛᱭᱟᱹᱣ ᱛᱮᱫᱚ ᱚᱱᱟ ᱫᱚ, ᱚᱱᱟ ᱮᱠᱥᱤᱰᱮᱱᱴ ᱡᱮ ᱵᱟᱧᱪᱟᱣᱟᱭ, ᱥᱮ ᱤᱧᱟᱹᱜ ᱯᱟᱹᱛᱭᱟᱹᱣ ᱛᱮ ᱚᱱᱟ ᱮᱠᱥᱤᱰᱮᱱᱴ ᱵᱟᱝ ᱦᱩᱭᱩᱜᱼᱟ ᱥᱮ ᱦᱩᱭᱩᱜᱼᱟ, ᱱᱚᱣᱟ ᱵᱟᱱᱟᱨ ᱜᱮ ᱵᱟᱝ ᱠᱟᱱᱟ᱾ ᱦᱮᱸ, ᱴᱷᱤᱠ ᱜᱮᱭᱟ᱾ ᱛᱚ ᱟᱹᱞᱤᱧ ᱫᱚ ᱢᱟᱱᱮ ᱟᱵᱮᱱ ᱫᱚ ᱚᱱᱟ ᱫᱚᱵᱮᱱ ᱪᱤᱠᱟᱹ ᱠᱮᱫ, ᱚᱱᱟ ᱪᱮᱫ ᱵᱟᱵᱮᱱ ᱪᱤᱠᱟᱹ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱠᱤᱱᱛᱩ ᱟᱹᱞᱤᱧ ᱡᱟᱞᱤᱧ ᱵᱟᱲᱟᱭ ᱟᱹᱜᱩ ᱠᱟᱫᱟ ᱱᱤᱛᱚᱜ ᱫᱷᱟᱹᱵᱤᱡ ᱛᱮ, ᱡᱮ ᱚᱱᱟ ᱠᱚ ᱡᱟᱦᱟᱸ ᱵᱚᱱ ᱤᱭᱟᱹᱭᱮᱫᱟ, ᱚᱱᱟ ᱠᱚ ᱢᱚᱫᱽᱫᱷᱮ ᱨᱮᱜᱮ ᱯᱟᱹᱛᱭᱟᱹᱣ ᱫᱚᱠᱚ ᱢᱮᱱᱟ, ᱴᱷᱤᱠ ᱜᱮᱭᱟ᱾ ᱛᱟᱨ ᱢᱚᱫᱽᱫᱷᱮ ᱟᱫᱚ ᱚᱱᱟ ᱨᱮᱱᱟᱜ ᱮᱠᱥᱯᱞᱮᱱᱮᱥᱚᱱ, ᱚᱱᱟ ᱨᱮᱱᱟᱜ ᱮᱠᱥᱯᱞᱮᱱᱮᱥᱚᱱ ᱟᱫᱚ ᱫᱤᱥᱚᱢ ᱦᱚᱲ ᱠᱚ ᱵᱤᱪᱟᱹᱨᱟ, ᱟᱫᱚ ᱚᱠᱟᱴᱟᱜ ᱥᱟᱹᱨᱤ ᱠᱟᱱᱟ, ᱚᱠᱟᱴᱟᱜ ᱜᱟᱞᱟᱛ ᱠᱟᱱᱟ, ᱴᱷᱤᱠ ᱜᱮᱭᱟ᱾ ᱛᱚ ᱵᱟᱵᱟ, ᱱᱤᱛᱚᱜ ᱤᱧ ᱞᱟᱹᱭᱟᱢ ᱠᱟᱱᱟ, ᱟᱫᱚ ᱚᱱᱟ ᱟᱢ ᱪᱮᱫ, ᱵᱟᱵᱟ, ᱟᱢ ᱡᱟᱦᱟᱸ ᱯᱟᱹᱛᱭᱟᱹᱣ ᱠᱟᱛᱷᱟᱢ ᱞᱟᱹᱭ ᱫᱟ ᱵᱟᱝ, ᱟᱪᱪᱷᱟ, ᱤᱧ ᱠᱟᱹᱴᱤᱡ ᱤᱧ ᱠᱩᱞᱤ ᱢᱮᱭᱟ ᱦᱩᱰᱤᱧ ᱢᱟᱪᱷᱟᱛᱮ, ᱟᱨ ᱰᱷᱮᱨ ᱜᱷᱟᱹᱲᱤᱡ ᱦᱚᱭᱛᱳ ᱵᱟᱞᱟᱝ ᱨᱚᱯᱚᱲᱟ, ᱟᱢ ᱴᱷᱮᱱ ᱦᱚᱸ ᱥᱚᱢᱚᱭ ᱵᱟᱹᱱᱩᱜᱼᱟ᱾ ᱟᱨ ᱤᱧ ᱦᱚᱸ ᱱᱤᱛᱚᱜ ᱟᱥᱟᱱᱥᱳᱞ ᱤᱧ ᱩᱰᱩᱠ ᱞᱟᱹᱜᱤᱫᱚᱜ, ᱦᱮᱸ ᱥᱮ, ᱠᱟᱨᱤᱵ ᱱᱤᱛᱚᱜ ᱦᱩᱭ ᱦᱮᱡ ᱮᱱᱟ ᱦᱟᱸᱜ ᱴᱟᱭᱤᱢ ᱢᱚᱴᱟᱢᱩᱴᱤ, ᱦᱮᱸ, ᱢᱮᱱᱟᱜ ᱜᱮᱭᱟ ᱴᱟᱭᱤᱢ ᱫᱚ ᱦᱟᱸᱜ, 4 ᱵᱟᱡᱮ ᱜᱟᱱᱤᱧ ᱩᱰᱩᱠᱚᱜᱼᱟ᱾ ᱟᱸᱡᱚᱢ ᱞᱮᱢ ᱠᱟᱛᱷᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱯᱟᱹᱛᱭᱟᱹᱣ ᱮᱢ ᱢᱮᱱᱮᱫᱼᱟ ᱵᱟᱝ, ᱡᱮ ᱱᱚᱣᱟ ᱜᱮ ᱯᱟᱹᱛᱭᱟᱹᱣ ᱠᱚ ᱢᱮᱛᱟᱜᱼᱟ, ᱯᱟᱹᱛᱭᱟᱹᱣ ᱨᱮᱱᱟᱜ ᱰᱮᱯᱷᱤᱱᱮᱥᱚᱱ ᱠᱤ ᱵᱟᱲᱟᱭ ᱢᱮᱱᱟᱜᱼᱟ? ᱟᱹᱰᱤ ᱜᱟᱱ ᱦᱚᱲ ᱵᱚ ᱞᱟᱹᱭᱟ ᱯᱟᱹᱛᱭᱟᱹᱣ, ᱢᱟᱱᱟᱣ ᱵᱟᱛᱟᱣ᱾ ᱵᱚᱸᱜᱟᱢ ᱪᱤᱠᱟ ᱠᱚᱣᱟ? ᱯᱟᱹᱛᱭᱟᱹᱣ ᱟᱠᱚ᱾ ᱵᱚᱸᱜᱟᱢ ᱪᱤᱠᱟ ᱠᱚᱣᱟ? ᱢᱟᱱᱟᱣ ᱵᱟᱛᱟᱣ ᱠᱚ᱾ ᱟᱪᱪᱷᱟ, ᱱᱚᱣᱟ ᱢᱟᱱᱟᱣ ᱵᱟᱛᱟᱣ ᱟᱨ ᱱᱚᱣᱟ ᱯᱟᱹᱛᱭᱟᱹᱣ, ᱱᱚᱣᱟ ᱨᱮᱜᱮ ᱡᱚᱛᱚ, ᱡᱟᱦᱟᱸ ᱛᱤᱱᱟᱹᱜ ᱛᱮᱦᱮᱧ ᱫᱷᱟᱨᱢᱤᱠ ᱦᱚᱲ ᱥᱟᱶᱛᱮᱧ ᱨᱚᱯᱚᱲ ᱠᱟᱱᱟ ᱠᱳᱱᱳ ᱵᱟᱹᱵᱩ, ᱦᱮᱸ ᱥᱮ, ᱡᱟᱦᱟᱸ ᱛᱤᱱᱟᱹᱜ ᱫᱷᱟᱨᱢᱤᱠ ᱦᱚᱲ ᱥᱟᱶᱛᱮᱧ ᱨᱚᱯᱚᱲ ᱠᱟᱱᱟ, ᱟᱨ ᱟᱢᱮᱢ ᱵᱟᱲᱟᱭᱟ ᱛᱤᱱᱟᱹᱜ ᱦᱚᱲ ᱥᱟᱶᱛᱮ ᱨᱚᱯᱚᱲ ᱦᱩᱭᱩᱜ ᱛᱤᱧ ᱜᱮᱭᱟ ᱫᱤᱱᱟᱹᱢ ᱫᱤᱱ, ᱡᱚᱛᱚ ᱠᱚᱞ ᱨᱮᱠᱚᱨᱰ ᱵᱟᱭ ᱜᱟᱱᱚᱜ ᱜᱮᱭᱟ, ᱦᱮᱸ ᱥᱮ, ᱱᱤᱱᱟᱹᱜ ᱠᱚᱞ, ᱱᱤᱱᱟᱹᱜ ᱯᱷᱳᱱ ᱫᱤᱱᱟᱹᱢ ᱫᱤᱱ, ᱛᱤᱦᱤᱧ ᱵᱟᱝ ᱨᱮᱦᱚᱸ ᱢᱚᱴᱟᱢᱩᱴᱤ ᱯᱮ ᱦᱚᱲ ᱥᱟᱶᱛᱮᱧ ᱨᱚᱯᱚᱲ ᱠᱟᱱᱟ ᱱᱤᱛ ᱫᱷᱟᱹᱵᱤᱡ ᱛᱮ, ᱥᱮᱛᱟᱜ ᱠᱷᱚᱱ ᱱᱤᱛ ᱫᱷᱟᱹᱵᱤᱡ ᱛᱮ ᱯᱮ ᱦᱚᱲ ᱥᱟᱶᱛᱮ᱾ ᱡᱚᱛᱚ ᱦᱚᱲ ᱥᱟᱶᱛᱮ ᱟᱫᱷᱟ ᱜᱷᱚᱱᱴᱟ, 1 ᱜᱷᱚᱱᱴᱟ ᱱᱚᱝᱠᱟ ᱨᱚᱯᱚᱲ ᱦᱩᱭ ᱠᱟᱱᱟ, ᱪᱟᱦᱮ ᱡᱟᱦᱟᱱᱟᱜ ᱜᱤᱧ ᱠᱟᱹᱢᱤ ᱠᱟᱱ᱾ ᱮᱱᱛᱮ ᱨᱮᱦᱚᱸ ᱦᱮᱰᱯᱷᱳᱱ, ᱚᱱᱟᱛᱮ ᱦᱮᱰᱯᱷᱳᱱ, ᱤᱧ ᱡᱮ ᱢᱳᱵᱟᱭᱤᱞ ᱛᱤᱱᱟᱹᱜ ᱮᱢ ᱥᱟᱵ ᱠᱟᱜᱼᱟ, ᱚᱱᱟᱛᱮ ᱦᱮᱰᱯᱷᱳᱱ ᱤᱧ ᱤᱭᱩᱡᱮᱫ ᱱᱮᱛᱟᱨ᱾ ᱞᱟᱦᱟᱛᱮ ᱦᱮᱰᱯᱷᱳᱱ ᱵᱟᱹᱧ ᱵᱮᱵᱚᱦᱟᱨᱮᱫ ᱛᱟᱦᱮᱸᱫ, ᱪᱮᱫᱟᱜ ᱥᱮ ᱥᱚᱵ ᱥᱚᱢᱚᱭ ᱯᱷᱳᱱ ᱵᱚᱞᱚᱜ ᱠᱟᱱᱟ᱾ ᱮᱵᱟᱨ ᱱᱤᱛᱚᱜ ᱟᱢ ᱞᱟᱹᱭᱟᱹᱧ ᱢᱮ, ᱯᱟᱹᱛᱭᱟᱹᱣ ᱨᱮᱱᱟᱜ ᱰᱮᱯᱷᱤᱱᱮᱥᱚᱱ ᱪᱮᱫ ᱠᱟᱱᱟ? ᱪᱮᱫ ᱞᱮᱠᱟᱢ ᱵᱩᱡᱷᱟᱹᱣ ᱜᱮᱭᱟ? ᱡᱩᱫᱤ ᱟᱢᱟᱜ ᱚᱱᱟ ᱨᱮᱜᱮ ᱴᱷᱟᱜᱮᱴ ᱠᱟᱱᱟᱢ, ᱛᱚ ᱤᱧ ᱠᱟᱛᱷᱟᱧ ᱮᱢᱟᱢ ᱠᱟᱱᱟ ᱡᱮ ᱠᱩᱱᱩ ᱵᱟᱹᱵᱩ, ᱡᱩᱫᱤ ᱟᱢ ᱥᱟᱹᱨᱤ ᱥᱟᱹᱨᱤ ᱢᱚᱱᱮ ᱠᱷᱚᱱᱮᱢ ᱠᱷᱚᱡᱚᱜ ᱠᱟᱱᱟ ᱡᱮ ᱵᱟᱝ, ᱥᱟᱹᱨᱤ ᱥᱟᱹᱨᱤ ᱜᱮ ᱱᱚᱣᱟ ᱯᱟᱹᱛᱭᱟᱹᱣ ᱪᱮᱫ ᱠᱟᱱᱟ, ᱱᱚᱣᱟ ᱯᱟᱹᱛᱭᱟᱹᱣ ᱜᱮ ᱡᱚᱛᱚ ᱡᱟᱭᱜᱟ ᱨᱮ ᱤᱭᱩᱡᱚᱜ ᱠᱟᱱᱟ ᱥᱮ ᱞᱟᱹᱭᱮᱫᱼᱟ ᱠᱚ, ᱱᱚᱣᱟ ᱯᱟᱹᱛᱭᱟᱹᱣ ᱫᱟᱱᱟᱝ ᱨᱮ ᱪᱮᱫ ᱢᱮᱱᱟᱜ ᱟᱠᱟᱫᱟ? ᱯᱟᱹᱛᱭᱟᱹᱣ ᱫᱚ ᱪᱮᱫ ᱠᱟᱱᱟ? ᱯᱟᱹᱛᱭᱟᱹᱣ ᱨᱮᱱᱟᱜ ᱰᱮᱯᱷᱤᱱᱮᱥᱚᱱ ᱪᱮᱫ ᱠᱟᱱᱟ? ᱠᱟᱹᱴᱤᱡ ᱠᱤ ᱵᱟᱲᱟᱭ ᱢᱮᱱᱟᱜᱼᱟ? ᱪᱚᱞᱚ, ᱤᱧ ᱯᱟᱹᱛᱭᱟᱹᱣ, ᱛᱮᱦᱮᱧ ᱠᱚ ᱟᱢᱟᱜ ᱠᱟᱛᱷᱟ ᱛᱮ᱾ ᱦᱮᱸ, ᱴᱷᱤᱠ, ᱟᱹᱞᱤᱧ ᱱᱤᱭᱟᱹ ᱠᱷᱟᱹᱛᱤᱨ ᱜᱮᱞᱤᱧ ᱞᱟᱹᱭᱮᱫᱟ ᱱᱚᱣᱟ ᱠᱟᱛᱷᱟ ᱫᱚ, ᱡᱮ ᱵᱚᱸᱜᱟ ᱵᱩᱨᱩ ᱡᱟᱦᱟᱸᱭ ᱠᱟᱱᱟ ᱠᱚ, ᱚᱱᱟ ᱯᱟᱹᱛᱭᱟᱹᱣ ᱫᱚ ᱢᱟᱱᱮ ᱪᱤᱠᱟᱹ ᱫᱚ ᱵᱟᱢ ᱯᱟᱹᱛᱭᱟᱹᱜᱼᱟ, ᱦᱮᱸ ᱥᱮ ᱵᱟᱝ? ᱢᱟᱱᱮ ᱡᱟᱦᱟᱸ ᱦᱩᱭᱩᱜ ᱠᱟᱱᱟ, ᱟᱵᱚ ᱤᱧ ᱫᱚ ᱚᱱᱟ ᱫᱚ ᱵᱟᱹᱧ ᱪᱟᱞᱟᱜ ᱠᱟᱱᱟ᱾ ᱤᱧ ᱫᱚ, ᱠᱩᱱᱩ ᱵᱟᱹᱵᱩ, ᱤᱧ ᱫᱚ ᱚᱸᱰᱮ ᱵᱟᱹᱧ ᱪᱟᱞᱟᱜ ᱠᱟᱱᱟ᱾ ᱤᱧ ᱫᱚ ᱠᱷᱟᱹᱞᱤ, ᱵᱟᱵᱟ, ᱤᱧ ᱫᱚ on the point ᱨᱮ, ᱤᱧ ᱫᱚ on the point ᱨᱮ ᱦᱤᱡᱩᱜ᱾ ᱞᱟᱹᱭ ᱦᱚᱪᱚ ᱞᱤᱧ, ᱛᱟᱨᱯᱚᱨ ᱵᱮᱱ ᱞᱟᱹᱭᱟ, ᱴᱷᱤᱠ ᱜᱮᱭᱟ? ᱢᱟᱱᱮ ᱡᱟᱦᱟᱸ ᱨᱤᱥᱟᱨᱪ ᱠᱟᱫᱟ ᱠᱚ, ᱜᱚᱵᱮᱥᱚᱱᱟ ᱠᱟᱫᱟ ᱠᱚ, ᱢᱟᱱᱮ ᱡᱟᱦᱟᱸ ᱛᱤᱱᱟᱹᱜ ᱠᱚ ᱜᱚᱵᱮᱥᱚᱱᱟ ᱠᱟᱫᱟ, ᱚᱱᱟ ᱢᱚᱫᱽᱫᱷᱮ ᱨᱮ 100% ᱫᱚ ᱵᱟᱝ ᱠᱚ ᱜᱚᱵᱮᱥᱚᱱᱟ ᱫᱟᱲᱮ ᱠᱟᱣᱫᱟ, ᱦᱮᱸ ᱥᱮ ᱵᱟᱝ? ᱡᱟᱦᱟᱸ 30%, 10-15% ᱠᱚ ᱜᱚᱵᱮᱥᱚᱱᱟ ᱠᱟᱫᱟ, ᱦᱮᱸ ᱥᱮ ᱵᱟᱝ? ᱚᱱᱟ 100% ᱵᱟᱵᱮᱱ ᱜᱚᱵᱮᱥᱚᱱᱟ ᱞᱮᱠᱷᱟᱱ ᱪᱤᱠᱟᱹ ᱛᱮᱵᱮᱱ ᱵᱩᱡᱽ ᱫᱟᱲᱮᱭᱟᱜᱼᱟ ᱡᱮ ᱟᱵᱮᱱ ᱵᱚᱸᱜᱟ ᱵᱩᱨᱩ ᱢᱮᱱᱟᱭᱟ ᱥᱮ ᱵᱟᱹᱱᱩᱭᱟ? ᱚᱱᱟ ᱫᱚ ᱵᱟᱝ, ᱢᱟᱱᱮ ᱜᱮᱨᱮᱱᱴᱤ ᱵᱷᱟᱵ ᱛᱮᱫᱚ ᱵᱟᱝ ᱠᱚ ᱞᱟᱹᱭ ᱫᱟᱲᱮᱭᱟᱜ ᱠᱟᱱᱟ, ᱦᱮᱸ ᱥᱮ? ᱱᱤᱛᱚᱜ ᱦᱚᱸᱠᱚ ᱞᱟᱹᱭ ᱮᱫᱟ ᱡᱮ ᱱᱤᱛᱚᱜ ᱜᱚᱵᱮᱥᱚᱱᱟ ᱪᱟᱞᱟᱜ ᱠᱟᱱᱟ, ᱧᱟᱢ ᱦᱚᱸᱠᱚ ᱧᱟᱢ ᱫᱟᱲᱮᱭᱟᱠᱚᱣᱟ ᱵᱚᱸᱜᱟ ᱵᱩᱨᱩ ᱠᱚ ᱦᱟᱸᱜ ᱯᱚᱨᱚᱵᱚᱨᱛᱤ ᱠᱟᱞ ᱨᱮ᱾ ᱦᱮᱸ, ᱟᱪᱪᱷᱟ, ᱴᱷᱤᱠ ᱜᱮᱭᱟ᱾ ᱦᱮᱸ ᱥᱮ ᱵᱟᱝ? ᱴᱷᱤᱠ ᱜᱮᱭᱟ, ᱪᱚᱞᱚ, ᱟᱢᱟᱜ ᱠᱟᱛᱷᱟ ᱡᱩᱫᱤ ᱱᱚᱣᱟ ᱠᱟᱛᱷᱟ, ᱵᱟᱝ, ᱴᱷᱤᱠ ᱜᱮᱭᱟ, ᱟᱢᱟᱜ ᱠᱟᱛᱷᱟ ᱡᱩᱫᱤ ᱱᱚᱣᱟ ᱠᱟᱛᱷᱟ ᱡᱩᱫᱤ ᱢᱤᱫ ᱜᱷᱟᱹᱲᱤ ᱦᱚᱸ ᱡᱩᱫᱤᱧ ᱢᱟᱱᱟᱣ ᱵᱟᱛᱟᱣᱮᱫᱼᱟ ᱡᱮ 100% ᱨᱤᱥᱟᱨᱪ ᱵᱟᱝ ᱠᱟᱜ ᱠᱷᱟᱹᱛᱤᱨ ᱛᱮ, ᱦᱮᱸ ᱥᱮ, ᱮᱱᱠᱷᱟᱱ ᱚᱱᱟ ᱪᱤᱠᱟᱹᱛᱮ ᱱᱤᱛᱚᱜ ᱨᱮᱡᱟᱞᱴ ᱮᱢ ᱥᱮᱴᱮᱨ ᱫᱟᱲᱮᱭᱟᱜᱼᱟ ᱡᱮ ᱚᱱᱟ ᱨᱮᱱᱟᱜ ᱵᱟᱹᱱᱩᱜᱼᱟ ᱢᱮᱱᱛᱮ, ᱦᱮᱸ ᱥᱮ? ᱟᱢᱟᱜ ᱱᱚᱣᱟ ᱠᱟᱱᱟ ᱠᱚᱥᱪᱮᱱ, ᱛᱮᱞᱟ ᱟᱸᱡᱚᱢ ᱢᱮ, ᱚᱱᱟ ᱨᱮᱱᱟᱜ ᱛᱮᱞᱟ ᱟᱸᱡᱚᱢ ᱢᱮ᱾ ᱤᱧ ᱢᱮᱱᱫᱟ, ᱡᱟᱦᱟᱸᱭ ᱦᱚᱲ ᱠᱚ ᱢᱮᱱᱫᱟ ᱢᱮᱱᱟᱜᱼᱟ, ᱩᱱᱠᱩᱣᱟᱜ ᱫᱟᱹᱭᱠᱟᱹ ᱠᱟᱱᱟ ᱱᱚᱣᱟ ᱫᱚ᱾ ᱟᱢ ᱵᱤᱱᱟᱹ ᱯᱨᱚᱢᱟᱱ ᱛᱮᱜᱮ ᱟᱢᱮᱢ ᱢᱟᱱᱟᱣ ᱵᱟᱛᱟᱣ ᱜᱚᱫ ᱮᱭᱟ᱾ ᱤᱧ ᱡᱩᱫᱤ ᱱᱤᱛᱚᱜ ᱟᱢᱤᱧ ᱢᱮᱛᱟᱢᱟ 500 ᱴᱟᱠᱟᱧ ᱧᱟᱢᱟ ᱠᱩᱱᱩ ᱵᱟᱹᱵᱩ ᱟᱢ ᱴᱷᱮᱱ, ᱱᱚᱣᱟ ᱫᱚ ᱤᱧᱟᱹᱜ ᱫᱟᱹᱵᱤ ᱠᱟᱱᱟ᱾ ᱟᱨ ᱱᱤᱛᱚᱜ ᱟᱢᱤᱧ ᱠᱩᱞᱤ ᱢᱮᱭᱟ ᱡᱮ ᱠᱩᱱᱩ ᱵᱟᱹᱵᱩ ᱟᱢ ᱴᱷᱮᱱ 500 ᱴᱟᱠᱟ ᱵᱟᱹᱧ ᱧᱟᱢᱟ, ᱯᱨᱚᱢᱟᱱ ᱢᱮ᱾ ᱟᱨ ᱡᱩᱫᱤ ᱥᱟᱹᱨᱤ ᱥᱟᱹᱨᱤ ᱜᱮ ᱡᱮ ᱤᱧ ᱪᱮᱛᱟᱱ ᱨᱮ ᱟᱢᱟᱜ ᱯᱟᱹᱛᱭᱟᱹᱣ ᱢᱮᱱᱟᱜᱼᱟ ᱥᱮ ᱤᱧᱟᱹᱜ ᱠᱟᱛᱷᱟ ᱨᱮ ᱟᱢᱟᱜ ᱯᱟᱹᱛᱭᱟᱹᱣ ᱢᱮᱱᱟᱜ ᱟᱠᱟᱫ, ᱛᱟᱦᱚᱞᱮ ᱱᱤᱥᱪᱚᱭ 500 ᱴᱟᱠᱟᱢ ᱤᱢᱟᱹᱧᱟ᱾ ᱡᱮᱦᱮᱛᱩ ᱨᱚᱵᱤᱱ ᱫᱟᱭ ᱢᱮᱱ ᱮᱫᱟᱭ᱾ ᱥᱤᱱᱟᱹᱢ ᱱᱚᱝᱠᱟ ᱠᱟᱛᱷᱟ ᱠᱟᱱᱟ, ᱡᱟᱦᱟᱸᱭ ᱦᱚᱲ ᱠᱚ ᱞᱟᱹᱭᱫᱟ ᱵᱚᱸᱜᱟ ᱢᱮᱱᱟᱜ ᱠᱚᱣᱟ, ᱩᱱᱠᱩᱣᱟᱜ ᱫᱟᱹᱭᱠᱟᱹ ᱠᱟᱱᱟ ᱱᱚᱣᱟ ᱫᱚ᱾ ᱡᱟᱦᱟᱸᱭ ᱫᱟᱹᱵᱤᱭᱮᱫᱟᱭ, ᱢᱮᱱᱟᱜ ᱠᱚᱜᱮᱭᱟ ᱜᱚᱝᱠᱮ, ᱵᱚᱸᱜᱟ ᱢᱟᱱᱟᱣ ᱵᱟᱛᱟᱣ ᱠᱚᱢ, ᱤᱧᱟᱹᱜ ᱯᱟᱹᱛᱭᱟᱹᱣ ᱢᱮᱱᱟᱜᱼᱟ ᱵᱚᱸᱜᱟ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱛᱤᱱᱟᱹᱜ ᱢᱮᱱᱟᱜᱼᱟ ᱵᱟᱝ? ᱛᱚ ᱤᱧᱟᱹᱜ ᱠᱟᱛᱷᱟ ᱨᱮᱦᱚᱸ ᱱᱚᱣᱟ ᱞᱚᱡᱤᱠ ᱢᱮᱱᱟᱜ ᱟᱠᱟᱫᱼᱟ, ᱟᱢ ᱴᱷᱮᱱ 500 ᱴᱟᱠᱟ ᱤᱧᱤᱧ ᱧᱟᱢᱟ, ᱱᱚᱣᱟ ᱤᱧᱟᱹᱜ ᱠᱞᱮᱢ ᱠᱟᱱᱟ᱾ ᱡᱟᱦᱟᱸ ᱞᱮᱠᱟ ᱦᱚᱲ ᱠᱚ ᱞᱟᱹᱭᱟ ᱵᱚᱸᱜᱟ ᱢᱮᱱᱟᱜ ᱠᱚᱣᱟ, ᱤᱧ ᱢᱮᱱᱫᱟ ᱟᱢ ᱴᱷᱮᱱ ᱤᱧ ᱧᱟᱢᱟ᱾ ᱮᱵᱟᱨ ᱞᱟᱹᱭ ᱢᱮ, ᱱᱚᱣᱟ ᱫᱟᱹᱭᱠᱟᱹ ᱚᱠᱚᱭᱟᱜ ᱠᱟᱱᱟ ᱱᱚᱣᱟ ᱯᱨᱚᱢᱟᱱ ᱨᱮᱱᱟᱜ? ᱟᱫᱚ ᱢᱮᱱ ᱠᱟᱛᱷᱟ ᱦᱩᱭᱩᱜ ᱠᱟᱱᱟ ᱜᱚᱝᱠᱮ, ᱟᱹᱞᱤᱧ ᱫᱚ ᱱᱤᱭᱟᱹ ᱞᱤᱧ ᱞᱟᱹᱭᱫᱟ, ᱮᱵᱟᱨ ᱟᱢᱮᱢ ᱞᱟᱹᱭᱟ ᱠᱤ ᱡᱮ ᱵᱟᱝ ᱨᱚᱵᱤᱱ ᱫᱟ, ᱡᱮᱦᱮᱛᱩ ᱟᱢᱮᱢ ᱞᱟᱹᱭ ᱠᱟᱜᱼᱟ 500 ᱴᱟᱠᱟ ᱟᱢ ᱠᱷᱚᱱ ᱤᱧ ᱧᱟᱢᱟ, ᱛᱟᱦᱞᱮ ᱨᱚᱵᱤᱱ ᱫᱟ, ᱛᱟᱦᱞᱮ ᱟᱢᱟᱜ ᱯᱷᱳᱱ ᱯᱮ ᱱᱟᱢᱵᱟᱨ ᱫᱮᱱ, ᱤᱧ ᱯᱚᱭᱥᱟᱧ ᱵᱷᱮᱡᱟᱢ ᱠᱟᱱᱟ, ᱱᱚᱣᱟᱢ ᱢᱤᱛᱟᱹᱧᱟ? ᱥᱮ ᱱᱚᱣᱟᱢ ᱢᱤᱛᱟᱹᱧᱟ ᱡᱮ ᱨᱚᱵᱤᱱ ᱫᱟ, ᱟᱢ ᱪᱤᱠᱟᱹ ᱞᱮᱠᱟᱨᱮᱢ ᱧᱟᱢᱟ, ᱪᱮᱫ ᱯᱟᱨᱯᱟᱥ ᱛᱮᱢ ᱧᱟᱢᱟ? ᱟᱢ ᱴᱷᱮᱱ ᱤᱧ ᱦᱟᱛᱟᱣ ᱞᱮᱜᱼᱟ ᱥᱮ ᱟᱢᱮᱢ ᱧᱟᱢᱟ, ᱪᱮᱫ ᱯᱟᱨᱯᱟᱥ ᱛᱮᱢ ᱧᱟᱢᱟ? ᱱᱚᱣᱟᱢ ᱠᱩᱞᱤᱧᱟ ᱥᱮ ᱤᱧ ᱞᱟᱹᱭ ᱥᱟᱶᱛᱮ ᱥᱚᱸᱜᱮ ᱥᱚᱸᱜᱮ ᱤᱧᱮᱢ ᱯᱷᱳᱱ ᱯᱮ ᱟᱹᱧᱟ? ᱱᱩᱠᱩ ᱢᱟ ᱮᱱᱠᱷᱟᱱ ᱚᱱᱟ ᱡᱮ 100% ᱵᱟᱝ ᱨᱤᱥᱟᱨᱪ ᱛᱤᱭᱳᱜ ᱟᱠᱟᱱᱟ, ᱦᱮᱸ ᱥᱮ, ᱱᱚᱣᱟ ᱫᱚ ᱫᱟᱹᱭᱠᱟᱹ ᱥᱟᱞᱟᱜ ᱠᱚ ᱞᱟᱹᱭ ᱮᱫᱟ ᱡᱮ ᱟᱞᱮ ᱵᱟᱞᱮ ᱨᱤᱥᱟᱨᱪ ᱛᱤᱭᱳᱜ ᱟᱠᱟᱫᱟ᱾ ᱢᱮᱱᱠᱷᱟᱱ ᱨᱤᱥᱟᱨᱪ ᱢᱟᱲᱟᱝ ᱨᱮ ᱡᱟᱦᱟᱸ ᱠᱚ ᱫᱚᱨᱠᱟᱨ ᱠᱟᱱᱟ, ᱚᱱᱟ ᱦᱩᱭᱩᱜ ᱠᱟᱱᱟ ᱛᱚᱛᱛᱷᱚ, ᱵᱷᱮᱞᱤᱰ ᱢᱤᱫᱴᱮᱱ ᱤᱱᱯᱷᱚᱨᱢᱮᱥᱚᱱ, ᱡᱟᱦᱟᱱᱟᱜ ᱵᱷᱮᱞᱤᱰ ᱢᱮᱱᱟᱜ ᱟᱠᱟᱫ, ᱡᱟᱦᱟᱱᱟᱜ ᱵᱮᱠᱠᱷᱟ ᱢᱮᱱᱟᱜ ᱟᱠᱟᱫ, ᱡᱟᱦᱟᱸ ᱨᱮᱱᱟᱜ ᱛᱩᱞᱟᱹᱡᱚᱠᱷᱟ ᱢᱮᱱᱟᱜ ᱟᱠᱟᱫ, ᱦᱮᱸ ᱥᱮ, ᱡᱟᱦᱟᱸ ᱨᱮᱱᱟᱜ ᱮᱵᱷᱤᱰᱮᱱᱥ ᱢᱮᱱᱟᱜᱼᱟ, ᱦᱩᱰᱤᱧ ᱢᱟᱪᱷᱟ ᱦᱚᱸ, ᱦᱩᱰᱤᱧ ᱢᱟᱪᱷᱟ ᱦᱚᱸ, ᱠᱟᱹᱴᱤᱡ ᱢᱟᱪᱷᱟ ᱦᱚᱸ, ᱜᱤᱛᱤᱞ ᱩᱱᱟᱹᱜ ᱦᱚᱸ, ᱢᱤᱫᱴᱮᱱ ᱩᱵ ᱩᱱᱟᱹᱜ ᱦᱚᱸ᱾ ᱟᱨ ᱢᱤᱫᱴᱮᱱ ᱠᱟᱛᱷᱟ ᱞᱤᱧ ᱞᱟᱹᱭ ᱞᱮᱜᱮ ᱜᱚᱝᱠᱮ, ᱛᱟᱦᱞᱮ ᱚᱱᱠᱟ ᱵᱤᱱ ᱞᱟᱹᱭ ᱮᱫᱟ᱾ ᱵᱟᱵᱟ, ᱚᱱᱟ ᱠᱞᱤᱭᱟᱨ ᱮᱱᱟ ᱥᱮ ᱵᱟᱝ? ᱞᱟᱦᱟ ᱚᱱᱟ ᱠᱞᱤᱭᱟᱨ ᱮᱱᱟ ᱥᱮ ᱵᱟᱝ? ᱵᱟᱠᱷᱟᱱ ᱟᱛᱨᱟ ᱟᱛᱨᱟ᱾ ᱪᱮᱫᱟᱜ ᱥᱮ ᱚᱱᱟ, ᱦᱮᱸ, ᱠᱞᱤᱭᱟᱨ ᱮᱱᱟ ᱥᱮ? ᱦᱮᱸ᱾ ᱮᱵᱟᱨ ᱛᱟᱦᱞᱮ ᱳᱭ ᱱᱚᱣᱟ, ᱮᱵᱟᱨ ᱤᱧ ᱡᱟᱦᱟᱸ ᱞᱟᱹᱭᱤᱧ ᱠᱷᱚᱡ ᱮᱱᱟ, ᱚᱱᱟ ᱫᱚ ᱦᱩᱭᱩᱜ ᱠᱟᱱᱟ ᱯᱟᱹᱛᱭᱟᱹᱣ ᱨᱮᱱᱟᱜ ᱰᱤᱯᱷᱤᱱᱮᱥᱚᱱ᱾ ᱯᱟᱹᱛᱭᱟᱹᱣ ᱫᱚ ᱪᱮᱫ ᱮᱢ ᱞᱟᱹᱭᱟ? ᱚᱱᱟ ᱯᱟᱹᱛᱭᱟᱹᱣ ᱨᱮᱱᱟᱜ ᱰᱤᱯᱷᱤᱱᱮᱥᱚᱱ ᱫᱚ ᱪᱮᱫ ᱠᱟᱱᱟ? ᱠᱩᱠᱞᱤ ᱵᱮᱱ ᱫᱚᱦᱚᱭᱮᱫᱟ? ᱦᱮᱸ᱾ ᱟᱹᱞᱤᱧ ᱫᱚ ᱥᱤᱫᱷᱟᱹ ᱥᱟᱫᱟ ᱠᱟᱛᱷᱟ ᱞᱤᱧ ᱞᱟᱹᱭᱫᱟ ᱦᱟᱯᱮ᱾ ᱯᱟᱹᱛᱭᱟᱹᱣ ᱨᱮᱱᱟᱜ ᱰᱤᱯᱷᱤᱱᱮᱥᱚᱱ, ᱵᱟ, ᱤᱧ ᱫᱚ ᱵᱟᱨᱭᱟ ᱰᱤᱯᱷᱤᱱᱮᱥᱚᱱ ᱞᱟᱹᱭ ᱢᱮ᱾ ᱯᱟᱹᱛᱭᱟᱹᱣ ᱨᱮᱱᱟᱜ ᱰᱤᱯᱷᱤᱱᱮᱥᱚᱱ, ᱵᱟᱲᱟᱭ ᱨᱮᱱᱟᱜ ᱰᱤᱯᱷᱤᱱᱮᱥᱚᱱ, ᱵᱟᱥ ᱠᱞᱤᱭᱟᱨ ᱮᱱᱟ᱾ ᱴᱳᱴᱟᱞ ᱤᱱᱟᱹᱜ ᱜᱟᱞᱢᱟᱨᱟᱣ ᱨᱮᱱᱟᱜ ᱵᱟᱵᱟ ᱛᱟᱦᱮᱸ ᱜᱮ ᱵᱟᱝ ᱛᱟᱦᱮᱸ ᱞᱮᱱᱟ, ᱵᱟᱨᱭᱟ ᱜᱮ ᱛᱚ ᱛᱟᱦᱮᱸ ᱞᱮᱱᱟ ᱯᱚᱭᱮᱱᱴ᱾ ᱢᱤᱫᱴᱮᱱ ᱦᱩᱭᱩᱜ ᱠᱟᱱᱟ ᱯᱟᱹᱛᱭᱟᱹᱣ ᱨᱮᱱᱟᱜ ᱰᱤᱯᱷᱤᱱᱮᱥᱚᱱ ᱟᱨ ᱫᱚᱥᱟᱨ ᱦᱩᱭᱩᱜ ᱠᱟᱱᱟ ᱵᱟᱲᱟᱭ ᱨᱮᱱᱟᱜ ᱰᱤᱯᱷᱤᱱᱮᱥᱚᱱ᱾ ᱯᱟᱲᱦᱟᱣ ᱫᱚ ᱵᱟᱝ ᱦᱩᱭ ᱠᱟᱱᱟ, ᱩᱱᱟᱹᱜ ᱚᱱᱟ ᱨᱮᱱᱟᱜ ᱰᱤᱥᱠᱟᱥ ᱠᱟᱛᱮ ᱫᱚ ᱵᱟᱝ ᱯᱟᱲᱦᱟᱣ ᱦᱩᱭ ᱠᱟᱱᱟ, ᱯᱟᱹᱛᱭᱟᱹᱣ ᱱᱤᱭᱮ ᱫᱚ ᱥᱩᱫᱷᱩ ᱜᱮ, ᱴᱷᱤᱠ ᱜᱮᱭᱟ᱾ ᱛᱚ ᱟᱹᱞᱤᱧ ᱞᱤᱧ ᱠᱟᱹᱴᱤᱡ ᱠᱷᱚᱱ ᱞᱤᱧ ᱟᱸᱡᱚᱢ ᱟᱹᱜᱩ ᱠᱟᱫᱟ, ᱚᱱᱟ ᱡᱤᱱᱤᱥ ᱛᱮᱜᱮ ᱱᱤᱛᱚᱜ ᱞᱤᱧ, ᱚᱱᱟ ᱜᱮᱞᱤᱧ ᱠᱟᱹᱴᱤᱡ ᱞᱤᱧ ᱢᱮᱱᱟᱜ ᱠᱟᱱᱟ, ᱴᱷᱤᱠ ᱜᱮᱭᱟ᱾ ᱚᱱᱟ ᱜᱮ ᱦᱩᱭᱩᱜ ᱠᱟᱱᱟ ᱠᱟᱛᱷᱟ᱾ ᱟᱸᱡᱚᱢ ᱟᱹᱜᱩ ᱨᱮᱫᱚ ᱵᱟᱝᱟ, ᱟᱸᱡᱚᱢ ᱢᱟ ᱟᱹᱰᱤ ᱜᱟᱱ ᱵᱚ ᱟᱸᱡᱚᱢ ᱟᱠᱟᱫᱼᱟ, ᱞᱟᱦᱟ ᱛᱮᱠᱚ ᱟᱸᱡᱚᱢ, ᱟᱹᱰᱤ ᱜᱟᱱ ᱠᱟᱛᱷᱟ ᱵᱚ ᱟᱸᱡᱚᱢ ᱟᱠᱟᱫᱼᱟ᱾ ᱟᱫᱚ ᱦᱮᱸ, ᱟᱫᱚ ᱱᱤᱭᱟᱹ ᱜᱮ ᱟᱹᱞᱤᱧ ᱢᱮᱱ ᱫᱚ, ᱵᱤᱪᱟᱹᱨ ᱠᱟᱛᱮ ᱵᱚᱱ ᱧᱮᱞᱟ ᱡᱮ ᱚᱠᱟᱴᱟᱜ ᱵᱷᱟᱜᱮᱭᱟ, ᱚᱠᱟᱴᱟᱜ ᱵᱟᱹᱲᱤᱡ, ᱵᱷᱟᱜᱮᱭᱟᱜ ᱟᱯᱱᱟᱨ ᱦᱩᱭᱩᱜᱼᱟ, ᱵᱟᱹᱲᱤᱡᱟᱜ ᱥᱟᱦᱟ ᱦᱩᱭᱩᱜᱼᱟ, ᱚᱱᱟᱜᱮ᱾ ᱦᱳᱭ, ᱦᱳᱭ᱾ ᱵᱟᱵᱟ, ᱟᱸᱡᱚᱢ ᱠᱟᱛᱷᱟ ᱨᱮᱫᱚ ᱟᱞᱚᱢ ᱪᱟᱞᱟᱜᱼᱟ ᱡᱮ ᱟᱹᱰᱤ ᱢᱟᱨᱟᱝ ᱢᱤᱫᱴᱮᱱ ᱦᱚᱲᱮ ᱞᱟᱹᱭ ᱠᱟᱜᱼᱟ ᱢᱟᱱᱮ ᱜᱮ ᱥᱟᱹᱨᱤ ᱠᱟᱛᱷᱟᱭ ᱞᱟᱹᱭ ᱟᱠᱟᱫᱼᱟ, ᱚᱱᱠᱟ ᱫᱚ ᱵᱟᱝ ᱠᱟᱱᱟ᱾ ᱤᱧᱟᱹᱜ ᱠᱟᱛᱷᱟ ᱦᱚᱸ ᱤᱧ, ᱵᱟᱵᱟ, ᱤᱧ ᱱᱟᱥᱮᱭᱟᱜ, ᱤᱧᱟᱹᱜ ᱠᱟᱛᱷᱟ ᱦᱚᱸ ᱤᱧ ᱱᱮᱦᱚᱨᱟ, ᱟᱢᱟᱜ ᱡᱟᱦᱟᱸ ᱛᱤᱱᱟᱹᱜ ᱵᱷᱤᱰᱤᱭᱳ ᱤᱧᱟᱹᱜ ᱦᱤᱡᱩᱜ ᱠᱟᱱᱟ ᱟᱢᱟᱜ ᱪᱮᱱᱮᱞ ᱨᱮ, ᱥᱮ ᱨᱚᱯᱚᱲ ᱡᱟᱦᱟᱸ ᱛᱤᱱᱟᱹᱜ ᱦᱤᱡᱩᱜ ᱠᱟᱱᱟ, ᱤᱧ ᱫᱤᱥᱚᱢ ᱦᱚᱲᱤᱧ ᱢᱮᱛᱟ ᱠᱚᱣᱟ, ᱚᱱᱟ ᱫᱚ ᱤᱧᱟᱹᱜ ᱢᱟᱱᱮ ᱤᱢᱟᱱᱫᱟᱨᱤ ᱥᱟᱛ ᱤᱧ ᱞᱟᱹᱭᱟ, ᱤᱢᱟᱱᱫᱟᱨᱤ ᱥᱟᱞᱟᱜ ᱤᱧ ᱞᱟᱹᱭᱟ ᱡᱮ ᱤᱧᱟᱹᱜ ᱠᱟᱛᱷᱟ ᱨᱮᱦᱚᱸ ᱟᱯᱮ ᱟᱞᱚᱯᱮ ᱯᱟᱹᱛᱭᱟᱹᱜ ᱛᱟᱵᱚᱱᱟ, ᱵᱟᱝᱠᱷᱟᱱ ᱟᱸᱫᱷᱟ ᱯᱟᱹᱛᱭᱟᱹᱣ ᱦᱚᱲ ᱯᱮ ᱵᱮᱱᱟᱜᱼᱟ᱾ ᱨᱚᱵᱤᱱ ᱦᱮᱢᱵᱨᱚᱢᱟᱜ ᱡᱟᱦᱟᱸ ᱵᱟᱝ, ᱵᱟᱝ, ᱠᱟᱛᱷᱟ ᱠᱚ ᱞᱟᱹᱭ ᱮᱫᱟ, ᱵᱟᱝ? ᱟᱵᱮᱱᱟᱜ ᱠᱟᱹᱢᱤ ᱠᱤ ᱞᱟᱹᱭᱟ ᱡᱮ ᱠᱷᱟᱨᱟᱯ ᱵᱮᱱ ᱠᱟᱹᱢᱤᱭᱮᱫᱟ, ᱱᱟᱯᱟᱭ ᱜᱮᱯᱮ ᱠᱟᱹᱢᱤᱭᱮᱫ ᱛᱟᱵᱚᱱᱟ ᱢᱤᱫ ᱯᱚᱠᱠᱷᱮ ᱫᱚ᱾ ᱦᱳᱭ, ᱵᱟᱵᱟ, ᱛᱟᱨ ᱢᱚᱫᱽᱫᱷᱮ ᱜᱮ ᱧᱮᱞ ᱛᱟᱵᱚᱱ ᱯᱮ ᱵᱟᱵᱟ, ᱟᱢ ᱪᱤᱠᱟᱢ ᱵᱩᱡᱷᱟᱹᱣ ᱠᱮᱫᱟ ᱤᱧ ᱱᱟᱯᱟᱭ, ᱵᱟᱵᱟ, ᱟᱢ ᱪᱤᱠᱟᱢ ᱵᱩᱡᱷᱟᱹᱣ ᱠᱮᱫᱟ ᱡᱮ ᱤᱧ ᱱᱟᱯᱟᱭᱤᱧ ᱠᱟᱹᱢᱤ ᱠᱟᱱᱟ? ᱱᱚᱣᱟ ᱦᱚᱸ ᱢᱤᱫ ᱞᱮᱠᱟᱱᱟᱜ ᱟᱸᱫᱷᱟ ᱯᱟᱹᱛᱭᱟᱹᱣ ᱠᱟᱱᱟ ᱵᱚᱭᱦᱟ, ᱚᱱᱠᱟ ᱫᱚ ᱵᱟᱝᱟ᱾ ᱵᱟᱝ᱾ ᱨᱚᱵᱤᱱ ᱫᱟ, ᱟᱢᱮᱢ ᱨᱚᱲᱮᱫᱼᱟ ᱢᱟᱱᱮ ᱵᱟᱝ, ᱚᱱᱠᱟ ᱵᱮᱥ ᱮᱢ ᱠᱟᱹᱢᱤ ᱠᱟᱱᱟ᱾ ᱵᱟᱲᱟᱭ ᱦᱚᱸᱞᱤᱧ ᱵᱟᱲᱟᱭ ᱠᱟᱫᱟ᱾ ᱦᱮᱸ, ᱦᱮᱸ᱾ ᱵᱟᱵᱟ, ᱱᱚᱣᱟ ᱚᱱᱠᱟ ᱫᱚ ᱵᱟᱝ ᱠᱟᱱᱟ, ᱴᱷᱤᱠ ᱟᱪᱷᱮ? ᱢᱟᱱᱮ ᱢᱮᱫ ᱡᱟᱹᱯᱤᱫ ᱠᱟᱛᱮ ᱡᱟᱦᱟᱸ ᱡᱤᱱᱤᱥ ᱜᱮ ᱯᱟᱹᱛᱭᱟᱹᱣ, ᱤᱧ ᱞᱟᱹᱭᱟᱢ ᱠᱟᱱᱟ, ᱯᱟᱹᱛᱭᱟᱹᱣ ᱨᱮᱱᱟᱜ ᱰᱤᱯᱷᱤᱱᱮᱥᱚᱱ, ᱡᱟᱦᱟᱸ ᱡᱤᱱᱤᱥ ᱜᱮ ᱵᱤᱱᱟᱹ ᱛᱩᱞᱟᱹ ᱡᱚᱠᱷᱟ ᱛᱮ, ᱢᱮᱫ ᱡᱟᱹᱯᱤᱫ ᱠᱟᱛᱮ ᱥᱟᱹᱨᱤ ᱜᱮᱭᱟ ᱢᱮᱱᱛᱮ ᱡᱟᱦᱟᱸᱭ ᱢᱟᱹᱱᱢᱤ ᱢᱚᱱᱮᱭᱟ ᱥᱮ ᱜᱚᱴᱟ ᱥᱟᱹᱨᱤᱭᱟᱭ, ᱴᱷᱤᱠ ᱥᱮ ᱵᱩᱡᱷᱟᱹᱣᱟ, ᱵᱟᱝ, ᱱᱚᱣᱟ ᱠᱟᱱ ᱜᱮᱭᱟ᱾ ᱟᱨ ᱢᱤᱫᱴᱮᱡ ᱠᱟᱛᱷᱟ ᱞᱤᱧ ᱞᱟᱹᱭ ᱞᱮᱜᱮ ᱜᱚᱢᱠᱮ᱾ ᱛᱩᱞᱟᱹ ᱵᱟᱭ ᱛᱩᱞᱟᱹ ᱡᱚᱠᱷᱟ, ᱱᱚᱣᱟ ᱫᱚ ᱯᱟᱹᱛᱭᱟᱹᱣ ᱠᱚ ᱢᱮᱛᱟᱜ ᱠᱟᱱᱟ᱾ ᱟᱨ ᱵᱟᱲᱟᱭ ᱫᱚ ᱪᱮᱫ ᱠᱚ ᱢᱮᱛᱟᱜ ᱠᱟᱱᱟ? ᱵᱟᱲᱟᱭ ᱫᱚ ᱦᱩᱭᱩᱜ ᱠᱟᱱᱟ ᱯᱩᱭᱞᱩ ᱫᱚ ᱠᱩᱠᱞᱤᱭᱟ ᱡᱮ ᱱᱚᱣᱟ ᱥᱟᱹᱨᱤ ᱜᱮᱭᱟ᱾ ᱱᱤᱛᱚᱜ ᱚᱱᱟ ᱵᱟᱲᱟᱭ ᱞᱟᱹᱜᱤᱫ ᱛᱮ ᱩᱱᱤ ᱪᱮᱫ ᱮ ᱪᱤᱠᱟᱹᱭᱟ? ᱚᱱᱟᱭ ᱛᱚᱞᱟᱥᱚᱜᱼᱟᱭ, ᱛᱚ ᱠᱷᱚᱡᱟᱭ, ᱨᱤᱥᱟᱨᱪᱟᱭ, ᱦᱮᱸ ᱥᱮ? ᱚᱱᱟ ᱮᱠᱡᱟᱢᱤᱱᱮᱥᱚᱱ ᱟᱭ, ᱯᱚᱨᱤᱠᱠᱷᱟᱭᱟ, ᱱᱤᱨᱤᱠᱠᱷᱟᱭᱟ᱾ ᱯᱚᱨᱤᱠᱠᱷᱟ ᱱᱤᱨᱤᱠᱠᱷᱟ ᱛᱟᱭᱚᱢ ᱢᱤᱫ ᱫᱷᱟᱣ ᱫᱚ ᱵᱟᱝ, ᱵᱟᱨ ᱯᱮ ᱫᱷᱟᱣ, ᱟᱹᱰᱤ ᱫᱷᱟᱣ, ᱟᱭᱢᱟ ᱫᱷᱟᱣ᱾ ᱛᱮᱦᱮᱧ ᱡᱟᱦᱟᱸ ᱛᱤᱱᱟᱹᱜ ᱡᱤᱱᱤᱥ ᱜᱮ ᱥᱟᱭᱮᱱᱴᱤᱥᱴ ᱠᱚ ᱟᱵᱤᱥᱠᱟᱨ ᱮᱫᱟ, ᱢᱤᱫᱴᱮᱱ ᱥᱟᱭᱮᱱᱴᱤᱥᱴ ᱟᱭᱟᱜ ᱟᱵᱤᱥᱠᱟᱨ ᱡᱤᱱᱤᱥ ᱫᱚᱦᱚᱭᱮᱫ ᱨᱮᱦᱚᱸᱭ, ᱚᱱᱟ ᱵᱟᱨ ᱯᱮ ᱫᱷᱟᱣ ᱫᱚ ᱵᱟᱝ, ᱟᱹᱰᱤ ᱫᱷᱟᱣ ᱨᱤᱥᱟᱨᱪ ᱠᱟᱛᱮ ᱠᱚ ᱧᱮᱞᱮᱜᱼᱟ ᱡᱮ ᱱᱚᱣᱟ ᱵᱮᱥᱟ ᱥᱮ ᱵᱟᱝ ᱵᱮᱥᱟ᱾ ᱪᱟᱦᱮ ᱥᱟᱭᱮᱱᱴᱤᱥᱴ ᱦᱚᱸ ᱠᱟᱱᱟᱭ ᱢᱟᱥᱮ, ᱥᱟᱭᱮᱱᱴᱤᱥᱴ ᱦᱚᱸ ᱡᱩᱫᱤ ᱠᱟᱱᱟᱭ, ᱮᱱᱛᱮ ᱨᱮᱦᱚᱸ ᱡᱮ ᱩᱱᱤ ᱠᱟᱛᱷᱟ ᱥᱟᱹᱨᱤᱭ ᱞᱟᱹᱭᱮᱫᱼᱟ ᱥᱮ ᱩᱱᱤᱭᱟᱜ ᱟᱵᱤᱥᱠᱟᱨ ᱥᱟᱹᱨᱤ ᱜᱮᱭᱟ, ᱵᱮᱥ ᱜᱮᱭᱟ, ᱢᱮᱫ ᱡᱟᱹᱯᱤᱫ ᱠᱟᱛᱮ ᱫᱮᱞᱟ ᱫᱤᱥᱚᱢ ᱨᱮ ᱚᱱᱟ ᱯᱟᱥᱱᱟᱣ ᱢᱮ, ᱵᱮᱱᱟᱣ ᱢᱮ, ᱱᱚᱣᱟ ᱠᱟᱛᱷᱟ ᱵᱟᱝ᱾ ᱮᱱᱛᱮ ᱨᱮᱦᱚᱸ ᱚᱱᱟ ᱫᱚᱠᱚ ᱧᱮᱞᱟ ᱡᱮ ᱱᱩᱭ ᱡᱟᱦᱟᱸ ᱟᱵᱤᱥᱠᱟᱨ ᱫᱟ ᱱᱚᱣᱟ ᱠᱟᱹᱢᱤᱭᱮᱫᱟᱭ ᱥᱮ ᱵᱟᱝ, ᱱᱚᱣᱟ ᱠᱟᱱᱟ ᱥᱮ ᱵᱟᱝ, ᱵᱟᱨ ᱯᱮ ᱫᱷᱟᱣ ᱠᱟᱛᱮ ᱠᱚ ᱧᱮᱞᱮᱜᱼᱟ᱾ ᱟᱨ ᱟᱵᱚ ᱢᱟ ᱠᱟᱛᱷᱟ ᱵᱚ ᱞᱟᱹᱭᱮᱫᱼᱟ ᱥᱮ᱾ ᱠᱟᱛᱷᱟ ᱫᱚ ᱱᱚᱜᱼᱚᱭ ᱱᱚᱸᱰᱮ ᱜᱮ ᱵᱩᱡᱷᱟᱹᱣᱚᱜ ᱠᱟᱱᱟ᱾ ᱡᱟᱦᱟᱸᱭ ᱦᱚᱲᱮ ᱵᱩᱡᱷᱟᱹᱣ ᱠᱮᱫᱟ, ᱟᱨᱦᱚᱸ ᱚᱸᱰᱮ ᱜᱤᱧ ᱪᱟᱞᱟᱜ ᱠᱟᱱ ᱛᱟᱞᱟᱝᱟ, ᱱᱚᱣᱟ ᱠᱚ ᱢᱮᱛᱟᱜᱼᱟ ᱵᱟᱲᱟᱭ᱾ ᱱᱚᱣᱟ ᱠᱚ ᱢᱮᱛᱟᱜᱼᱟ ᱵᱟᱲᱟᱭ᱾ ᱡᱟᱦᱟᱸ ᱨᱮᱱᱟᱜ ᱯᱨᱚᱢᱟᱱ ᱢᱮᱱᱟᱜ ᱟᱠᱟᱫᱟ, ᱡᱟᱦᱟᱸ ᱨᱮᱱᱟᱜ ᱨᱤᱥᱟᱨᱪ, ᱢᱟᱱᱮ ᱯᱚᱨᱤᱠᱠᱷᱟ ᱱᱤᱨᱤᱠᱠᱷᱟ ᱠᱟᱛᱮᱱ ᱡᱟᱦᱟᱸ ᱯᱨᱚᱢᱟᱱ ᱧᱟᱢᱚᱜ ᱠᱟᱱᱟ, ᱚᱱᱟ ᱠᱟᱱᱟ ᱵᱟᱲᱟᱭ᱾ ᱵᱟᱲᱟᱭ ᱠᱮᱫᱟ, ᱤᱱᱟᱹ ᱛᱟᱭᱚᱢ ᱟᱢ ᱯᱟᱹᱛᱭᱟᱹᱜ ᱪᱟᱦᱮ ᱵᱟᱢ ᱯᱟᱹᱛᱭᱟᱹᱜ, ᱪᱮᱫ ᱦᱚᱸ ᱯᱷᱟᱨᱟᱠ ᱵᱟᱝ ᱯᱟᱲᱟᱜᱼᱟ ᱚᱱᱟ ᱨᱮᱱᱟᱜ᱾ ᱤᱧ ᱫᱚ ᱵᱟᱹᱧ ᱯᱟᱹᱛᱭᱟᱹᱜᱼᱟ ᱡᱮ ᱱᱚᱣᱟ ᱢᱳᱵᱟᱭᱤᱞ ᱵᱟᱝ ᱠᱟᱱᱟ, ᱪᱮᱫ ᱦᱚᱸ ᱯᱷᱟᱨᱟᱠ ᱵᱟᱝ ᱯᱟᱲᱟᱜᱼᱟ, ᱢᱳᱵᱟᱭᱤᱞ ᱠᱟᱱᱟ ᱵᱟᱝ ᱠᱟᱱᱟ᱾ ᱤᱧᱟᱹᱜ ᱯᱟᱹᱛᱭᱟᱹᱣ ᱛᱮ ᱟᱨ ᱵᱟᱝ ᱯᱟᱹᱛᱭᱟᱹᱣ ᱛᱮ ᱪᱮᱫ ᱦᱚᱸ ᱵᱟᱝ ᱟᱨ ᱯᱷᱟᱨᱟᱠᱚᱜᱼᱟ, ᱪᱮᱫ ᱦᱚᱸ ᱵᱟᱝ ᱪᱤᱠᱟᱹᱜᱼᱟ᱾ ᱞᱮᱱᱟ ᱫᱮᱱᱟ ᱜᱮ ᱵᱟᱹᱱᱩᱜᱼᱟ᱾ ᱤᱧ ᱛᱤᱱᱟᱹᱜ ᱤᱧ ᱯᱟᱹᱛᱭᱟᱹᱜ ᱪᱟᱦᱮ ᱵᱟᱹᱧ ᱯᱟᱹᱛᱭᱟᱹᱜ, ᱱᱚᱰᱮ ᱯᱟᱹᱛᱭᱟᱹᱣ ᱨᱮᱱᱟᱜ ᱢᱮᱴᱟᱨ ᱜᱮ ᱵᱟᱝ ᱠᱟᱱᱟ, ᱵᱟᱲᱟᱭ ᱨᱮᱱᱟᱜ ᱢᱮᱴᱟᱨ ᱠᱟᱱᱟ᱾ ᱡᱩᱫᱤ ᱟᱢ ᱵᱟᱢ ᱵᱟᱲᱟᱭ ᱠᱟᱜ, ᱛᱟᱦᱞᱮ ᱟᱸᱫᱷᱟ ᱯᱟᱹᱛᱭᱟᱹᱣ ᱨᱮᱢ ᱯᱟᱲᱟᱜᱼᱟ᱾ ᱡᱩᱫᱤᱢ ᱵᱟᱲᱟᱭ ᱠᱮᱫᱟ, ᱛᱟᱦᱞᱮ ᱚᱱᱟ ᱯᱟᱹᱛᱭᱟᱹᱣ ᱨᱮᱱᱟᱜ ᱞᱟᱹᱠᱛᱤ ᱵᱟᱹᱱᱩᱜᱼᱟ, ᱪᱟᱵᱟᱭᱮᱱᱟ᱾ ᱟᱢ ᱡᱩᱫᱤ ᱱᱤᱛᱚᱜ ᱥᱟᱯᱳᱡ ᱢᱤᱫᱴᱮᱱ ᱟᱢ ᱢᱤᱫ ᱦᱚᱲᱮᱢ ᱯᱟᱹᱛᱭᱟᱹᱣ ᱟᱫᱮᱭᱟ, ᱤᱧ ᱜᱤᱧ ᱯᱟᱹᱛᱭᱟᱹᱣ ᱟᱫᱮᱭᱟ ᱡᱮ ᱨᱚᱵᱤᱱ ᱫᱟ ᱟᱹᱰᱤ ᱵᱮᱥ ᱦᱚᱲ ᱠᱟᱱᱟᱭ, ᱦᱮᱸ ᱥᱮ? ᱛᱚ ᱤᱧ ᱪᱮᱛᱟᱱ ᱨᱮ ᱯᱟᱹᱛᱭᱟᱹᱣ ᱢᱮᱱᱟᱜ ᱛᱟᱢᱟ ᱜᱟᱹᱦᱤᱨ, ᱛᱚ ᱟᱹᱰᱤ ᱵᱮᱥ ᱦᱚᱲ ᱠᱟᱱᱟᱭ ᱨᱚᱵᱤᱱ ᱫᱟ᱾ ᱵᱟᱫᱽ ᱨᱮᱢ ᱧᱮᱞ ᱠᱮᱭᱟ ᱦᱚᱭᱛᱳ ᱟᱢᱟᱜ ᱡᱟᱦᱟᱸ ᱮᱴᱠᱮᱴᱚᱬᱮ ᱧᱩᱨ ᱮᱱᱟ, ᱟᱨ ᱚᱸᱰᱮ ᱦᱚᱭᱛᱳ ᱞᱟᱹᱭ ᱟᱫᱤᱧᱟᱭ, "ᱨᱚᱵᱤᱱ ᱫᱟ, ᱱᱚᱝᱠᱟᱱᱟᱜ ᱮᱴᱠᱮᱴᱚᱬᱮ ᱧᱩᱨ ᱠᱟᱱᱟ", ᱟᱨ ᱤᱧ ᱢᱮᱛᱟᱜ ᱢᱮᱭᱟ ᱤᱧ ᱜᱚᱲᱚ ᱟᱢᱟ, ᱟᱨ ᱚᱱᱟᱨᱮ ᱤᱧ ᱵᱟᱹᱧ ᱜᱚᱲᱚ ᱞᱮᱱᱟ, ᱩᱱᱨᱮ ᱪᱮᱫ ᱮᱢ ᱞᱟᱹᱭᱟ ᱵᱟᱲᱟᱭᱟ? ᱨᱚᱵᱤᱱ ᱫᱟ, ᱛᱤᱱᱟᱹᱜ ᱞᱟᱝ ᱵᱟᱲᱟᱭ ᱠᱮᱫ, ᱫᱚᱢᱮ ᱞᱟᱝ ᱯᱟᱹᱛᱭᱟᱹᱣ ᱟᱢ ᱠᱟᱱ ᱛᱟᱦᱮᱸᱫ᱾ ᱤᱧᱟᱹᱜ ᱡᱤᱣᱤ ᱠᱷᱚᱱ ᱦᱚᱸ ᱫᱚᱢᱮᱧ ᱯᱟᱹᱛᱭᱟᱹᱣ ᱟᱢ ᱠᱟᱱ ᱛᱟᱦᱮᱸᱫ, ᱤᱧ ᱵᱟᱹᱦᱩ ᱠᱷᱚᱱ ᱦᱚᱸ ᱫᱚᱢᱮᱧ ᱯᱟᱹᱛᱭᱟᱹᱣ ᱟᱢ ᱠᱟᱱ ᱛᱟᱦᱮᱸᱫ, ᱤᱧ ᱵᱚᱭᱦᱟ ᱠᱷᱚᱱ ᱦᱚᱸ ᱫᱚᱢᱮᱧ ᱯᱟᱹᱛᱭᱟᱹᱣ ᱟᱢ ᱠᱟᱱ ᱛᱟᱦᱮᱸᱫ᱾ ᱢᱮᱱᱠᱷᱟᱱ ᱛᱤᱦᱤᱧᱤᱧ ᱵᱟᱲᱟᱭ ᱠᱮᱜᱼᱟ ᱨᱚᱵᱤᱱ ᱫᱟ, ᱛᱤᱦᱤᱧᱤᱧ ᱵᱟᱲᱟᱭ ᱠᱮᱜᱼᱟ᱾ ᱛᱟᱨ ᱢᱟᱱᱮ ᱞᱟᱦᱟ ᱛᱮᱫᱚᱢ ᱵᱟᱢ ᱵᱟᱲᱟᱭᱤᱧ ᱠᱟᱱ ᱛᱟᱦᱮᱸᱫ, ᱯᱟᱹᱛᱭᱟᱹᱣᱟᱹᱧ ᱠᱟᱱ ᱛᱟᱦᱮᱸᱫ᱾ ᱵᱟᱲᱟᱭ ᱠᱮᱫᱟᱢ ᱛᱤᱨᱮ? ᱛᱤᱨᱮ ᱟᱢ ᱨᱮᱡᱟᱞᱴ ᱮᱢ ᱧᱟᱢ ᱠᱮᱫᱟ᱾ ᱛᱤᱨᱮ ᱚᱱᱟ ᱚᱠᱛᱚ ᱥᱮᱴᱮᱨᱮᱱᱟ, ᱚᱱᱟ ᱨᱮᱡᱟᱞᱴ ᱛᱤᱨᱮᱢ ᱧᱟᱢ ᱠᱮᱜᱼᱟ ᱡᱮ ᱨᱚᱵᱤᱱ ᱫᱟ ᱡᱟᱦᱟᱸ ᱞᱮᱠᱟᱭ ᱢᱮᱛᱟᱫᱤᱧ ᱛᱟᱦᱮᱸᱫ ᱡᱮ ᱠᱩᱱᱩ ᱵᱟᱹᱵᱩ ᱟᱢᱤᱧ ᱜᱚᱲᱚ ᱟᱢᱟ, ᱟᱨ ᱱᱤᱛᱚᱜ ᱚᱠᱛᱚ ᱨᱮ ᱱᱚᱜᱼᱚᱭ ᱵᱟᱭ ᱜᱚᱲᱚ ᱟᱹᱫᱤᱧᱟ᱾ ᱦᱮᱸ ᱠᱮᱫᱟᱭ, ᱦᱮᱸ ᱠᱩᱱᱩ ᱵᱟᱹᱵᱩᱧ ᱪᱟᱞᱟᱜ ᱠᱟᱱᱟ, ᱥᱟᱺᱜᱤᱧ ᱜᱮ, ᱤᱧ ᱪᱟᱞᱟᱜ ᱠᱟᱱᱟ, ᱱᱚᱜᱼᱚᱭ ᱤᱧ ᱪᱟᱞᱟᱜ ᱠᱟᱱᱟ, ᱱᱚᱜᱼᱚᱭ ᱤᱧ ᱩᱰᱩᱠ ᱠᱟᱱᱟ, ᱱᱚᱜᱼᱚᱭ ᱛᱟᱞᱟ ᱰᱟᱦᱟᱨ ᱨᱮ ᱢᱮᱱᱟᱹᱧᱟ, ᱱᱚᱜᱼᱚᱭ ᱥᱮᱴᱮᱨ ᱮᱱᱟ᱾ ᱴᱷᱤᱠ ᱜᱮᱭᱟ ᱜᱚᱢᱠᱮ, ᱵᱩᱡᱽ ᱫᱟᱲᱮ ᱠᱟᱫᱟᱞᱤᱧ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱚᱱᱟ ᱯᱨᱤᱛᱷᱤᱵᱤ ᱡᱟᱦᱟᱸ ᱟᱵᱚ ᱫᱤᱥᱚᱢ ᱫᱩᱱᱤᱭᱟᱹ ᱫᱷᱟᱹᱨᱛᱤ ᱡᱟᱦᱟᱸ ᱠᱟᱱᱟ, ᱦᱮᱸᱥᱮ, ᱚᱱᱟ ᱫᱚ ᱡᱟᱦᱟᱸ ᱠᱚ ᱢᱮᱱᱮᱫ ᱟᱹᱰᱤ ᱨᱚᱠᱚᱢ ᱛᱮ ᱥᱟᱡᱟᱣ ᱠᱟᱱᱟ᱾ ᱚᱛ ᱵᱷᱤᱛᱨᱤ ᱡᱩᱫᱤ ᱵᱚᱱ ᱵᱚᱞᱚᱱᱟ, ᱟᱹᱰᱤ ᱠᱤᱪᱷᱩ ᱤᱭᱟᱹ ᱠᱚ ᱢᱮᱱᱟᱜᱼᱟ, ᱜᱮᱥ ᱠᱚ ᱢᱮᱱᱟᱜᱼᱟ, ᱥᱚᱱᱟ ᱫᱟᱱᱟ ᱵᱚᱦᱩ ᱠᱤᱪᱷᱩ ᱢᱮᱱᱟᱜᱼᱟ᱾ ᱟᱨ ᱵᱷᱤᱛᱤᱨ ᱨᱮᱵᱚᱱ ᱵᱚᱞᱚ ᱞᱮᱱᱠᱷᱟᱱ ᱯᱩᱨᱟᱹ ᱵᱷᱤᱛᱤᱨ ᱨᱮᱫᱚ ᱢᱮᱱᱟᱜ ᱛᱟᱵᱚᱱᱟ ᱪᱮᱫ ᱢᱮᱱᱟᱜᱼᱟ? ᱢᱮᱲᱦᱮᱫ ᱨᱮᱱᱟᱜ ᱡᱤᱱᱤᱥ ᱢᱮᱱᱟᱜᱼᱟ, ᱡᱟᱦᱟᱸ ᱢᱟᱱᱮ ᱟᱝᱜᱽᱨᱟ ᱜᱮ ᱡᱩᱞᱩᱜ ᱠᱟᱱᱟ, ᱦᱮᱸ ᱥᱮ ᱵᱟᱝ? ᱚᱱᱟ ᱵᱷᱤᱛᱤᱨ ᱫᱚ ᱥᱟᱭᱮᱱᱥ ᱫᱚ ᱵᱟᱝ ᱠᱚ ᱵᱚᱞᱚ ᱫᱟᱲᱮ ᱠᱟᱣᱫᱟ᱾ ᱢᱟᱱᱮ ᱮᱛᱚ ᱪᱮᱨᱦᱟ ᱢᱟᱱᱮ ᱥᱟᱡᱟᱣ ᱠᱟᱛᱮ ᱢᱮᱱᱟᱜᱼᱟ ᱱᱚᱣᱟ ᱯᱨᱤᱛᱷᱤᱵᱤ᱾ ᱢᱟᱱᱮ ᱞᱟᱹᱭ ᱦᱚᱪᱚᱭ ᱫᱟᱠᱚ ᱡᱮ ᱟᱢ ᱡᱩᱫᱤ ᱥᱚᱢᱩᱫᱨᱚ ᱨᱮ ᱜᱷᱩᱲᱤᱢ ᱪᱟᱯᱟᱫ ᱜᱤᱰᱤ ᱠᱟᱜᱼᱟ, ᱦᱮᱸ ᱥᱮ ᱵᱟᱝ? ᱜᱷᱩᱲᱤᱢ ᱪᱟᱯᱟᱫ ᱜᱤᱰᱤ ᱠᱟᱜᱼᱟ, ᱚᱠᱚᱭ ᱦᱚᱸ ᱵᱟᱝ ᱠᱚ ᱢᱮᱱᱟ ᱡᱮ ᱚᱱᱟ ᱫᱚ ᱯᱨᱟᱠᱨᱤᱛᱤᱠ ᱨᱮᱱᱟᱜ ᱡᱤᱱᱤᱥ ᱠᱟᱱᱟ, ᱦᱮᱸ ᱥᱮ ᱵᱟᱝ? ᱚᱱᱟ ᱡᱟᱦᱟᱸᱭ ᱵᱮᱱᱟᱣ ᱟᱠᱟᱫ ᱞᱮᱠᱟ ᱜᱮ ᱧᱮᱞᱚᱜ ᱠᱟᱱᱟ, ᱦᱮᱸ ᱥᱮ ᱵᱟᱝ? ᱡᱟᱦᱟᱸ ᱢᱟᱱᱮ ᱱᱚᱣᱟ ᱨᱮᱱ ᱡᱟᱦᱟᱸᱭ ᱠᱨᱤᱭᱮᱴᱚᱨ ᱡᱟᱦᱟᱸᱭ ᱱᱤᱥᱪᱚᱭ ᱢᱮᱱᱟᱭᱟ, ᱩᱱᱟᱹᱜ ᱢᱟᱱᱮ ᱚᱱᱠᱟ ᱞᱮᱠᱟ ᱧᱮᱞᱚᱜ ᱠᱟᱱᱟ, ᱩᱱᱟᱹᱜ ᱥᱟᱡᱟᱣ ᱟᱛᱮᱫ, ᱢᱟᱱᱮ ᱚᱱᱠᱟ ᱞᱮᱠᱟ, ᱴᱷᱤᱠ ᱜᱮᱭᱟ᱾ ᱛᱚ ᱱᱚᱣᱟ ᱠᱷᱮᱛᱨᱮ ᱟᱵᱮᱱ ᱪᱮᱫ ᱵᱮᱱ ᱞᱟᱹᱭᱟ? ᱱᱚᱣᱟ ᱨᱮᱱ ᱡᱟᱦᱟᱸᱭ ᱠᱨᱤᱭᱮᱴᱚᱨ ᱢᱮᱱᱟᱭᱟ ᱥᱮ ᱵᱟᱹᱱᱩᱭᱟ ᱚᱱᱟ ᱯᱨᱤᱛᱷᱤᱵᱤ ᱵᱮᱱᱟᱣ ᱨᱮ? ᱤᱧ ᱢᱮᱱᱫᱟ, ᱟᱪᱪᱷᱟ, ᱴᱷᱤᱠ, ᱳᱠᱮ, ᱴᱷᱤᱠ, ᱟᱢᱟᱜ ᱠᱟᱛᱷᱟᱧ ᱢᱟᱱᱟᱣ ᱠᱮᱜᱼᱟ ᱡᱮ ᱠᱨᱤᱭᱮᱴᱚᱨ ᱢᱮᱱᱟᱭᱟ᱾ ᱟᱪᱪᱷᱟ, ᱠᱨᱤᱭᱮᱴᱚᱨ ᱠᱟᱹᱴᱤᱡ ᱦᱩᱰᱤᱧ ᱢᱟᱪᱷᱟᱛᱮ, ᱮᱠᱵᱟᱨᱮ ᱟᱹᱰᱤ ᱠᱷᱟᱴᱚ ᱠᱷᱟᱴᱚ ᱛᱮᱧ ᱞᱟᱹᱭ ᱮᱫᱟ, ᱦᱮᱸ᱾ ᱞᱟᱦᱟ ᱨᱮᱜᱮᱧ ᱞᱟᱹᱭ ᱠᱮᱜᱼᱟ, ᱰᱷᱮᱨ ᱚᱠᱛᱚ ᱵᱟᱹᱱᱩᱜ ᱠᱟᱜᱼᱟ, ᱥᱮᱠᱮᱱᱰ ᱯᱟᱨᱴ ᱵᱚᱨᱚᱝ ᱟᱨᱦᱚᱸ ᱟᱹᱜᱩᱭ ᱛᱟᱞᱟᱝ ᱢᱮ᱾ ᱤᱧ ᱞᱟᱹᱭᱟ, ᱜᱟᱞᱢᱟᱨᱟᱣ ᱨᱮᱱᱟᱜ ᱥᱮᱠᱮᱱᱰ ᱯᱟᱨᱴ ᱦᱤᱡᱩᱜ᱾ ᱮᱱᱛᱮ ᱨᱮᱦᱚᱸᱧ ᱞᱟᱹᱭᱟᱢ ᱠᱟᱱᱟ᱾ ᱟᱪᱪᱷᱟ, ᱠᱨᱤᱭᱮᱴᱚᱨ ᱡᱟᱦᱟᱸᱭ ᱠᱟᱱᱟᱭ ᱵᱚ ᱞᱟᱹᱭᱫᱟ, ᱟᱪᱪᱷᱟ, ᱱᱩᱭ ᱫᱚ ᱡᱤᱣᱮᱫ ᱜᱮᱭᱟᱭ ᱥᱮ ᱜᱚᱡ ᱜᱮᱭᱟᱭ? ᱱᱩᱭ ᱫᱚ ᱡᱟᱦᱟᱸ ᱢᱟᱱᱮ ᱡᱤᱵᱽᱼᱡᱤᱭᱟᱹᱞᱤ ᱞᱮᱠᱟᱱᱤᱡ ᱦᱚᱲ ᱠᱟᱱᱟᱭ, ᱵᱟᱨ ᱠᱟᱴᱟᱭᱤᱡ ᱠᱟᱱᱟᱭ, ᱥᱮ ᱯᱩᱱ ᱠᱟᱴᱟᱭᱤᱡ ᱠᱟᱱᱟᱭ, ᱥᱮ ᱡᱤᱵᱟᱱ ᱠᱟᱱᱟᱭ, ᱡᱤᱣᱮᱫ ᱠᱟᱱᱟᱭ ᱥᱮ ᱜᱚᱡ ᱠᱟᱱᱟᱭ, ᱥᱮ ᱵᱚᱥᱛᱩ ᱠᱟᱱᱟᱭ, ᱥᱮ ᱡᱟᱦᱟᱱᱟᱜ ᱮᱞᱤᱢᱮᱱᱴ ᱠᱟᱱᱟᱭ, ᱪᱤᱞᱤ ᱠᱟᱱᱟᱭ? ᱩᱱᱤ ᱠᱨᱤᱭᱮᱴᱚᱨ ᱨᱮᱱᱟᱜ ᱰᱮᱯᱷᱤᱱᱮᱥᱚᱱ ᱜᱮ ᱪᱮᱫ ᱠᱟᱱᱟ? ᱤᱧ ᱚᱱᱟ ᱞᱟᱹᱭᱟᱹᱧ ᱢᱮ, ᱤᱧ ᱞᱟᱹᱭᱟᱢ ᱠᱟᱱᱟ᱾ ᱢᱟ ᱞᱟᱹᱭ ᱢᱮ᱾ ᱟᱢᱟᱜ ᱠᱩᱠᱞᱤ ᱨᱮᱱᱟᱜ ᱛᱮᱞᱟᱧ ᱮᱢᱟ, ᱤᱧ ᱞᱟᱹᱭ ᱠᱟᱹᱧ ᱠᱳᱱᱳ ᱵᱟᱹᱵᱩ ᱡᱮ ᱡᱟᱦᱟᱸ ᱞᱮᱠᱟᱱᱟᱜ ᱠᱩᱠᱞᱤ ᱨᱮᱱᱟᱜ ᱛᱮᱞᱟ ᱤᱧ ᱵᱟᱹᱧ ᱫᱟᱹᱲᱟ, ᱵᱟᱹᱧ ᱫᱟᱹᱲᱟ᱾ ᱫᱚᱨᱠᱟᱨ ᱦᱩᱭᱩᱜᱼᱟ ᱤᱧ ᱛᱮᱦᱮᱧᱟᱜ ᱟᱥᱟᱱᱥᱳᱞ ᱨᱮᱱᱟᱜ ᱪᱟᱞᱟᱣ ᱨᱮᱱᱟᱜ ᱚᱱᱟ ᱡᱟᱦᱟᱸ ᱢᱮᱱᱟᱜ ᱛᱤᱧᱟᱹ ᱯᱨᱳᱜᱨᱟᱢ ᱤᱧ ᱠᱮᱱᱥᱮᱞᱟ, ᱢᱮᱱᱠᱷᱟᱱ ᱟᱢ ᱥᱟᱶᱛᱮᱧ ᱨᱚᱯᱚᱲᱟ᱾ ᱤᱧ ᱵᱟᱹᱧ ᱫᱟᱹᱲᱟ ᱠᱩᱠᱞᱤ ᱠᱷᱚᱱ᱾ ᱠᱟᱛᱷᱟ ᱦᱩᱭᱩᱜ ᱠᱟᱱᱟ ᱱᱤᱭᱟᱹ ᱜᱚᱢᱠᱮ, ᱟᱹᱞᱤᱧ ᱫᱚ ᱱᱚᱣᱟ ᱫᱚ ᱵᱟᱹᱧ ᱞᱟᱹᱭ ᱯᱩᱭᱞᱩ ᱦᱩᱭᱩᱜ ᱠᱟᱱᱟ ᱡᱟᱦᱟᱸ ᱠᱟᱛᱷᱟ, ᱵᱟᱝ, ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱠᱨᱤᱭᱮᱴᱚᱨ ᱡᱟᱦᱟᱸ ᱠᱟᱛᱷᱟ ᱠᱟᱱᱟ᱾ ᱟᱫᱚ ᱱᱚᱣᱟ ᱫᱚ ᱟᱹᱞᱤᱧ ᱫᱚ ᱱᱚᱣᱟ ᱠᱨᱤᱭᱮᱴᱚᱨ ᱨᱮᱱᱟᱜ ᱰᱮᱯᱷᱤᱱᱮᱥᱚᱱ ᱞᱟᱹᱭ ᱢᱮ᱾ ᱦᱮᱸ, ᱦᱮᱸ, ᱦᱮᱸ᱾ ᱠᱨᱤᱭᱮᱴᱚᱨ ᱨᱮᱱᱟᱜ ᱰᱮᱯᱷᱤᱱᱮᱥᱚᱱ ᱠᱟᱹᱴᱤᱡ ᱞᱟᱹᱭ ᱢᱮ, ᱛᱟᱦᱚᱞᱮ ᱠᱷᱟᱱ ᱤᱧ ᱵᱩᱡᱽ ᱫᱟᱲᱮᱭᱟᱜᱼᱟ᱾ ᱳᱠᱮ, ᱳᱠᱮ᱾ ᱚᱠᱚᱭ ᱠᱨᱤᱭᱮᱴᱚᱨ ᱠᱟᱛᱷᱟ ᱞᱟᱹᱭ ᱫᱟ? ᱦᱮᱸ᱾ ᱦᱮᱸ᱾ ᱛᱚ ᱱᱚᱣᱟ ᱫᱚ ᱟᱹᱰᱤ ᱜᱟᱱ ᱦᱚᱲ ᱜᱮᱠᱚ ᱢᱮᱱᱫᱟ ᱡᱮ ᱯᱨᱤᱛᱷᱤᱵᱤ ᱫᱚ ᱟᱡ ᱛᱮ ᱵᱮᱱᱟᱣ ᱠᱟᱱᱟ, ᱟᱨ ᱠᱤᱪᱷᱩ ᱦᱚᱲ ᱫᱚᱠᱚ ᱢᱮᱱᱫᱟ ᱡᱮ ᱠᱨᱤᱭᱮᱴᱚᱨ ᱢᱮᱱᱟᱭᱟ ᱡᱟᱦᱟᱸᱭ ᱵᱮᱱᱟᱣ ᱠᱟᱫᱟᱭ᱾ ᱛᱚ ᱱᱚᱣᱟ ᱢᱚᱫᱽᱫᱷᱮ ᱨᱮ ᱚᱠᱚᱭ ᱚᱠᱟᱴᱟᱜ ᱯᱟᱹᱛᱭᱟᱹᱣ ᱠᱟᱱᱟ, ᱱᱚᱣᱟ ᱫᱚ ᱚᱱᱠᱟ ᱞᱮᱠᱟᱱ ᱢᱚᱱᱳᱵᱷᱟᱵ ᱠᱟᱛᱮ ᱵᱚᱱ ᱪᱟᱞᱟᱜ ᱠᱟᱱᱟ, ᱦᱮᱸ ᱥᱮ? ᱢᱟᱱᱮ ᱵᱟᱲᱟᱭ ᱫᱚ ᱦᱟᱸᱜ ᱟᱹᱣᱨᱤ ᱠᱚ ᱵᱟᱲᱟᱭᱟ, ᱯᱟᱹᱛᱭᱟᱹᱜ ᱠᱟᱱᱟ ᱠᱚ᱾ ᱦᱮᱸ᱾ ᱵᱟᱥ, ᱛᱚᱵᱮ ᱛᱟᱦᱚᱞᱮ ᱵᱤᱱᱟᱹ ᱯᱨᱚᱢᱟᱱ ᱛᱮᱠᱚ ᱯᱟᱹᱛᱭᱟᱹᱜ ᱠᱟᱱᱟ ᱠᱚ᱾ ᱦᱮᱸ᱾ ᱵᱟᱲᱟᱭ ᱫᱚ ᱯᱨᱚᱢᱟᱱ ᱠᱟᱱᱟ᱾ ᱛᱟᱦᱚᱞᱮ ᱩᱱᱠᱩ ᱪᱮᱫ, ᱢᱟᱱᱮ, ᱩᱱᱠᱩ ᱠᱚ ᱵᱷᱩᱞ ᱠᱚ ᱠᱚᱨᱟᱣ ᱮᱫᱟ ᱥᱮ ᱟᱵᱚ ᱯᱟᱹᱛᱭᱟᱹᱜ ᱠᱟᱱᱟ ᱠᱚ ᱥᱮ ᱵᱟᱲᱟᱭ ᱟᱠᱟᱫ ᱠᱚ? ᱵᱟ, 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 ᱱᱟᱥᱮ, ᱱᱟᱥᱮ, ᱚᱱᱟ ᱯᱚᱭᱮᱱᱴ ᱠᱟᱹᱴᱤᱡ, ᱱᱟᱥᱮ, ᱱᱟᱥᱮ, ᱚᱱᱟ ᱯᱚᱭᱮᱱᱴ ᱠᱟᱹᱴᱤᱡ ᱤᱧ ᱠᱞᱤᱭᱟᱨ ᱞᱮᱜᱮ᱾ ᱢᱮᱱᱫᱟᱹᱧ, ᱡᱟᱦᱟᱸᱭ ᱠᱚ ᱞᱟᱹᱭᱫᱟ ᱠᱨᱤᱭᱮᱴᱚᱨ ᱢᱮᱱᱟᱭᱟ, ᱩᱱᱠᱩ ᱫᱚᱠᱚ ᱯᱟᱹᱛᱭᱟᱹᱜ ᱠᱟᱱᱟ ᱥᱮ ᱠᱚ ᱵᱟᱲᱟᱭ ᱟᱠᱟᱫᱮᱭᱟ? ᱢᱟᱱᱮ ᱯᱟᱹᱛᱭᱟᱹᱜ ᱠᱟᱱᱟ᱾ ᱩᱱᱠᱤᱱ ᱵᱟᱨᱭᱟ, ᱟᱹᱞᱤᱧ ᱫᱚ ᱱᱤᱭᱟᱹ ᱞᱤᱧ ᱞᱟᱹᱭᱟ ᱡᱮ ᱩᱱᱠᱤᱱ ᱵᱟᱨᱭᱟ ᱢᱚᱫᱽᱫᱷᱮ ᱨᱮ ᱚᱠᱚᱭ ᱠᱚ ᱵᱷᱩᱞ ᱫᱟ ᱛᱟᱦᱚᱞᱮ? ᱤᱧ ᱫᱚ ᱚᱱᱟ ᱫᱚ ᱵᱟᱹᱧ ᱪᱟᱞᱟᱜ ᱠᱟᱱᱟ, ᱵᱷᱩᱞ ᱵᱷᱟᱞ ᱨᱮᱫᱚ ᱤᱧ ᱫᱚ ᱵᱟᱹᱧ ᱪᱟᱞᱟᱜ ᱠᱟᱱᱟ᱾ ᱵᱷᱩᱞ ᱵᱷᱟᱞ ᱢᱟ ᱱᱚᱰᱮ ᱜᱮ ᱮᱠᱥᱯᱳᱡᱚᱜ ᱠᱟᱱᱟ᱾ ᱤᱧ ᱢᱮᱱᱫᱟ ᱡᱟᱦᱟᱸᱭ ᱦᱚᱲ ᱠᱚ ᱞᱟᱹᱭᱫᱟ ᱠᱨᱤᱭᱮᱴᱟᱨ ᱢᱮᱱᱟᱭᱟ, ᱦᱮᱸ ᱥᱮ? ᱩᱱᱠᱩ ᱦᱚᱲ ᱫᱚ ᱵᱟᱲᱟᱭ ᱠᱟᱫᱮᱭᱟ ᱠᱚ ᱥᱮ ᱠᱚ ᱯᱟᱹᱛᱭᱟᱹᱣᱟᱜ ᱠᱟᱱᱟ ᱡᱮ ᱢᱮᱱᱟᱭᱟ ᱢᱮᱱᱛᱮ? ᱚᱠᱟᱴᱟᱜ? ᱯᱟᱹᱛᱭᱟᱹᱣ ᱥᱮ ᱵᱟᱲᱟᱭ? ᱱᱚᱰᱮ ᱟᱹᱞᱤᱧ ᱞᱟᱹᱭ ᱫᱟ ᱡᱮ ᱯᱟᱹᱛᱭᱟᱹᱣ ᱟᱨ ᱱᱚᱰᱮ ᱡᱟᱦᱟᱸ ᱥᱤᱪᱩᱭᱮᱥᱚᱱ ᱦᱤᱡᱩᱜ ᱠᱟᱱᱟ, ᱱᱚᱣᱟ ᱥᱤᱪᱩᱭᱮᱥᱚᱱ ᱢᱚᱫᱽᱫᱷᱮ ᱨᱮᱞᱤᱧ ᱞᱟᱹᱭ ᱫᱟ ᱡᱮ ᱱᱚᱰᱮ ᱯᱟᱹᱛᱭᱟᱹᱣ ᱜᱟᱞᱟᱛ ᱜᱮᱭᱟ ᱥᱮ ᱱᱚᱣᱟ ᱵᱟᱲᱟᱭ ᱜᱟᱞᱟᱛ ᱜᱮᱭᱟ? ᱚᱠᱟᱴᱟᱜ ᱜᱟᱞᱟᱛᱚᱜ ᱠᱟᱱᱟ ᱱᱚᱰᱮ? ᱵᱟ, ᱵᱟᱲᱟᱭ ᱫᱚ, ᱯᱟᱹᱛᱭᱟᱹᱣ ᱫᱚ ᱜᱟᱞᱟᱛ ᱜᱮᱭᱟ, ᱵᱟᱲᱟᱭ ᱫᱚ ᱯᱨᱚᱢᱟᱱ ᱥᱟᱞᱟᱜ ᱠᱟᱱᱟ᱾ ᱦᱮᱸ ᱥᱮ? ᱯᱟᱹᱛᱭᱟᱹᱣ ᱡᱟᱦᱟᱸ ᱠᱚ ᱞᱟᱹᱭ ᱫᱟ ᱵᱟᱝ, ᱩᱱᱠᱩ ᱫᱚ ᱯᱟᱹᱛᱭᱟᱹᱣ ᱪᱮᱛᱟᱱ ᱨᱮᱠᱚ, ᱟᱭᱟᱜ ᱯᱟᱹᱛᱭᱟᱹᱣ ᱢᱮᱱᱟᱜᱼᱟ ᱡᱮ ᱚᱠᱚᱭ ᱪᱚ ᱠᱨᱤᱭᱮᱴᱟᱨ ᱢᱮᱱᱟᱭ, ᱚᱠᱚᱭ ᱪᱚ ᱢᱮᱱᱟᱭᱟ, ᱢᱟᱱᱮ ᱟᱡ ᱦᱚᱸ ᱵᱟᱭ ᱠᱚᱱᱯᱷᱟᱨᱢᱟ, ᱚᱠᱚᱭ ᱪᱚ ᱢᱮᱱᱛᱮ ᱪᱮᱫ ᱞᱟᱜᱟᱜᱼᱟ? ᱤᱧ ᱢᱮᱱ ᱫᱟᱲᱮᱭᱟᱜᱼᱟ ᱛᱚ, ᱠᱳᱱᱳ ᱵᱟᱹᱵᱩ ᱚᱠᱚᱭ ᱪᱚ, ᱢᱟᱱᱮ ᱚᱠᱚᱭ ᱪᱚ ᱠᱟᱱ ᱪᱚᱭ, ᱚᱠᱚᱭ ᱪᱚ ᱠᱟᱱ ᱪᱚ, ᱢᱟᱱᱮ ᱚᱠᱚᱭ ᱠᱟᱱ ᱪᱚᱭ, ᱪᱤᱞᱤ ᱠᱟᱱ, ᱢᱟᱱᱮ ᱚᱠᱚᱭ ᱪᱚ ᱜᱮ ᱪᱤᱞᱤ ᱠᱟᱱᱟᱭ? ᱚᱠᱚᱭ ᱪᱚ ᱨᱮᱱᱟᱜ ᱫᱟᱱᱟᱝ ᱨᱮ ᱪᱤᱞᱤ ᱢᱮᱱᱟᱭ ᱠᱟᱫᱮᱭᱟ? ᱚᱠᱚᱭ ᱪᱚ, ᱚᱠᱚᱭ ᱪᱚ ᱱᱚᱣᱟ ᱫᱷᱟᱹᱨᱛᱤ ᱥᱤᱨᱡᱟᱹᱣ ᱟᱠᱟᱫ, ᱚᱠᱚᱭ ᱪᱚ ᱱᱚᱣᱟ ᱫᱟᱜ ᱮ ᱥᱤᱨᱡᱟᱹᱣ ᱟᱠᱟᱫ, ᱚᱠᱚᱭ ᱪᱚ ᱱᱚᱣᱟᱭ ᱵᱮᱱᱟᱣ ᱠᱮᱫᱼᱟ, ᱚᱠᱚᱭ, ᱤᱧ ᱡᱩᱫᱤ ᱢᱮᱱᱟ ᱟᱢᱟᱜ ᱚᱲᱟᱜ ᱚᱠᱚᱭ ᱪᱚᱭ ᱵᱮᱱᱟᱣ ᱟᱠᱟᱫ, ᱚᱠᱚᱭ ᱪᱚ ᱢᱟᱱᱮ ᱛᱚ ᱟᱨᱮ ᱵᱷᱟᱭ, ᱡᱟᱦᱟᱸᱭ, ᱢᱟᱱᱮ ᱛᱟᱨ ᱢᱟᱱᱮ ᱡᱟᱦᱟᱸᱭ ᱛᱚ ᱢᱮᱱᱟᱭᱟ, ᱛᱟᱦᱞᱮ ᱩᱱᱤ ᱢᱮᱱᱟᱭᱟ ᱡᱟᱦᱟᱸᱭ, ᱛᱚ ᱩᱱᱤ ᱫᱚ ᱚᱠᱚᱭ ᱠᱟᱱᱟᱭ? ᱚᱠᱚᱭ ᱪᱚ ᱢᱟᱱᱮ ᱨᱮᱱᱟᱜ ᱫᱚ ᱦᱩᱭᱩᱜ ᱠᱟᱱᱟ, ᱚᱠᱚᱭ ᱪᱚ ᱢᱟᱱᱮ ᱚᱠᱚᱭ ᱢᱮᱱᱟᱭᱟ? ᱡᱟᱦᱟᱸᱭ ᱢᱮᱱᱫᱟ ᱚᱠᱚᱭ ᱪᱚ, ᱵᱟᱠᱚ ᱢᱮᱱᱫᱟ ᱡᱮ ᱱᱩᱭ ᱜᱮ, ᱰᱟᱭᱨᱮᱠᱴ ᱵᱟᱠᱚ ᱞᱟᱹᱭᱫᱟ ᱡᱮ ᱱᱩᱭ ᱠᱟᱱ ᱜᱮᱭᱟᱭ᱾ ᱟᱨ ᱡᱮ ᱞᱟᱹᱭ ᱦᱚᱸᱠᱚ ᱞᱟᱹᱭᱟ ᱱᱩᱭ ᱠᱟᱱᱟᱭ, ᱛᱚᱧ ᱢᱮᱛᱟᱭ ᱠᱟᱱᱟ, ᱚᱱᱟ ᱫᱚᱢ ᱯᱟᱹᱛᱭᱟᱹᱣᱟᱜ ᱠᱟᱱᱟ ᱥᱮᱢ ᱵᱟᱲᱟᱭ ᱠᱮᱫᱟ? ᱢᱮᱱᱫᱟᱭ ᱯᱟᱹᱛᱭᱟᱹᱣᱟᱜ ᱠᱟᱹᱱᱟᱹᱧ᱾ ᱛᱟᱦᱞᱮ ᱟᱢᱟᱜ ᱯᱟᱹᱛᱭᱟᱹᱣ ᱢᱟ ᱵᱟᱹᱵᱩ ᱣᱤᱫᱟᱣᱩᱴ ᱯᱨᱩᱯᱷ ᱠᱟᱱᱟ᱾ ᱣᱤᱫᱟᱣᱩᱴ ᱯᱨᱩᱯᱷ ᱟᱢ ᱡᱟᱦᱟᱱᱟᱜ ᱜᱮᱢ ᱯᱟᱹᱛᱭᱟᱹᱣ ᱫᱟᱲᱮᱭᱟᱜᱼᱟ᱾ ᱤᱧᱟᱹᱜ ᱯᱟᱹᱛᱭᱟᱹᱣ ᱢᱮᱱᱟᱜᱼᱟ ᱡᱮ, ᱪᱮᱫ ᱤᱧ ᱢᱮᱱᱟ, ᱪᱮᱫ ᱞᱮᱠᱟᱧ ᱢᱮᱱᱟ ᱱᱚᱣᱟ ᱫᱚ? ᱚᱱᱮ ᱤᱧᱟᱹᱜ ᱯᱟᱹᱛᱭᱟᱹᱣ ᱢᱮᱱᱟᱜ ᱟᱠᱟᱫ, ᱪᱚᱞᱚ ᱜᱚᱴᱟ ᱫᱷᱟᱹᱨᱛᱤ ᱤᱧᱟᱹᱜ ᱠᱟᱱᱟ᱾ ᱤᱧᱟᱹᱜ ᱯᱟᱹᱛᱭᱟᱹᱣ ᱢᱮᱱᱟᱜᱼᱟ ᱡᱮ ᱱᱚᱣᱟ ᱥᱤᱧ ᱪᱟᱸᱫᱳ ᱤᱧ ᱨᱮᱱ ᱠᱟᱱᱟᱭ᱾ ᱟᱹᱰᱤ ᱜᱟᱱ ᱦᱚᱲᱟᱜ ᱯᱟᱹᱛᱭᱟᱹᱣ ᱢᱮᱱᱟᱜᱼᱟ ᱡᱮ ᱥᱤᱧ ᱪᱟᱸᱫᱳ ᱥᱟᱶᱛᱮᱧ ᱨᱚᱯᱚᱲᱟ, ᱡᱟᱦᱟᱸᱭ ᱚᱱᱠᱟ ᱫᱷᱟᱨᱢᱤᱠ ᱦᱚᱲ ᱠᱚ ᱨᱚᱲᱟ ᱠᱚ᱾ ᱟᱫᱚ ᱢᱤᱫᱴᱟᱝ ᱠᱟᱛᱷᱟ ᱞᱤᱧ ᱞᱟᱹᱭᱟ ᱜᱚᱢᱠᱮ, ᱱᱚᱰᱮ ᱟᱵᱮᱱ ᱯᱟᱸᱡᱟ ᱠᱟᱛᱮ ᱚᱱᱟ ᱵᱟᱲᱟᱭ ᱵᱮᱱ, ᱵᱟᱠᱷᱟᱱ ᱫᱚ ᱯᱟᱹᱛᱭᱟᱹᱣ ᱠᱟᱛᱮ ᱵᱟᱲᱟᱭ ᱦᱩᱭᱩᱜ ᱛᱟᱵᱮᱱᱟ᱾ ᱚᱱᱟ ᱵᱟᱨᱭᱟ ᱢᱚᱫᱽᱫᱷᱮ ᱨᱮ ᱵᱟᱨᱭᱟ ᱜᱮ ᱦᱚᱨ ᱢᱮᱱᱟᱜᱼᱟ, ᱴᱷᱤᱠ ᱜᱮᱭᱟ? ᱟᱵᱚ ᱫᱚ ᱡᱮᱦᱮᱛᱩ ᱯᱟᱹᱦᱤᱞ ᱠᱷᱚᱱ ᱠᱚ ᱢᱮᱱᱟ, ᱦᱮᱸ, ᱯᱟᱹᱛᱭᱟᱹᱣ ᱠᱟᱛᱮ ᱫᱚ ᱵᱟᱝᱟ ᱠᱟᱱᱟ, ᱤᱧ ᱞᱟᱹᱭ ᱠᱮᱭᱟ, ᱨᱤᱥᱟᱨᱪ ᱫᱚ ᱚᱱᱟ ᱠᱟᱱᱟ ᱡᱟᱦᱟᱸ ᱫᱚ ᱚᱱᱟ ᱨᱮᱱᱟᱜ ᱱᱟᱥᱮ ᱦᱚᱸ ᱱᱟᱥᱮ ᱡᱟᱦᱟᱱᱟᱜ ᱢᱤᱫᱴᱮᱱ ᱤᱱᱯᱷᱚᱨᱢᱮᱥᱚᱱ ᱛᱟᱦᱮᱱᱟ, ᱛᱚᱛᱛᱷᱚ ᱛᱟᱦᱮᱱᱟ᱾ ᱦᱮᱸ, ᱤᱱᱟᱹ ᱛᱟᱭᱚᱢ ᱯᱷᱤᱨ ᱡᱮᱢᱚᱱ ᱦᱚᱲ ᱨᱟᱱ ᱪᱤᱠᱟ ᱠᱚ ᱟᱵᱤᱥᱠᱟᱨ ᱠᱮᱫᱟ ᱵᱟᱲᱟᱭᱟᱢ? ᱡᱟᱦᱟᱸ ᱛᱤᱱᱨᱮ ᱟᱡᱟᱨ ᱟᱠᱚ ᱥᱟᱢᱟᱝ ᱨᱮ ᱦᱮᱡ ᱮᱱᱟ, ᱟᱡᱟᱨ ᱡᱩᱫᱤ ᱵᱟᱝ ᱦᱮᱡ ᱠᱚᱜᱼᱟ ᱛᱚ ᱨᱟᱱ ᱯᱷᱤᱨ ᱵᱟᱭ ᱵᱮᱱᱟᱣ ᱫᱟᱲᱮ ᱠᱮᱭᱟ᱾ ᱛᱚ ᱟᱡᱟᱨ ᱫᱚ ᱮᱴᱠᱮᱴᱚᱬᱮ ᱠᱟᱱᱟ, ᱢᱟᱱᱮ ᱢᱤᱫᱴᱮᱱ ᱤᱱᱯᱷᱚᱨᱢᱮᱥᱚᱱ ᱦᱮᱡ ᱮᱱᱟ ᱡᱮ ᱟᱡᱟᱨ, ᱪᱮᱫ ᱞᱮᱠᱟ ᱠᱟᱱ ᱪᱚᱭ, ᱦᱚᱲᱮ ᱯᱷᱟᱸᱫᱟᱭᱮᱫᱟ, ᱩᱞᱟᱹᱭᱫᱟᱭ ᱥᱮ ᱯᱷᱚᱛᱚ ᱜᱮ ᱩᱰᱩᱠᱚᱜ ᱠᱟᱱ ᱛᱟᱭᱟ ᱢᱚᱪᱟ ᱠᱷᱚᱱ, ᱛᱟᱦᱞᱮ ᱦᱚᱲᱮ ᱵᱩᱡᱷᱟᱹᱣ ᱠᱮᱭᱟ ᱪᱮᱫᱟᱜ ᱚᱱᱠᱟ ᱫᱚ᱾ ᱯᱩᱭᱞᱩ ᱦᱩᱭᱩᱜ ᱠᱟᱱᱟ ᱠᱩᱠᱞᱤ, ᱪᱮᱫᱟᱜ? ᱪᱮᱫᱟᱜ ᱮ ᱱᱚᱝᱠᱟᱜ ᱠᱟᱱᱟ? ᱚᱱᱟ ᱪᱮᱫᱟᱜ ᱜᱮ ᱠᱩᱠᱞᱤ ᱠᱟᱱᱟ᱾ ᱚᱱᱟ ᱠᱩᱠᱞᱤ ᱛᱟᱭᱚᱢ ᱨᱮ ᱪᱮᱫ ᱢᱮᱱᱟᱜᱼᱟ, ᱩᱱᱤ ᱵᱟᱲᱟᱭ ᱨᱮᱱᱟᱜ ᱨᱤᱠᱟᱹᱭᱮᱫᱼᱟᱭ ᱡᱮ ᱪᱮᱫ ᱠᱟᱱᱟ, ᱪᱮᱫᱟᱜ ᱚᱱᱠᱟᱜ ᱠᱟᱱᱟ᱾ ᱤᱱᱟᱹ ᱛᱟᱭᱚᱢ ᱯᱷᱮᱨ ᱩᱱᱤ ᱨᱤᱥᱟᱨᱪ ᱮ ᱪᱷᱩᱴᱟᱹᱜ ᱠᱟᱱᱟ᱾ ᱤᱱᱟᱹ ᱛᱟᱭᱚᱢ ᱯᱷᱮᱨ ᱩᱱᱤ ᱯᱚᱨᱤᱠᱠᱷᱟᱭᱮᱫᱟᱭ, ᱱᱤᱨᱤᱠᱠᱷᱟᱭᱮᱫᱟᱭ, ᱦᱮᱸ ᱥᱮ? ᱤᱱᱟᱹ ᱛᱟᱭᱚᱢ ᱯᱷᱮᱨ ᱢᱤᱫᱴᱮᱡ ᱡᱟᱭᱜᱟ ᱨᱮ ᱥᱮᱴᱮᱨᱚᱜ ᱠᱟᱱᱟ, ᱚ, ᱵᱷᱟᱭᱨᱟᱥ ᱢᱮᱱᱟᱭᱟ, ᱦᱮᱸ ᱥᱮ ᱵᱟᱝᱠᱷᱟᱱ ᱵᱮᱠᱴᱮᱨᱤᱭᱟ ᱢᱮᱱᱟᱜ ᱟᱠᱟᱫᱮᱭᱟ᱾ ᱤᱱᱟᱹ ᱛᱟᱭᱚᱢ ᱩᱱᱤ ᱵᱩᱡᱽ ᱫᱟᱭ ᱡᱮ ᱱᱩᱭ ᱫᱚ ᱪᱤᱠᱟᱹᱛᱮᱭ ᱜᱚᱡᱚᱜᱼᱟ, ᱪᱤᱠᱟᱹᱛᱮ ᱜᱚᱡᱮ ᱦᱩᱭᱩᱜᱼᱟ, ᱡᱟᱦᱟᱸ ᱠᱷᱟᱹᱛᱤᱨ ᱱᱩᱭ ᱱᱚᱝᱠᱟᱜ ᱠᱟᱱᱟ᱾ ᱤᱱᱟᱹ ᱛᱟᱭᱚᱢ ᱫᱚ ᱯᱷᱮᱨ ᱨᱟᱱ ᱠᱚ ᱟᱵᱤᱥᱠᱟᱨ ᱮᱫᱟ᱾ ᱚᱱᱟ ᱨᱟᱱ ᱠᱚ ᱵᱤᱰᱟᱹᱣ ᱮᱫᱟ ᱟᱹᱰᱤ ᱫᱷᱟᱣ, ᱡᱮ ᱱᱚᱣᱟ ᱨᱟᱱ ᱛᱮ ᱱᱩᱭ ᱜᱚᱡᱚᱜ ᱠᱟᱱᱟᱭ ᱥᱮ ᱵᱟᱝ, ᱜᱚᱡ ᱪᱟᱵᱟᱜ ᱠᱟᱱᱟᱭ ᱥᱮ ᱠᱷᱟᱹᱞᱤ ᱢᱟᱱᱮ ᱵᱩᱞᱩᱜ ᱠᱟᱱᱟᱭ᱾ ᱛᱚ ᱞᱟᱦᱟᱛᱮ ᱩᱱᱤ ᱵᱷᱤᱛᱟᱹᱨ ᱨᱮ ᱪᱮᱫ ᱦᱩᱭᱩᱜ ᱠᱟᱱ ᱛᱟᱦᱮᱱᱟ, ᱱᱚᱣᱟ ᱵᱟᱲᱟᱭ ᱞᱟᱹᱜᱤᱫ ᱪᱮᱫ ᱦᱚᱸ ᱟᱵᱚ ᱴᱷᱮᱱ ᱚᱯᱥᱮᱱ ᱵᱟᱭ ᱛᱟᱦᱮᱸ ᱞᱮᱱᱟ᱾ ᱞᱟᱹᱭ ᱫᱚ ᱚᱱᱟ ᱵᱤᱜᱽᱜᱟᱱ ᱨᱮᱱᱟᱜ ᱡᱟᱦᱟᱸ ᱡᱚᱱᱛᱨᱚᱯᱟᱛᱤ ᱠᱚ ᱵᱟᱭ ᱛᱟᱦᱮᱸ ᱞᱮᱱᱟ᱾ ᱡᱮᱢᱚᱱ ᱱᱤᱛᱚᱜ ᱢᱮᱱᱟᱜ ᱠᱟᱜᱼᱟ, ᱟᱵᱚ ᱡᱮᱢᱚᱱ ᱡᱟᱦᱟᱸᱢ ᱪᱤᱠᱟᱹ ᱟᱠᱟᱱᱟ, ᱮᱱᱠᱷᱟᱱ ᱢᱟ ᱮᱠᱥᱨᱮ ᱢᱮᱱᱟᱜᱼᱟ, ECG ᱢᱮᱱᱟᱜ ᱠᱟᱜᱼᱟ, ᱦᱮᱸ ᱥᱮ? ᱵᱞᱟᱰ ᱴᱮᱥᱴ ᱢᱮᱱᱟᱜᱼᱟ, ᱤᱱᱟᱹ ᱛᱟᱭᱚᱢ ᱛᱮ ᱢᱟᱭᱠᱨᱳᱥᱠᱳᱯ ᱢᱮᱱᱟᱜ ᱠᱟᱜᱼᱟ, ᱱᱚᱝᱠᱟ ᱫᱷᱟᱨᱟ ᱨᱮᱱᱟᱜ ᱡᱟᱦᱟᱸ ᱠᱚ ᱡᱚᱱᱛᱨᱚᱯᱟᱛᱤ ᱠᱚ ᱠᱟᱱᱟ, ᱦᱮᱸ, ᱞᱮᱵᱚᱨᱮᱴᱟᱨᱤ, ᱱᱚᱣᱟ ᱠᱚ ᱡᱟᱦᱟᱸ ᱯᱷᱮᱥᱤᱞᱤᱴᱤ ᱠᱚ ᱢᱮᱱᱟᱜ ᱠᱟᱜᱼᱟ, ᱱᱚᱣᱟ ᱠᱚ ᱢᱟᱲᱟᱝ ᱵᱟᱭ ᱛᱟᱦᱮᱸ ᱞᱮᱱᱟ, ᱦᱚᱲ ᱵᱟᱭ ᱵᱟᱲᱟᱭ ᱫᱟᱲᱮᱭᱟᱜ ᱠᱟᱱᱟ᱾ ᱡᱟᱦᱟᱸ ᱛᱤᱨᱮ ᱚᱱᱟ ᱠᱚ ᱡᱤᱱᱤᱥ ᱦᱮᱡ ᱮᱱᱟ ᱵᱟᱝ, ᱛᱚ ᱯᱷᱮᱨ ᱱᱚᱣᱟ ᱪᱟᱵᱟᱭᱮᱱᱟ᱾ ᱧᱟᱢ ᱠᱮᱜᱼᱟ ᱠᱚ ᱡᱮ ᱱᱚᱣᱟ ᱠᱚᱫᱚ ᱟᱡᱟᱨ ᱠᱟᱱᱟ᱾ ᱵᱟᱠᱷᱟᱡ ᱱᱚᱜᱼᱚᱭ ᱱᱚᱣᱟ ᱢᱤᱨᱜᱤ ᱧᱟᱢ, ᱦᱮᱸ ᱥᱮ, ᱥᱮᱛᱟ ᱜᱮᱨ ᱦᱚᱲ, ᱩᱱᱠᱩ ᱢᱟᱲᱟᱝ ᱠᱚ ᱢᱚᱱᱮᱭᱮᱫ ᱛᱟᱦᱮᱸᱫ ᱡᱮ ᱵᱚᱸᱜᱟ ᱠᱚ ᱡᱟᱯᱟᱲ ᱟᱠᱟᱫᱮᱭᱟ, ᱚᱱᱟᱛᱮ ᱥᱮᱛᱟ ᱞᱮᱠᱟᱜ ᱠᱟᱱᱟ, ᱥᱮᱛᱟ ᱵᱚᱸᱜᱟ ᱠᱟᱱᱟᱭ ᱱᱩᱭ ᱫᱚ᱾ ᱛᱮᱦᱮᱧ ᱫᱤᱥᱚᱢ ᱨᱮ, ᱱᱚᱣᱟ ᱫᱤᱥᱚᱢ ᱨᱮ ᱵᱟᱝ, ᱚᱱᱮ ᱠᱩᱛᱛᱟ ᱢᱟᱛᱟ ᱢᱮᱱᱛᱮ ᱢᱤᱫᱴᱮᱱ ᱵᱚᱸᱜᱟ ᱢᱮᱱᱟᱭᱟ᱾ ᱦᱮᱸ, ᱠᱩᱛᱤᱭᱟ, ᱠᱩᱛᱤᱭᱟ, ᱠᱩᱛᱤᱭᱟ ᱢᱮᱱᱛᱮ ᱢᱤᱫᱴᱮᱱ ᱵᱚᱸᱜᱟ ᱢᱮᱱᱟᱭᱟ, ᱠᱩᱛᱤᱭᱟ ᱫᱮᱵᱤ, ᱦᱮᱸ ᱥᱮ, ᱟᱸᱡᱚᱢ ᱠᱟᱜ ᱢᱮ᱾ ᱚᱱᱟ ᱚᱱᱠᱟᱱᱟᱜ ᱟᱸᱫᱷᱟ ᱯᱟᱹᱛᱭᱟᱹᱣ ᱠᱷᱟᱹᱛᱤᱨ ᱛᱮᱜᱮ ᱩᱱᱠᱩ ᱵᱟᱠᱚ ᱵᱟᱲᱟᱭ ᱠᱟᱱ ᱛᱟᱦᱮᱸᱫ᱾ ᱩᱱᱤ ᱢᱮᱱᱫᱟ ᱦᱚᱭᱛᱳ ᱱᱩᱭ ᱪᱮᱫ ᱪᱚ ᱚᱱᱠᱟᱱᱟᱜ ᱯᱟᱯ ᱟᱠᱟᱫ, ᱪᱮᱫ ᱪᱚ ᱚᱱᱠᱟᱱᱟᱜ ᱵᱟᱹᱲᱤᱡ ᱟᱠᱟᱫ, ᱡᱟᱦᱟᱸᱛᱮ ᱱᱩᱭ ᱫᱚ ᱠᱩᱛᱤᱭᱟ ᱫᱮᱵᱤ ᱱᱩᱭ ᱨᱮ ᱞᱟᱜᱟᱣ ᱟᱠᱟᱱᱟ᱾ ᱪᱮᱫᱟᱜ ᱥᱮ ᱥᱮᱛᱟ ᱞᱮᱠᱟᱭ ᱵᱷᱩᱜ ᱮᱫᱟ, ᱥᱮᱛᱟ ᱞᱮᱠᱟᱭ ᱵᱚᱛᱚᱨᱚᱜ ᱠᱟᱱᱟ, ᱥᱮᱛᱟ ᱞᱮᱠᱟᱭ ᱫᱟᱹᱲ ᱮᱫᱟ, ᱥᱮᱛᱟ ᱞᱮᱠᱟ ᱜᱮᱨ ᱞᱟᱹᱜᱤᱫ ᱦᱤᱡᱩᱜ ᱠᱟᱱᱟ᱾ ᱜᱚᱢᱠᱮ, ᱟᱫᱚ ᱢᱩᱪᱟᱹᱫ ᱨᱮ ᱢᱤᱫᱴᱮᱱ ᱠᱟᱛᱷᱟ ᱞᱤᱧ ᱞᱟᱹᱭ ᱞᱮᱜᱮ, ᱦᱮᱸ᱾ ᱟᱫᱚ ᱴᱟᱭᱤᱢ ᱦᱚᱸ ᱟᱫᱚ ᱦᱩᱭ ᱦᱤᱡᱩᱜ ᱠᱟᱱ ᱛᱟᱹᱞᱤᱧᱟ᱾ ᱵᱟᱝ, ᱤᱧᱟᱹᱜ ᱦᱚᱸ ᱦᱩᱭᱩᱜ ᱠᱟᱱᱟ᱾ ᱦᱮᱸ, ᱦᱮᱸ, ᱟᱵᱮᱱᱟᱜ ᱦᱚᱸ ᱦᱩᱭᱩᱜ ᱠᱟᱱᱟ᱾ ᱢᱟᱱᱮ ᱡᱟᱦᱟᱸ ᱜᱮᱵᱚᱱ ᱥᱮᱬᱟᱭᱮᱫ ᱟᱵᱚ, ᱦᱮᱸ ᱥᱮ ᱵᱟᱝ? ᱦᱮᱸ᱾ ᱡᱟᱦᱟᱸ ᱜᱮ ᱚᱞᱚᱜ ᱯᱟᱲᱦᱟᱣ, ᱪᱟᱹᱠᱨᱤ ᱵᱟᱹᱠᱨᱤ ᱵᱚᱱ ᱧᱟᱢ, ᱡᱟᱦᱟᱱᱟᱜ ᱵᱚᱱ ᱥᱮᱬᱟᱭᱮᱫᱟ, ᱛᱟᱨᱯᱚᱨᱮ ᱚᱱᱟ ᱯᱚᱡᱤᱥᱚᱱ ᱨᱮᱵᱚᱱ ᱥᱮᱱᱚᱜ ᱠᱟᱱᱟ, ᱦᱮᱸ ᱥᱮ ᱵᱟᱝ? ᱦᱮᱸ ᱥᱮ ᱵᱟᱝ? ᱥᱟᱠᱥᱮᱥ ᱛᱚᱵᱮ ᱵᱚᱱ ᱧᱟᱢ ᱮᱫᱟ᱾ ᱟᱵᱮᱱᱟᱜ ᱡᱟᱦᱟᱸ ᱵᱚᱸᱜᱟ ᱵᱩᱨᱩ ᱧᱮᱞ ᱨᱮᱱᱟᱜ ᱢᱮᱱᱛᱮᱱ ᱡᱟᱦᱟᱸ ᱢᱚᱱᱳᱵᱷᱟᱵ, ᱚᱱᱠᱟ ᱞᱮᱠᱟᱱᱟᱜ ᱡᱩᱫᱤ ᱢᱮᱱᱟᱜ ᱠᱚᱣᱟ ᱥᱮ ᱡᱩᱫᱤ ᱵᱟᱹᱱᱩᱜ ᱠᱚᱣᱟ, ᱚᱱᱟ ᱡᱟᱦᱟᱸ ᱢᱚᱱᱳᱵᱷᱟᱵ, ᱦᱮᱸ ᱥᱮ? ᱛᱚ ᱚᱱᱟ ᱨᱮᱱᱟᱜ ᱢᱤᱫᱴᱮᱱ ᱯᱨᱚᱥᱮᱥ ᱢᱮᱱᱟᱜᱼᱟ, ᱞᱟᱹᱭ ᱫᱟᱠᱚ᱾ ᱡᱚᱛᱚ ᱨᱮᱱᱟᱜ ᱢᱤᱫᱴᱮᱱ ᱵᱟᱲᱟᱭ ᱨᱮᱱᱟᱜ ᱢᱮᱱᱟᱜᱼᱟ, ᱯᱟᱹᱛᱭᱟᱹᱣ ᱨᱮᱱᱟᱜ ᱢᱮᱱᱟᱜᱼᱟ, ᱦᱮᱸ ᱥᱮ? ᱚᱱᱟ ᱢᱤᱫᱴᱟᱝ ᱯᱨᱚᱥᱮᱥ ᱢᱮᱱᱟᱜᱼᱟ᱾ ᱟᱵᱚ ᱫᱚᱠᱚ ᱯᱟᱹᱦᱤᱞ ᱠᱷᱚᱱ ᱠᱚ ᱢᱮᱱ ᱟᱹᱜᱩᱭᱟ ᱡᱮ ᱟᱵᱚ ᱫᱚ ᱡᱚᱡᱚᱢ ᱫᱷᱟᱨᱮ ᱠᱷᱚᱱ ᱞᱮᱸᱜᱟ ᱫᱷᱟᱨᱮ ᱥᱮᱫ ᱛᱮᱵᱚᱱ ᱢᱩᱰᱚᱞᱤᱭᱟ᱾ ᱫᱟᱨᱮ ᱡᱮᱢᱚᱱ ᱯᱮᱴᱮᱨᱚᱜ ᱠᱟᱱᱟ ᱡᱚᱡᱚᱢ ᱫᱷᱟᱨᱮ ᱠᱷᱚᱱ ᱞᱮᱸᱜᱟ ᱫᱷᱟᱨᱮ ᱥᱮᱫ, ᱚᱱᱠᱟ ᱠᱟᱛᱮ ᱜᱮ ᱯᱨᱤᱛᱷᱤᱵᱤ ᱦᱚᱸ ᱟᱹᱪᱩᱨᱚᱜ ᱠᱟᱱᱟ ᱡᱚᱡᱚᱢ ᱠᱷᱚᱱ ᱞᱮᱸᱜᱟ ᱥᱮᱫ, ᱦᱮᱸ ᱥᱮ? ᱛᱚ ᱚᱱᱟ ᱦᱤᱥᱟᱹᱵ ᱛᱮ ᱥᱟᱱᱟᱢ ᱠᱤᱪᱷᱩ ᱟᱵᱚ ᱫᱚᱠᱚ ᱞᱟᱦᱟ ᱠᱷᱚᱱ ᱠᱚ ᱵᱟᱲᱟᱭ ᱟᱠᱟᱫ ᱛᱟᱵᱚᱱ ᱛᱟᱦᱮᱸᱫ, ᱚᱱᱟ ᱨᱮᱫᱚ ᱟᱫᱚ ᱟᱞᱚᱵᱚᱱ ᱠᱚᱥᱪᱮᱱᱟ, ᱴᱷᱤᱠ ᱜᱮᱭᱟ? ᱛᱚ ᱚᱱᱟ ᱦᱤᱥᱟᱹᱵ ᱛᱮ, ᱦᱮᱸ, ᱚᱱᱟ ᱦᱤᱥᱟᱹᱵ ᱛᱮᱞᱤᱧ ᱞᱟᱹᱭᱟ ᱡᱮ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱨᱮᱱᱟᱜ ᱢᱤᱫᱴᱮᱱ ᱥᱤᱥᱴᱮᱢ ᱢᱮᱱᱟᱜᱼᱟ᱾ ᱚᱱᱟ ᱥᱤᱥᱴᱮᱢ ᱡᱩᱫᱤ ᱠᱚ ᱢᱮᱛᱟ ᱵᱮᱱᱟ ᱡᱮ ᱱᱚᱣᱟ ᱥᱤᱥᱴᱮᱢ ᱯᱷᱳᱞᱳᱭ ᱢᱮ, ᱵᱟᱲᱟᱭ ᱢᱮ ᱟᱨ ᱯᱷᱳᱞᱳᱭ ᱢᱮ, ᱚᱱᱟ ᱯᱷᱳᱞᱳ ᱠᱟᱛᱮᱫ ᱟᱵᱮᱱ ᱚᱱᱟ ᱧᱮᱞ ᱫᱷᱟᱹᱵᱤᱡ ᱵᱮᱱ ᱪᱟᱞᱟᱜᱼᱟ ᱥᱮ ᱵᱟᱝ ᱵᱮᱱ ᱪᱟᱞᱟᱜᱼᱟ? ᱩᱱ ᱥᱚᱢᱚᱭ ᱡᱩᱫᱤ ᱠᱚ ᱢᱮᱛᱟ ᱵᱮᱱᱟ ᱡᱮ ᱱᱚᱣᱟ ᱯᱨᱚᱥᱮᱥ ᱟᱢ ᱱᱚᱝᱠᱟ ᱞᱮᱠᱷᱟᱱ ᱠᱚᱨᱟᱣ ᱠᱟᱛᱮᱢ ᱠᱚᱨᱟᱣᱟ, ᱮᱸᱰᱮᱠᱷᱟᱱᱮᱢ ᱧᱟᱢᱮ ᱜᱮᱭᱟ᱾ ᱩᱱ ᱥᱚᱢᱚᱭ 10 ᱵᱚᱪᱷᱚᱨ, 15 ᱵᱚᱪᱷᱚᱨ ᱠᱚ ᱢᱮᱛᱟ ᱵᱮᱱᱟ᱾ ᱦᱮᱸ᱾ 100% ᱠᱚᱨᱟᱣᱟ᱾ ᱟᱨ ᱱᱚᱣᱟ ᱫᱚ ᱛᱮᱦᱮᱧ 26 ᱵᱚᱪᱷᱚᱨᱤᱧ ᱠᱚᱨᱟᱣᱮᱫᱼᱟ᱾ ᱦᱮᱸ, ᱱᱚᱣᱟ ᱯᱨᱚᱥᱮᱥ ᱜᱮ ᱛᱮᱦᱮᱧ 26 ᱵᱚᱪᱷᱚᱨ ᱢᱤᱱᱟᱹᱧᱟ᱾ ᱦᱮᱸ᱾ 26 ᱵᱚᱪᱷᱚᱨ᱾ ᱱᱚᱣᱟ ᱵᱟᱲᱟᱭ ᱞᱟᱹᱜᱤᱫ ᱛᱮᱦᱮᱧ 26 ᱵᱚᱪᱷᱚᱨ ᱨᱟᱱᱤᱝ ᱢᱤᱱᱟᱹᱧᱟ᱾ ᱟᱨ ᱛᱤᱱ ᱵᱷᱳᱨᱤᱧ ᱵᱟᱧᱪᱟᱜᱼᱟ, ᱠᱩᱱᱩ ᱵᱟᱹᱵᱩ, ᱤᱧ ᱞᱟᱹᱭ ᱫᱚᱦᱚ ᱠᱟᱜ ᱠᱟᱱᱟ, ᱛᱤᱱ ᱵᱷᱳᱨᱤᱧ ᱵᱟᱧᱪᱟᱜᱼᱟ, ᱩᱱ ᱵᱷᱳᱨ ᱱᱚᱣᱟᱧ ᱵᱟᱲᱟᱭᱟ᱾ ᱤᱧ ᱫᱚ ᱱᱚᱣᱟ ᱵᱟᱹᱧ ᱞᱟᱹᱭᱟ ᱡᱮ ᱱᱚᱣᱟ ᱵᱟᱹᱧ ᱵᱟᱲᱟᱭ ᱞᱟᱹᱜᱤᱫᱚᱜ ᱠᱟᱱᱟ᱾ ᱵᱟᱲᱟᱭ ᱞᱟᱹᱜᱤᱫᱚᱜ ᱠᱷᱟᱹᱛᱤᱨ ᱛᱮᱜᱮ ᱛᱚ 26 ᱵᱚᱪᱷᱚᱨ ᱢᱤᱱᱟᱹᱧᱟ᱾ 26 ᱵᱚᱪᱷᱚᱨ ᱨᱟᱱᱤᱝ ᱨᱮ ᱢᱤᱱᱟᱹᱧ ᱠᱟᱫᱤᱧᱟ᱾ ᱤᱧ ᱢᱮᱱᱫᱟ, ᱡᱟᱦᱟᱸᱭ ᱵᱚᱸᱜᱟ ᱧᱟᱢ ᱥᱮ ᱵᱚᱸᱜᱟ ᱵᱟᱲᱟᱭ ᱵᱟᱠᱷᱨᱟ ᱡᱟᱦᱟᱸ ᱯᱨᱚᱥᱮᱥ ᱩᱱᱠᱩ ᱠᱚ ᱞᱟᱹᱭᱮᱜᱼᱟ ᱡᱮ ᱟᱢ ᱚᱸᱰᱮ ᱤᱭᱟᱹ ᱦᱩᱭᱩᱜ ᱛᱟᱢᱟ, ᱛᱚᱯᱚᱥᱭᱟ ᱦᱩᱭᱩᱜ ᱛᱟᱢᱟ, ᱦᱮᱸ ᱥᱮ? ᱫᱷᱮᱭᱟᱱ ᱦᱩᱭᱩᱜ ᱛᱟᱢᱟ, ᱵᱚᱸᱜᱟ ᱵᱩᱨᱩ ᱨᱮ ᱟᱢ ᱡᱚᱯᱲᱟᱜ ᱦᱩᱭᱩᱜ ᱛᱟᱢᱟ᱾ ᱵᱟᱨᱭᱟ ᱨᱮᱱᱟᱜ ᱢᱮᱱᱟᱜ ᱟᱠᱟᱫᱼᱟ᱾ ᱤᱧ ᱯᱨᱚᱥᱮᱥ ᱵᱟᱨᱭᱟᱧ ᱧᱮᱞ ᱠᱮᱜᱼᱟ ᱱᱚᱣᱟ ᱨᱮ᱾ ᱢᱤᱫᱴᱮᱱ ᱫᱚ ᱦᱩᱭᱩᱜ ᱠᱟᱱᱟ, ᱡᱟᱦᱟᱸᱭ ᱵᱚᱸᱜᱟ ᱡᱟᱦᱟᱸ ᱨᱮ ᱠᱚ ᱞᱟᱹᱭᱟᱭ ᱠᱟᱱᱟ, ᱩᱱᱤ ᱥᱟᱶᱛᱮ ᱟᱢ ᱡᱟᱦᱟᱸ ᱵᱟᱹᱲᱤᱡ ᱵᱮᱵᱚᱦᱟᱨ ᱢᱮ, ᱩᱱᱤ ᱡᱚᱞᱫᱤ ᱦᱤᱡᱩᱜᱼᱟ ᱩᱰᱩᱠ ᱠᱟᱛᱮ᱾ ᱟᱨ ᱢᱤᱫᱴᱮᱱ ᱦᱩᱭᱩᱜ ᱠᱟᱱᱟ, ᱵᱮᱥ ᱵᱮᱵᱚᱦᱟᱨ ᱢᱮ, ᱡᱚᱞᱫᱤᱢ ᱧᱟᱢᱟ᱾ ᱮᱵᱟᱨ ᱤᱧᱟᱹᱜ ᱩᱱᱟᱹᱜ ᱵᱟᱹᱲᱤᱡ ᱵᱮᱵᱚᱦᱟᱨ ᱩᱱᱤ ᱪᱮᱛᱟᱱ ᱨᱮ ᱢᱮᱱᱟᱜᱼᱟ, ᱮᱱᱛᱮ ᱨᱮᱦᱚᱸ ᱵᱟᱭ ᱩᱰᱩᱠᱚᱜ ᱠᱟᱱᱟ, ᱚᱱᱟ ᱯᱷᱚᱞᱴ ᱫᱚ ᱤᱧᱟᱹᱜ ᱥᱮ ᱵᱚᱸᱜᱟᱣᱟᱜ? ᱚᱱᱟ ᱠᱚᱢᱡᱩᱨᱤ ᱫᱚ ᱤᱧᱟᱹᱜ ᱥᱮ ᱵᱚᱸᱜᱟᱣᱟᱜ? ᱟᱢ ᱥᱟᱶᱛᱮ ᱡᱩᱫᱤ ᱤᱧ ᱢᱚᱡᱽ ᱛᱤᱧ ᱨᱚᱯᱚᱲᱟ, ᱦᱮᱸ ᱥᱮ, ᱧᱮᱞ ᱢᱮ, ᱤᱧ ᱡᱩᱫᱤ ᱟᱢ ᱥᱟᱶᱛᱮ ᱢᱚᱡᱽ ᱛᱤᱧ ᱨᱚᱯᱚᱲᱟ, ᱛᱟᱦᱚᱞᱮ ᱥᱟᱹᱜᱟᱹᱭ ᱵᱮᱱᱟᱜᱼᱟ ᱟᱢ ᱥᱟᱶᱛᱮ? ᱵᱮᱱᱟᱜᱼᱟ? ᱵᱮᱱᱟᱜᱼᱟ ᱥᱮ ᱵᱟᱝ? ᱢᱤᱫᱴᱮᱱ ᱥᱟᱹᱜᱟᱹᱭ ᱵᱮᱱᱟᱜᱼᱟ᱾ ᱢᱮᱱᱠᱷᱟᱱ ᱟᱢ ᱥᱟᱶᱛᱮ ᱡᱩᱫᱤ ᱤᱧ ᱵᱟᱹᱲᱤᱡ ᱤᱧ ᱵᱮᱵᱚᱦᱟᱨᱟ, ᱟᱪᱪᱷᱟ, ᱚᱱᱟᱨᱮ ᱯᱷᱤᱨ ᱟᱢ ᱥᱟᱶᱛᱮ, ᱟᱢ ᱯᱟᱦᱴᱟ ᱥᱮᱫ ᱠᱷᱚᱱ ᱯᱷᱤᱰᱵᱮᱠ ᱦᱤᱡᱩᱜᱼᱟ ᱥᱮ ᱵᱟᱝ ᱦᱤᱡᱩᱜᱼᱟ? ᱪᱟᱞᱟᱜᱼᱟ᱾ ᱤᱧᱟᱹᱜ, ᱟᱢ ᱧᱩᱛᱩᱢ ᱛᱮ ᱵᱟᱨ ᱵᱟᱨ ᱤᱧ ᱨᱚᱲᱟ, ᱵᱟᱨ ᱵᱟᱨ ᱤᱧ ᱨᱚᱲᱟ, ᱠᱳᱱᱳ ᱵᱟᱹᱵᱩ ᱦᱟᱱᱠᱟᱱᱟᱭ, ᱱᱚᱝᱠᱟᱱᱟᱭ, ᱠᱳᱱᱳ ᱵᱟᱹᱵᱩ ᱱᱚᱝᱠᱟᱱᱟᱭ, ᱦᱮᱸ ᱥᱮ, ᱵᱟᱨ ᱵᱟᱨ ᱤᱧ ᱨᱚᱲᱟ᱾ ᱟᱪᱪᱷᱟ, ᱟᱢ ᱯᱟᱦᱴᱟ ᱥᱮᱫ ᱠᱷᱚᱱ ᱮᱠᱥᱮᱱ ᱦᱤᱡᱩᱜᱼᱟ ᱥᱮ ᱵᱟᱝ ᱦᱤᱡᱩᱜᱼᱟ? ᱦᱮᱸ, ᱪᱟᱞᱟᱜᱼᱟ᱾ ᱦᱤᱡᱩᱜᱼᱟ᱾ ᱦᱮᱸ᱾ ᱟᱢ ᱤᱧ ᱫᱟᱞ ᱛᱮᱜᱮ ᱢᱮᱱᱟᱹᱧᱟ ᱟᱨ ᱟᱢ ᱥᱟᱦᱟᱣ ᱛᱮᱜᱮᱢ ᱛᱟᱦᱮᱱᱟ, ᱱᱚᱝᱠᱟ ᱢᱟ ᱵᱟᱝ ᱦᱩᱭ ᱫᱟᱲᱮᱭᱟᱜᱼᱟ ᱥᱮ᱾ ᱠᱚᱢ ᱥᱮ ᱠᱚᱢ ᱟᱴᱠᱟᱣ ᱦᱚᱸᱛᱚᱢ ᱟᱴᱠᱟᱣᱟ᱾ ᱮᱱᱛᱮ ᱨᱮᱦᱚᱸ ᱛᱚᱧ ᱵᱩᱡᱟ ᱡᱮ ᱠᱳᱱᱳ ᱵᱟᱹᱵᱩ ᱨᱮᱥᱯᱚᱱᱥ ᱮᱫᱟᱭ᱾ ᱤᱧᱤᱧ ᱫᱟᱞᱮ ᱠᱟᱱᱟ, ᱠᱳᱱᱳ ᱵᱟᱹᱵᱩ ᱨᱮᱥᱯᱚᱱᱥ ᱮᱫᱟᱭ᱾ ᱛᱚ ᱚᱱᱮ ᱚᱱᱠᱟ ᱛᱤᱱ 26 ᱵᱚᱪᱷᱚᱨ ᱫᱷᱚᱨᱮ ᱵᱚᱸᱜᱟ ᱪᱮᱛᱟᱱ ᱨᱮ ᱤᱧ, ᱡᱟᱦᱟᱸᱭ ᱠᱚ ᱡᱟᱦᱟᱸ ᱞᱮᱠᱟ ᱵᱚᱸᱜᱟ ᱠᱚ ᱞᱟᱹᱭᱮᱜᱼᱟ, ᱦᱮᱸ ᱥᱮ? ᱟᱨ ᱡᱩᱫᱤ ᱟᱢ ᱯᱩᱨᱟᱹ ᱯᱷᱤᱡᱤᱠᱮᱞ ᱡᱩᱫᱤᱢ ᱞᱟᱹᱭᱟ, ᱛᱚ ᱛᱤᱦᱤᱧ ᱫᱤᱠᱩ ᱨᱮᱱ ᱵᱚᱸᱜᱟ ᱠᱷᱚᱱ ᱮᱛᱚᱦᱚᱵ ᱠᱟᱛᱮ ᱡᱚᱛᱚ ᱵᱚᱸᱜᱟ ᱤᱧ ᱞᱟᱹᱭᱟᱢ ᱠᱟᱱᱟ, ᱵᱟᱝ ᱞᱟᱹᱭ ᱫᱚᱨᱠᱟᱨ, ᱮᱱᱛᱮ ᱨᱮᱦᱚᱸᱧ ᱞᱟᱹᱭᱟᱢ ᱠᱟᱱᱟ᱾ ᱡᱟᱦᱟᱸ ᱛᱤᱱᱟᱹᱜ ᱵᱚᱸᱜᱟ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱯᱷᱤᱡᱤᱠᱮᱞᱤ ᱯᱨᱚᱢᱟᱱ ᱵᱟᱠᱷᱨᱟ ᱩᱱᱠᱩ ᱪᱮᱛᱟᱱ ᱨᱮ ᱡᱟᱦᱟᱱᱟᱜ ᱠᱚ ᱪᱮᱞᱮᱧᱡᱽ ᱠᱟᱫᱤᱧᱟ, ᱟᱢ ᱱᱚᱝᱠᱟᱭᱟᱢ, ᱱᱩᱭ ᱵᱚᱸᱜᱟ ᱱᱚᱝᱠᱟᱭᱟᱢ, ᱧᱮᱞ ᱢᱮ, ᱧᱟᱢᱮᱭᱟᱢ ᱥᱮ ᱦᱤᱡᱩᱜᱼᱟᱭ, ᱧᱮᱞ ᱧᱟᱢᱮᱭᱟᱢ, ᱚᱱᱟ ᱠᱚᱜᱮᱧ ᱠᱟᱹᱢᱤ ᱟᱠᱟᱫᱼᱟ᱾ ᱢᱮᱱᱠᱷᱟᱱ ᱛᱤᱦᱤᱧ ᱫᱷᱟᱹᱨᱤᱡ ᱛᱤᱧ ᱞᱟᱹᱭᱟᱢ ᱠᱟᱱᱟ, ᱪᱮᱫ ᱦᱚᱸ ᱨᱮᱥᱯᱚᱱᱥ ᱵᱟᱭ ᱮᱢ ᱠᱟᱜᱼᱟ᱾ ᱴᱷᱤᱠ ᱜᱮᱭᱟ, ᱵᱩᱡᱷᱟᱹᱣ ᱠᱟᱫᱟᱞᱤᱧ᱾ ᱟᱫᱚ ᱱᱚᱣᱟ ᱠᱚ ᱱᱤᱭᱮ ᱟᱨᱚ ᱠᱚᱥᱪᱮᱱ ᱠᱟᱪᱷᱮ ᱢᱮᱱᱟᱜ ᱜᱮᱭᱟ, ᱴᱷᱤᱠ ᱜᱮᱭᱟ, ᱛᱚ ᱱᱮᱠᱥᱴ ᱫᱤᱱ ᱞᱟᱝ ᱜᱟᱞᱢᱟᱨᱟᱜᱼᱟ᱾ ᱟᱫᱚ ᱪᱟᱞᱟᱜ ᱞᱟᱹᱜᱤᱫ ᱞᱤᱧ, ᱴᱷᱤᱠ ᱜᱮᱭᱟ, ᱫᱟᱠᱟ ᱠᱚᱞᱤᱧ ᱡᱚᱢ ᱞᱤᱧ ᱫᱩᱲᱩᱵ ᱠᱟᱱᱟ, ᱫᱟᱠᱟ ᱡᱚᱢ ᱦᱚᱸ ᱟᱹᱣᱨᱤ ᱯᱩᱨᱟᱹᱜᱼᱟ, ᱴᱷᱤᱠ ᱜᱮᱭᱟ᱾ ᱵᱟᱵᱟ, ᱟᱫᱚ ᱫᱟᱠᱟ ᱡᱚᱢ ᱡᱚᱢ ᱛᱩᱞᱩᱡ ᱦᱚᱸ ᱠᱞᱤᱭᱟᱨ ᱟᱯ ᱦᱮᱸ᱾ ᱵᱟᱵᱟ, ᱮᱠᱟᱞ, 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 ᱮᱠᱟᱞ᱾ ᱦᱮᱸ ᱛᱚ, ᱟᱨ ᱫᱤᱥᱚᱢ ᱦᱚᱲ ᱠᱚ ᱞᱤᱧ ᱢᱮᱛᱟ ᱠᱚ ᱠᱟᱱᱟ ᱜᱮ ᱡᱮ ᱚᱠᱚᱭ ᱠᱚᱦᱚᱸ ᱨᱟᱹᱜᱤ ᱟᱹᱲᱤᱥ ᱫᱚ ᱟᱞᱚᱯᱮ ᱵᱩᱡᱽ ᱛᱟᱵᱚᱱᱟ, ᱵᱩᱡᱽ ᱥᱩᱡᱽ ᱠᱟᱛᱮ ᱚᱱᱠᱟ ᱞᱮᱠᱟ ᱠᱟᱹᱢᱤ ᱛᱟᱵᱚᱱ ᱯᱮ, ᱦᱮᱸ ᱥᱮ ᱵᱟᱝ? ᱱᱤᱡᱮᱨᱟᱜ ᱡᱮᱦᱮᱛᱩ ᱢᱟᱭᱤᱱᱰ ᱢᱮᱱᱟᱜᱼᱟ, ᱵᱩᱫᱽᱫᱷᱤ ᱢᱮᱱᱟᱜᱼᱟ, ᱦᱮᱸ ᱥᱮ ᱵᱟᱝ? ᱟᱹᱞᱤᱧᱟᱜ ᱠᱟᱛᱷᱟ ᱠᱚᱨᱮ ᱫᱚ ᱚᱠᱚᱭ ᱦᱚᱸ ᱟᱞᱚᱯᱮ ᱨᱟᱹᱜᱤ ᱟᱹᱲᱤᱥᱚᱜᱼᱟ, ᱦᱮᱸ ᱥᱮ? ᱵᱟᱵᱟ, ᱤᱧ ᱦᱚᱧ ᱢᱮᱛᱟ ᱠᱚᱣᱟ, ᱵᱟ, ᱤᱧ ᱯᱟᱦᱴᱟ ᱥᱮᱫ ᱠᱷᱚᱱ ᱤᱧ ᱦᱚᱧ ᱢᱮᱛᱟ ᱠᱚᱣᱟ ᱡᱮ ᱡᱟᱦᱟᱸᱭ ᱠᱚ ᱦᱟᱸᱜ ᱵᱚ ᱟᱸᱡᱚᱢ ᱮᱫᱟ, ᱟᱨ ᱩᱱᱠᱩᱧ ᱢᱮᱛᱟ ᱠᱚᱣᱟ ᱡᱮ ᱜᱚᱝᱠᱮ, ᱱᱚᱰᱮ ᱫᱚ ᱞᱚᱡᱤᱠ ᱨᱮᱱᱟᱜ, ᱡᱩᱠᱛᱤ ᱨᱮᱱᱟᱜ ᱠᱟᱛᱷᱟᱭ ᱫᱟᱵᱚ, ᱛᱩᱞᱟᱹ ᱡᱚᱠᱷᱟᱭ ᱫᱟᱵᱚ᱾ ᱚᱠᱚᱭ ᱦᱚᱸ ᱡᱟᱦᱟᱸᱭ ᱫᱷᱚᱨᱚᱢ ᱥᱮ ᱡᱟᱦᱟᱸᱭ ᱨᱮᱱ ᱵᱚᱸᱜᱟ ᱵᱩᱨᱩ ᱚᱯᱚᱢᱟᱱ ᱞᱟᱹᱜᱤᱫ ᱱᱚᱣᱟ ᱠᱟᱛᱷᱟ ᱫᱚ ᱵᱟᱭ ᱦᱩᱭᱩᱜ ᱠᱟᱱᱟ᱾ ᱡᱮ ᱥᱟᱹᱨᱤᱜᱮ ᱡᱩᱫᱤ ᱵᱚᱸᱜᱟ ᱢᱮᱱᱟᱜ ᱟᱠᱟᱫ ᱠᱚᱣᱟ, ᱟᱯᱱᱟᱨᱟᱜ ᱢᱤᱫᱴᱮᱱ ᱜᱮ ᱫᱚᱦᱲᱟᱭᱤᱧ ᱡᱮ ᱱᱚᱣᱟ ᱫᱷᱟᱹᱨᱛᱤ ᱨᱮ ᱡᱟᱦᱟᱸᱭ ᱠᱚ ᱞᱟᱹᱭᱫᱟ ᱵᱚᱸᱜᱟ ᱢᱮᱱᱟᱜ ᱠᱚᱣᱟ, ᱩᱱᱠᱩᱣᱟᱜ ᱫᱟᱹᱭᱠᱟᱹ ᱠᱟᱱᱟ, ᱯᱨᱚᱢᱟᱱ ᱛᱟᱵᱚᱱ ᱯᱮ᱾ ᱟᱜᱟᱨ ᱯᱨᱚᱢᱟᱱ ᱵᱟᱯᱮ ᱮᱢᱟ, ᱛᱚ ᱱᱚᱣᱟ ᱜᱮ ᱵᱟᱲᱟᱭᱟ, ᱱᱤᱛ ᱫᱷᱟᱹᱨᱤᱡ ᱛᱮ ᱵᱟᱲᱟᱭᱚᱜᱼᱟ ᱡᱮ ᱵᱟᱹᱱᱩᱜ᱾ ᱡᱟᱦᱟᱸ ᱛᱤᱥ ᱠᱚ ᱥᱚᱫᱚᱨᱟ, ᱮᱱᱦᱤᱞᱳᱜ ᱤᱧ ᱵᱟᱲᱟᱭᱟ ᱢᱮᱱᱟᱜᱼᱟ᱾ ᱢᱮᱱᱠᱷᱟᱱ ᱱᱤᱛ ᱫᱷᱟᱹᱨᱤᱡ ᱛᱮ ᱤᱧ ᱱᱚᱣᱟ ᱥᱴᱮᱱᱰᱤᱝ ᱨᱮ ᱢᱤᱱᱟᱹᱧᱟ ᱡᱮ ᱱᱚᱝᱠᱟᱱᱟᱜ ᱪᱮᱫ ᱦᱚᱸ ᱵᱟᱹᱱᱩᱜᱼᱟ᱾ ᱱᱚᱣᱟ ᱠᱚᱫᱚ ᱟᱸᱫᱷᱟ ᱯᱟᱹᱛᱭᱟᱹᱣ ᱠᱟᱛᱷᱟ ᱠᱟᱱᱟ᱾ ᱵᱟᱝ ᱫᱚ ᱵᱚᱸᱜᱟ ᱢᱮᱱᱟᱜ ᱠᱚᱣᱟ, ᱵᱟᱝ ᱫᱚ ᱰᱟᱹᱱ ᱢᱮᱱᱟᱜ ᱠᱟᱜ ᱠᱚᱣᱟ, ᱵᱟᱝ ᱫᱚ ᱵᱚᱸᱜᱟ ᱫᱟᱲᱮ ᱢᱮᱱᱟᱜ, ᱵᱟᱝ ᱫᱚ ᱰᱟᱹᱱ ᱫᱟᱲᱮ ᱢᱮᱱᱟᱜ, ᱵᱟᱝ ᱫᱚ ᱚᱡᱟ ᱥᱚᱠᱟ ᱡᱟᱱ ᱜᱩᱨᱩ ᱛᱟᱱᱛᱨᱤᱠ ᱯᱤᱨ ᱵᱟᱵᱟ ᱯᱚᱥᱛᱟ ᱡᱳᱛᱤᱥ ᱠᱚᱣᱟᱜ ᱡᱟᱦᱟᱱᱟᱜ ᱫᱟᱲᱮ ᱢᱮᱱᱟᱜ, ᱵᱟᱝ ᱫᱚ ᱦᱚᱲ ᱵᱟᱧᱪᱟᱣ, ᱵᱟᱝ ᱫᱚ ᱦᱚᱲ ᱜᱚᱡ ᱞᱟᱹᱜᱤᱫ᱾ ᱪᱮᱫ ᱦᱚᱸ ᱱᱚᱣᱟ ᱫᱷᱟᱹᱨᱛᱤ ᱨᱮ ᱚᱞᱚᱠᱤᱠ ᱢᱮᱱᱛᱮ ᱪᱮᱫ ᱦᱚᱸ ᱵᱟᱹᱱᱩᱜᱼᱟ, ᱡᱚᱛᱚ ᱜᱮ ᱞᱳᱠᱤᱠ ᱠᱟᱱᱟ, ᱵᱚᱥᱛᱩ ᱱᱤᱭᱚᱢ ᱠᱟᱱᱟ, ᱵᱚᱥᱛᱩ ᱛᱚᱱᱛᱨᱚ ᱠᱟᱱᱟ᱾ ᱚᱞᱚᱠᱤᱠ ᱟᱹᱞᱤᱧ ᱢᱩᱪᱟᱹᱫ ᱞᱤᱧ ᱞᱟᱹᱭ ᱜᱮ᱾ ᱦᱮᱸ, ᱛᱚ ᱟᱹᱞᱤᱧ ᱢᱩᱪᱟᱹᱫ ᱞᱤᱧ ᱞᱟᱹᱭ ᱠᱮᱫᱟ, ᱟᱹᱞᱤᱧ ᱫᱚ ᱢᱟᱱᱮ ᱥᱟᱱᱛᱟᱲ ᱦᱚᱲ ᱠᱟᱱᱟᱞᱤᱧ, ᱟᱹᱞᱤᱧᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ, ᱮᱱᱮᱡ ᱥᱮᱨᱮᱧ ᱥᱟᱱᱟᱢ ᱠᱤᱪᱷᱩ ᱞᱤᱧ ᱠᱩᱥᱤᱭᱟᱜᱼᱟ, ᱚᱱᱟᱞᱤᱧ ᱢᱟᱱᱟᱣᱟ, ᱡᱮᱦᱮᱛᱩ ᱢᱟᱹᱱᱢᱤ ᱠᱟᱱᱟᱞᱤᱧ ᱟᱹᱞᱤᱧ ᱦᱚᱸ᱾ ᱥᱟᱱᱟᱢ ᱠᱤᱪᱷᱩ ᱢᱟᱱᱟᱣ ᱞᱟᱹᱠᱛᱤ ᱠᱟᱱ ᱛᱟᱵᱚᱱᱟ᱾ ᱮᱠᱟᱞ, ᱮᱠᱟᱞ, ᱮᱠᱟᱞ᱾ ᱤᱧ ᱦᱚᱸ ᱟᱵᱚᱣᱟᱜ ᱮᱱᱮᱡ ᱥᱮᱨᱮᱧ ᱤᱧ ᱠᱩᱥᱤᱭᱟᱜᱼᱟ᱾ ᱤᱧ ᱚᱱᱚᱞᱤᱭᱟᱹ ᱠᱟᱱ ᱛᱟᱵᱚᱱᱤᱧ᱾ ᱡᱟᱛᱨᱟ ᱜᱟᱭᱟᱱ ᱨᱮ ᱟᱹᱰᱤ ᱫᱤᱱᱤᱧ ᱚᱠᱛᱚᱧ ᱮᱢ ᱟᱠᱟᱫᱼᱟ, ᱟᱹᱰᱤ ᱜᱟᱱ ᱜᱟᱭᱟᱱᱤᱧ ᱚᱞ ᱟᱠᱟᱫᱼᱟ, ᱟᱹᱰᱤ ᱜᱟᱱ ᱥᱮᱨᱮᱧ ᱤᱧ ᱚᱞ ᱟᱠᱟᱫᱼᱟ᱾ ᱢᱟᱹᱱᱢᱤ ᱪᱮᱴᱷᱟ ᱠᱚ ᱞᱟᱹᱜᱤᱫ, ᱪᱮᱸᱜᱷᱟ ᱠᱚ ᱞᱟᱹᱜᱤᱫ, ᱟᱸᱫᱷᱟ ᱯᱟᱹᱛᱭᱟᱹᱣ ᱠᱷᱚᱱ ᱩᱰᱩᱠ ᱟᱹᱜᱩ ᱠᱚ ᱞᱟᱹᱜᱤᱫ᱾ ᱦᱮᱸ, ᱚᱞ ᱞᱟᱹᱠᱛᱤ ᱨᱮ ᱚᱞ ᱦᱩᱭ ᱟᱠᱟᱱᱟ, ᱨᱚᱲ ᱞᱟᱹᱠᱛᱤ ᱨᱤᱧ ᱨᱚᱲ ᱟᱠᱟᱫᱼᱟ, ᱠᱟᱹᱢᱤ ᱞᱟᱹᱠᱛᱤ ᱨᱤᱧ ᱠᱟᱹᱢᱤ ᱟᱠᱟᱫᱼᱟ᱾ ᱤᱧ ᱦᱚᱸ ᱥᱟᱶᱛᱟ ᱨᱮᱱ ᱦᱚᱲ ᱠᱟᱹᱱᱟᱹᱧ, ᱤᱧ ᱦᱚᱸ ᱥᱟᱶᱛᱟ ᱞᱟᱹᱜᱤᱫ ᱤᱧ ᱠᱟᱹᱢᱤ ᱠᱟᱱᱟ, ᱥᱟᱶᱛᱟ ᱦᱚᱲ ᱞᱟᱹᱜᱤᱫ ᱤᱧ ᱠᱟᱹᱢᱤ ᱠᱟᱱᱟ᱾ ᱦᱮᱸ᱾ ᱟᱨ ᱱᱤᱭᱟᱹ ᱞᱤᱧ ᱞᱟᱹᱭ ᱡᱮ ᱥᱟᱭᱮᱱᱥ ᱱᱤᱭᱮ ᱠᱟᱹᱴᱤᱡ ᱱᱮᱜᱮᱴᱤᱵᱷ ᱨᱮᱱᱟᱜ ᱵᱮᱥᱤ ᱛᱩᱞᱟᱹ ᱡᱚᱠᱷᱟ ᱦᱩᱭᱱᱟ, ᱚᱱᱟ ᱠᱷᱟᱹᱛᱤᱨ ᱜᱮᱞᱤᱧ ᱠᱷᱚᱡᱚᱜᱼᱟ ᱡᱟᱦᱟᱱᱟᱜ ᱡᱩᱫᱤ, ᱵᱟᱝᱟ, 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 ᱚᱱᱟ ᱫᱚ ᱵᱟᱝ ᱠᱟᱱᱟ᱾ ᱚᱱᱟ ᱫᱚ, ᱚᱱᱟ ᱠᱩᱠᱞᱤ, ᱥᱟᱭᱮᱱᱥ ᱮ ᱞᱟᱹᱭᱫᱟ, ᱱᱟᱥᱮ ᱟᱨᱦᱚᱸ ᱠᱟᱛᱷᱟ ᱢᱟ ᱵᱟᱹᱧ ᱡᱷᱟᱹᱞᱮ᱾ ᱥᱟᱭᱮᱱᱥ ᱮ ᱞᱟᱹᱭᱫᱟ ᱡᱮ ᱟᱢ ᱠᱩᱠᱞᱤ ᱢᱮ ᱩᱱ ᱜᱷᱟᱹᱲᱤᱡ, ᱛᱤᱱ ᱜᱷᱟᱹᱲᱤᱡ ᱛᱮᱞᱟ ᱵᱟᱢ ᱧᱟᱢ ᱮᱫᱟ᱾ ᱥᱟᱭᱮᱱᱥ ᱪᱮᱛᱟᱱ ᱨᱮ ᱠᱩᱠᱞᱤ ᱫᱚᱦᱚ ᱞᱟᱹᱜᱤᱫ ᱫᱚ ᱚᱠᱚᱭ ᱦᱚᱸ ᱵᱟᱭ ᱢᱮᱛᱟᱢᱟ᱾ ᱛᱤᱦᱤᱧ ᱦᱚᱸ ᱡᱩᱫᱤ ᱡᱟᱦᱟᱸᱭ ᱞᱟᱹᱭᱟ ᱜᱨᱮᱵᱷᱤᱴᱤ ᱵᱟᱹᱱᱩᱜ ᱠᱟᱜᱼᱟ, ᱥᱮ ᱥᱟᱨ ᱟᱭᱡᱟᱠ ᱱᱤᱭᱩᱴᱚᱱ ᱵᱷᱩᱞ ᱜᱮᱭᱟ, ᱟᱢ ᱠᱚ ᱢᱟᱱᱟᱣ ᱛᱟᱢᱟ᱾ ᱢᱮᱱᱠᱷᱟᱱ ᱚᱱᱟ ᱞᱟᱹᱜᱤᱫ ᱥᱴᱨᱚᱝ ᱟᱢ ᱴᱷᱮᱱ ᱯᱨᱩᱯᱷ ᱛᱟᱦᱮᱸ ᱫᱚᱨᱠᱟᱨ ᱡᱮ ᱩᱱᱤᱭᱟᱜ ᱡᱟᱦᱟᱸ ᱢᱚᱛᱚᱵᱟᱫ ᱛᱟᱦᱮᱸ ᱞᱮᱱᱟ, ᱩᱱᱤᱭᱟᱜ ᱡᱟᱦᱟᱸ ᱛᱷᱤᱭᱳᱨᱤ ᱛᱟᱦᱮᱸ ᱞᱮᱱᱟ, ᱱᱚᱣᱟ ᱜᱟᱞᱟᱛ ᱜᱮᱭᱟ, ᱵᱷᱩᱞ ᱜᱮᱭᱟ᱾